ᱡᱚᱦᱟᱨ, ᱤᱧ ᱚᱨᱡᱩᱱ ᱦᱟᱸᱥᱫᱟ, ᱫᱚᱨᱵᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱡᱷᱟᱲᱠᱷᱚᱸᱰ ᱯᱚᱱᱚᱛ ᱨᱮ ᱱᱤᱛᱚᱜ ᱯᱚᱧᱪᱟᱭᱮᱛ ᱵᱟᱪᱷᱱᱟᱣ ᱥᱟᱢᱟᱝ ᱨᱮ ᱢᱮᱱᱟᱜ ᱟᱠᱟᱫ, ᱢᱮᱱᱫᱚ ᱵᱷᱳᱴᱤᱝ ᱠᱟᱹᱢᱤ ᱦᱚᱨᱟ 14 ᱛᱟᱹᱨᱤᱠᱷ ᱠᱷᱚᱱ ᱮᱛᱚᱦᱚᱵᱚᱜᱼᱟ ᱟᱨ ᱱᱚᱣᱟ ᱞᱟᱦᱟ ᱨᱮᱜᱮ ᱢᱟᱨᱟᱝ ᱨᱟᱡᱽᱱᱤᱛᱤ ᱱᱤᱛᱚᱜ ᱛᱚᱸᱜᱮ ᱢᱮᱱᱟᱜ ᱟᱠᱟᱫ᱾ ᱠᱟᱛᱷᱟ ᱨᱟᱯᱟᱪᱟᱜ ᱦᱩᱭᱩᱜ ᱠᱟᱱᱟ ᱟᱨ ᱨᱟᱯᱟᱜ ᱦᱚᱸ ᱦᱩᱭᱩᱜ ᱠᱟᱱᱟ ᱪᱤᱛᱟᱹᱨ ᱠᱚ᱾ ᱟᱨ ᱚᱱᱟ ᱥᱟᱶ ᱥᱟᱶᱛᱮ ᱱᱤᱛᱚᱜ ᱢᱟᱨᱟᱝ ᱵᱟᱱᱟᱨ ᱫᱚᱞ, ᱢᱮᱱᱫᱚ ᱵᱤᱡᱮᱯᱤ ᱟᱨ ᱡᱷᱟᱲᱠᱷᱚᱸᱰ ᱨᱮᱱᱟᱜ ᱡᱷᱟᱲᱠᱷᱚᱸᱰ ᱢᱩᱠᱛᱤ ᱢᱳᱨᱪᱟ ᱥᱟᱢᱟᱝ ᱫᱟᱯᱟᱨᱟᱢ ᱨᱮ ᱢᱮᱱᱟᱜ ᱠᱤᱱᱟ᱾ ᱟᱹᱠᱤᱱ ᱵᱷᱤᱛᱤᱨ ᱨᱮ ᱱᱚᱣᱟ ᱦᱮᱯᱮᱨᱟᱣ ᱧᱮᱞᱚᱜ ᱠᱟᱱᱟ᱾ ᱯᱚᱧᱪᱟᱭᱮᱛ ᱵᱟᱪᱷᱱᱟᱣ ᱨᱮ ᱯᱟᱨᱴᱤ ᱦᱚᱛᱮᱡ ᱛᱮ, ᱢᱮᱱᱫᱚ ᱯᱟᱨᱴᱤᱭᱟᱜ ᱪᱤᱱᱦᱟᱹ ᱤᱫᱤ ᱠᱟᱛᱮ ᱫᱚ ᱚᱠᱚᱭ ᱦᱚᱸ ᱵᱟᱠᱚ ᱞᱟᱹᱲᱦᱟᱹᱭᱟ, ᱢᱮᱱᱫᱚ ᱯᱟᱨᱴᱤᱭᱟᱜ ᱵᱟᱠᱚ ᱵᱮᱣᱦᱟᱨ ᱫᱟᱲᱮᱭᱟᱜᱼᱟ ᱪᱤᱨ ᱦᱚᱸ ᱟᱨ ᱚᱱᱟ ᱨᱮᱱᱟᱜ ᱪᱤᱱᱦᱟᱹ ᱦᱚᱸ, ᱚᱱᱟ ᱨᱮᱱᱟᱜ ᱡᱟᱦᱟᱸ ᱪᱤᱱᱦᱟᱹ ᱛᱟᱦᱮᱱᱟ᱾ ᱢᱮᱱᱠᱷᱟᱱ ᱠᱟᱛᱷᱟ ᱫᱚ ᱦᱩᱭᱩᱜ ᱠᱟᱱᱟ, ᱥᱚᱯᱚᱦᱚᱫ ᱫᱚ ᱛᱟᱦᱮᱱ ᱜᱮᱭᱟ᱾ ᱚᱱᱟ ᱢᱟᱲᱟᱝ ᱨᱮ ᱡᱟᱦᱟᱸ 2019 ᱥᱟᱹᱦᱤᱛ ᱨᱮ ᱦᱩᱭ ᱞᱮᱱ ᱛᱟᱦᱮᱸᱫ, ᱥᱚᱛᱛᱟ ᱯᱚᱨᱤᱵᱚᱨᱛᱚᱱ ᱦᱩᱭ ᱞᱮᱱ ᱛᱟᱦᱮᱸᱫ, ᱵᱤᱡᱮᱯᱤ ᱠᱷᱚᱱ ᱡᱮᱮᱢᱮᱢ ᱦᱮᱡ ᱞᱮᱱ ᱛᱟᱦᱮᱸᱫ, ᱜᱚᱴᱵᱚᱱᱫᱷᱚᱱ ᱥᱚᱨᱠᱟᱨᱮ ᱵᱮᱱᱟᱣ ᱟᱠᱟᱫᱼᱟ, ᱠᱚᱝᱜᱨᱮᱥ ᱢᱮᱱᱟᱜ ᱟᱠᱟᱫᱟ, ᱥᱟᱞᱟᱜ ᱛᱮ ᱟᱨᱡᱮᱰᱤ ᱢᱮᱱᱟᱜ ᱟᱠᱟᱫᱮᱭᱟ ᱥᱟᱶᱛᱮ᱾ ᱛᱚ ᱠᱚᱝᱜᱨᱮᱥ ᱟᱨᱚ ᱵᱟᱨ ᱵᱟᱨ ᱱᱚᱣᱟᱭ ᱞᱟᱜᱟᱣᱮᱫᱼᱟ, ᱱᱚᱣᱟ ᱫᱚ ᱵᱤᱡᱮᱯᱤ ᱦᱟᱜ ᱠᱟᱨᱥᱟᱫᱤ ᱠᱟᱱᱟ, ᱵᱤᱡᱮᱯᱤ ᱱᱚᱣᱟ ᱥᱚᱲᱭᱚᱱᱛᱨᱚᱭᱮᱫᱼᱟᱭ, ᱪᱮᱫ ᱞᱮᱠᱟᱛᱮ ᱥᱚᱨᱠᱟᱨ ᱴᱷᱤᱠ ᱥᱟᱺᱦᱤᱡ ᱛᱮ ᱵᱟᱭ ᱛᱟᱦᱮᱸ ᱫᱟᱲᱮᱭᱟᱜᱼᱟ ᱟᱨ ᱥᱚᱨᱠᱟᱨ ᱪᱮᱫ ᱞᱮᱠᱟᱛᱮ ᱱᱟᱯᱟᱭ ᱥᱟᱺᱦᱤᱡ ᱛᱮ ᱵᱟᱭ ᱠᱟᱹᱢᱤ ᱫᱟᱲᱮᱭᱟᱜᱼᱟ᱾ ᱱᱚᱜᱼᱚᱭ ᱱᱟ ᱢᱤᱫᱴᱟᱝ ᱠᱩᱨᱩᱢᱩᱴᱩ ᱢᱮᱱᱟᱜᱼᱟ ᱢᱮᱱᱛᱮ ᱞᱟᱹᱭ ᱥᱚᱫᱚᱨᱮᱫᱼᱟ ᱠᱚ ᱟᱨ ᱵᱟᱝ ᱟᱯᱷᱚᱛ ᱟᱠᱟᱫᱼᱟ ᱠᱚ ᱡᱮᱮᱢᱮᱢ ᱨᱤᱱ ᱟᱹᱜᱩᱣᱟᱹᱱ ᱠᱚ᱾ ᱥᱤᱨᱟᱹ ᱢᱚᱱᱛᱨᱤ ᱦᱮᱢᱚᱱᱛ ᱥᱚᱨᱮᱱ ᱱᱚᱣᱟ ᱠᱟᱛᱷᱟ ᱦᱚᱸᱭ ᱞᱟᱹᱭ ᱥᱚᱫᱚᱨ ᱟᱠᱟᱫᱼᱟᱭ᱾ ᱡᱟᱦᱟᱸ ᱞᱮᱠᱟ ᱟᱠᱚ ᱦᱩᱢᱠᱤ ᱠᱚ ᱮᱢᱮᱫᱼᱟ, ᱫᱷᱚᱢᱠᱟᱣ ᱥᱟᱱᱟᱭᱮᱫ ᱠᱚᱣᱟ, ᱚᱱᱟ ᱫᱷᱚᱢᱠᱟᱣ ᱛᱮᱫᱚ ᱵᱟᱠᱚ ᱵᱚᱛᱚᱨᱚᱜᱼᱟ ᱢᱮᱱᱛᱮ ᱞᱟᱹᱭ ᱠᱟᱜᱼᱟ ᱠᱚ᱾ ᱠᱟᱛᱷᱟ ᱡᱟᱦᱟᱸ ᱦᱤᱞᱳᱜ ᱠᱷᱚᱱ ᱮᱛᱚᱦᱚᱵ ᱟᱠᱟᱱᱟ ᱯᱩᱡᱟ ᱥᱤᱝᱜᱷᱟᱞᱟᱜ, ᱚᱱᱟ ᱯᱩᱡᱟ ᱥᱤᱝᱜᱷᱟᱞᱟᱜ ᱡᱟᱦᱟᱸ ᱢᱟᱱᱤ ᱞᱚᱱᱰᱨᱤᱝ ᱠᱮᱥ ᱤᱫᱤ ᱠᱟᱛᱮ, ᱢᱚᱱᱨᱮᱜᱟ ᱨᱮᱱᱟᱜ ᱯᱷᱨᱚᱰ ᱤᱫᱤ ᱠᱟᱛᱮ ᱡᱟᱦᱟᱸ ᱠᱟᱛᱷᱟ ᱞᱟᱹᱭ ᱥᱟᱢᱟᱝ ᱨᱮ ᱦᱮᱡ ᱟᱠᱟᱱᱟ, ᱚᱱᱟ ᱤᱫᱤ ᱠᱟᱛᱮ ᱜᱮ ᱛᱤᱱ ᱡᱚᱠᱷᱚᱱ ᱠᱟᱛᱷᱟ ᱞᱟᱹᱭ ᱦᱩᱭᱩᱜᱼᱟ, ᱤᱱᱟᱹ ᱠᱷᱟᱱ ᱫᱚ ᱱᱤᱛᱚᱜ ᱫᱷᱟᱹᱵᱤᱡ ᱛᱮ ᱟᱡ ᱴᱷᱮᱱ ᱠᱷᱚᱱ ᱢᱟ, ᱟᱡᱟᱜ ᱚᱲᱟᱜ ᱠᱷᱚᱱ ᱛᱤᱱᱟᱹᱜ ᱧᱟᱢ ᱟᱠᱟᱱᱟ ᱠᱟᱹᱣᱰᱤ, ᱯᱩᱭᱥᱟᱹ ᱴᱟᱠᱟ ᱛᱤᱱᱟᱹᱜ ᱧᱟᱢ ᱟᱠᱟᱱᱟ, ᱚᱱᱟ ᱤᱫᱤ ᱠᱟᱛᱮ ᱢᱟ ᱱᱤᱛᱚᱜ ᱫᱷᱟᱹᱵᱤᱡ ᱛᱮ ᱡᱟᱦᱟᱸ ᱞᱮᱠᱟᱱᱟᱜ ᱚᱯᱷᱤᱥᱤᱭᱟᱞ ᱟᱸᱠᱲᱟ ᱢᱟ ᱵᱟᱭ ᱮᱢ ᱟᱠᱟᱫᱼᱟ ᱤᱰᱤ᱾ ᱢᱮᱱᱠᱷᱟᱱ ᱟᱡᱤᱡ ᱥᱤᱮ ᱥᱩᱢᱚᱱ ᱠᱩᱢᱟᱨ, ᱩᱱᱤ ᱦᱟᱜ ᱚᱲᱟᱜ ᱠᱷᱚᱱ ᱡᱟᱦᱟᱸ 20 ᱠᱳᱴᱤ ᱴᱟᱠᱟ ᱧᱟᱢ ᱟᱠᱟᱱᱟ, ᱦᱚᱞᱟ ᱫᱚ 19 ᱠᱳᱴᱤ ᱛᱟᱦᱮᱸ ᱠᱟᱱ ᱛᱟᱦᱮᱸᱫ, 19 ᱠᱷᱚᱱ ᱛᱮᱦᱮᱧ 20 ᱠᱳᱴᱤ ᱦᱩᱭ ᱟᱠᱟᱱᱟ᱾ ᱱᱚᱜᱼᱚᱭ ᱱᱚᱣᱟ ᱡᱟᱦᱟᱸ ᱞᱮᱠᱟ ᱦᱤᱥᱟᱹᱵ ᱛᱮ ᱱᱤᱛᱚᱜ ᱧᱮᱞ ᱦᱩᱭᱩᱜ ᱠᱟᱱᱟ, ᱱᱚᱣᱟ ᱢᱟᱢᱞᱟ ᱟᱨᱦᱚᱸ ᱠᱮᱴᱮᱡ ᱠᱷᱚᱱ ᱠᱮᱴᱮᱡ, ᱢᱮᱱᱫᱚ ᱯᱩᱡᱟ ᱥᱤᱝᱜᱷᱟᱞ ᱞᱟᱹᱜᱤᱫ ᱡᱟᱹᱥᱛᱤ ᱮᱴᱠᱮᱴᱚᱬᱮ ᱦᱩᱭ ᱫᱟᱲᱮᱭᱟᱜᱼᱟ᱾ ᱢᱟᱭᱱᱤᱝ ᱥᱮᱠᱨᱮᱴᱟᱨᱤ ᱡᱷᱟᱲᱠᱷᱚᱸᱰ ᱯᱚᱱᱚᱛ ᱨᱤᱱᱤᱡ ᱯᱩᱡᱟ ᱥᱤᱝᱜᱷᱟᱞ, ᱢᱮᱱᱟᱠᱚ ᱥᱤᱨᱟᱹ ᱢᱚᱱᱛᱨᱤ ᱦᱮᱢᱚᱱᱛ ᱥᱚᱨᱮᱱᱤᱡ ᱟᱹᱰᱤ ᱥᱩᱨ ᱥᱩᱯᱩᱨ ᱨᱤᱱᱤᱡ ᱦᱚᱲ, ᱚᱱᱟ ᱥᱟᱶᱛᱮ ᱟᱹᱰᱤᱜᱟᱱ ᱯᱟᱹᱛᱭᱟᱹᱣ ᱦᱚᱸ ᱟᱡ ᱪᱮᱛᱟᱱ ᱨᱮ ᱛᱟᱦᱮᱸ ᱠᱟᱱᱟ᱾ ᱱᱚᱣᱟ ᱥᱩᱢᱩᱝ ᱫᱚ ᱵᱟᱝᱟ, ᱱᱚᱣᱟ ᱢᱟᱲᱟᱝ ᱨᱮᱦᱚᱸ ᱵᱤᱡᱮᱯᱤ ᱥᱚᱨᱠᱟᱨ ᱛᱤᱱ ᱡᱚᱠᱷᱚᱱᱮ ᱛᱟᱦᱮᱸ ᱠᱟᱱᱟ ᱨᱚᱜᱷᱩᱵᱚᱨ ᱫᱟᱥᱟᱜ, ᱚᱱᱟ ᱚᱠᱛᱚ ᱨᱮ ᱟᱡ ᱮᱜᱽᱨᱤᱠᱟᱞᱪᱟᱨ ᱥᱮᱠᱨᱮᱴᱟᱨᱤ ᱞᱮᱠᱟᱛᱮ ᱦᱚᱸ ᱛᱟᱦᱮᱸ ᱠᱟᱱ ᱛᱟᱦᱮᱸᱱᱟ, ᱢᱮᱱᱫᱚ ᱪᱟᱥᱵᱟᱥ ᱨᱮᱱᱟᱜ ᱟᱡ ᱡᱟᱦᱟᱸ ᱛᱟᱦᱮᱸ ᱠᱟᱱᱟ ᱠᱟᱹᱢᱤ ᱦᱚᱨᱟ ᱠᱚ, ᱚᱱᱟᱭ ᱛᱚᱨᱟᱣᱮᱫ ᱛᱟᱦᱮᱸᱱ, ᱚᱱᱟ ᱨᱮᱱᱟᱜ ᱫᱟᱭᱵᱷᱟᱨ ᱟᱡ ᱪᱮᱛᱟᱱ ᱨᱮ ᱛᱟᱦᱮᱸ ᱠᱟᱱᱟ᱾ ᱯᱩᱭᱞᱩ ᱫᱷᱟᱣ ᱵᱟᱝ ᱠᱟᱱᱟ, ᱢᱟᱲᱟᱝ ᱠᱷᱚᱱ ᱦᱚᱸ ᱱᱚᱝᱠᱟᱱᱟᱜ ᱠᱟᱛᱷᱟ ᱟᱡ ᱪᱮᱛᱟᱱ ᱨᱮ ᱟᱸᱡᱚᱢ ᱟᱠᱟᱱᱟ᱾ ᱢᱮᱱᱠᱷᱟᱱ ᱪᱮᱫ ᱯᱩᱡᱟ ᱥᱤᱝᱜᱚᱞ ᱦᱚᱛᱮ ᱛᱮ ᱡᱚᱥ ᱱᱤᱛᱚᱜ ᱥᱚᱨᱠᱟᱨ ᱪᱮᱛᱟᱱ ᱨᱮ ᱢᱮᱱᱟᱜ ᱟᱠᱟᱫ? ᱥᱚᱨᱠᱟᱨ ᱪᱮᱛᱟᱱ ᱨᱮ ᱡᱚᱥ ᱢᱮᱱᱟᱜ ᱟᱠᱟᱫ, ᱢᱮᱱᱠᱷᱟᱱ ᱛᱟᱨᱮᱱ ᱫᱚ ᱱᱤᱛᱚᱜ ᱯᱩᱡᱟ ᱥᱤᱝᱜᱚᱞᱟᱜ ᱵᱮᱣᱦᱟᱨ ᱟᱠᱟᱱᱟ᱾ ᱱᱚᱜᱼᱚᱭ ᱱᱚᱣᱟ ᱢᱤᱫᱴᱟᱝ ᱢᱟᱨᱟᱝ ᱠᱩᱠᱞᱤ ᱠᱟᱱᱟ᱾ ᱱᱚᱣᱟ ᱵᱷᱤᱛᱨᱤ ᱨᱮ ᱠᱩᱠᱞᱤ ᱛᱟᱦᱮᱱᱟ, ᱱᱚᱣᱟ ᱫᱚ ᱪᱮᱫ ᱨᱟᱡᱽᱟᱹᱨᱤ ᱦᱚᱛᱮᱡ ᱛᱮᱜᱮ ᱱᱚᱣᱟ ᱥᱟᱱᱟᱢ ᱞᱮᱠᱟᱱᱟᱜ ᱛᱩᱱᱠᱷᱤ ᱠᱟᱹᱢᱤ ᱦᱚᱨᱟ ᱪᱮᱫ ᱱᱤᱛᱚᱜ ᱦᱩᱭᱩᱜ ᱠᱟᱱᱟ? ᱚᱱᱟ ᱥᱟᱶᱛᱮ ᱡᱟᱦᱟᱸ ᱞᱮᱠᱟ ᱥᱩᱯᱨᱤᱭᱟ ᱵᱷᱚᱴᱴᱟᱪᱟᱨᱭᱚ ᱞᱟᱹᱭ ᱞᱮᱫ ᱛᱟᱦᱮᱱᱮ, ᱟᱹᱫᱤᱵᱟᱹᱥᱤ ᱥᱤᱨᱟᱹ ᱢᱚᱱᱛᱨᱤ ᱵᱮᱱᱟᱣ ᱟᱠᱟᱫᱮᱭᱟ, ᱱᱚᱣᱟ ᱠᱟᱛᱷᱟ ᱵᱟᱭ ᱧᱮᱞ ᱥᱟᱦᱟᱣ ᱫᱟᱲᱮᱭᱟᱜ ᱠᱟᱱᱟ ᱵᱤᱡᱮᱯᱤ᱾ ᱪᱮᱫᱟᱜ ᱥᱮ ᱟᱠᱚ ᱚᱠᱛᱚ ᱨᱮᱜᱮ ᱯᱩᱭᱞᱩ ᱫᱷᱟᱣ ᱚ ᱟᱹᱫᱤᱵᱟᱹᱥᱤ ᱡᱟᱦᱟᱸᱭ ᱛᱟᱦᱮᱸ ᱠᱟᱱ ᱛᱟᱦᱮᱸᱱ, ᱢᱮᱱᱫᱚ ᱯᱚᱞᱚᱢᱮᱱ ᱫᱷᱟᱣ ᱨᱚᱜᱷᱩᱵᱚᱨ ᱫᱟᱥ ᱚ ᱟᱹᱫᱤᱵᱟᱹᱥᱤ ᱥᱤᱨᱟᱹ ᱢᱚᱱᱛᱨᱤ ᱵᱮᱱᱟᱣ ᱞᱮᱱ ᱛᱟᱦᱮᱸᱱᱮ ᱡᱷᱟᱲᱠᱷᱚᱸᱰ ᱨᱮ᱾ ᱚᱱᱟ ᱠᱷᱟᱹᱛᱤᱨ ᱱᱤᱭᱟᱹ ᱫᱷᱟᱣ ᱟᱹᱫᱤᱵᱟᱹᱥᱤ ᱥᱤᱨᱟᱹ ᱢᱚᱱᱛᱨᱤ ᱵᱟᱠᱚ ᱧᱮᱞ ᱥᱟᱦᱟᱣ ᱫᱟᱲᱮᱭᱟᱭ ᱠᱟᱱᱟ᱾ ᱱᱚᱣᱟ ᱤᱫᱤ ᱠᱟᱛᱮ ᱡᱟᱹᱥᱛᱤ ᱠᱟᱭᱛᱮ ᱜᱟᱯᱟᱞᱢᱟᱨᱟᱣ ᱦᱩᱭᱩᱜᱼᱟ᱾ ᱤᱧ ᱥᱟᱞᱟᱜ ᱛᱮ ᱱᱤᱛᱚᱜ ᱡᱚᱯᱲᱟᱣ ᱟᱠᱟᱱᱟᱭ ᱥᱭᱟᱢᱫᱮᱵ ᱦᱮᱢᱵᱨᱚᱢ ᱜᱚᱢᱠᱮ, ᱩᱱᱤ ᱥᱟᱞᱟᱜ ᱜᱮ ᱴᱷᱟᱹᱣᱠᱟᱹ ᱥᱟᱺᱦᱤᱡ ᱜᱟᱯᱟᱞᱢᱟᱨᱟᱣ ᱦᱩᱭᱩᱜᱼᱟ ᱟᱨ ᱠᱤᱪᱷᱩ ᱜᱷᱟᱹᱲᱤᱡ ᱛᱟᱭᱚᱢ ᱛᱮ ᱟᱨ ᱢᱤᱫ ᱱᱮᱣᱛᱟ ᱯᱮᱲᱟ ᱤᱧ ᱥᱟᱞᱟᱜ ᱡᱚᱯᱲᱟᱜᱼᱟᱭ᱾ ᱟᱨ ᱱᱚᱣᱟ ᱵᱷᱤᱛᱤᱨ ᱨᱮ ᱵᱚᱱ ᱧᱮᱞᱟ, ᱢᱤᱫᱴᱟᱝ ᱠᱟᱛᱷᱟ ᱦᱩᱭᱩᱜ ᱠᱟᱱᱟ, ᱢᱟᱨᱟᱝ ᱟᱨ ᱢᱤᱫᱴᱟᱝ ᱠᱩᱠᱞᱤ ᱠᱟᱱᱟ, ᱡᱟᱦᱟᱸ ᱛᱤᱱᱟᱹᱜ ᱛᱟᱞᱢᱟ ᱨᱮᱱᱟᱜ ᱢᱟᱨᱟᱝ ᱛᱩᱱᱠᱷᱤ ᱜᱚᱱᱚᱴᱷᱚᱱ ᱮᱡᱮᱱᱥᱤ ᱵᱚᱱ ᱢᱮᱱᱟ, ᱛᱟᱞᱢᱟ ᱨᱮᱱᱟᱜ ᱮᱡᱮᱱᱥᱤ ᱡᱟᱦᱟᱸ ᱢᱮᱱᱟᱜ ᱟᱠᱟᱫ, ᱚᱱᱟ ᱠᱚ ᱪᱮᱫ ᱨᱟᱡᱽᱟᱹᱨᱤ ᱨᱮᱱᱟᱜ ᱯᱷᱟᱭᱫᱟ ᱨᱟᱠᱟᱵ ᱞᱟᱹᱜᱤᱫ ᱵᱮᱣᱦᱟᱨ ᱦᱩᱭᱩᱜ ᱠᱟᱱᱟ, ᱨᱟᱡᱽᱟᱹᱨᱤ ᱞᱟᱵᱷ ᱧᱟᱢ ᱞᱟᱹᱜᱤᱫ ᱵᱮᱣᱦᱟᱨᱮᱫ ᱠᱚᱣᱟᱭ? ᱪᱮᱫᱟᱜ ᱥᱮ ᱛᱤᱧ ᱡᱚᱠᱷᱚᱱ ᱥᱩᱯᱨᱤᱭᱚ ᱵᱷᱚᱴᱴᱟᱪᱟᱨᱭᱚ ᱯᱨᱮᱥ ᱠᱚᱱᱯᱷᱟᱨᱮᱱᱥ ᱞᱮᱫ ᱛᱟᱦᱮᱱᱮ, ᱚᱱᱟ ᱚᱠᱛᱚ ᱨᱮ ᱱᱚᱣᱟ ᱠᱟᱛᱷᱟ ᱠᱚᱭ ᱞᱟᱹᱭ ᱥᱚᱫᱚᱨ ᱞᱮᱫ ᱛᱟᱦᱮᱸᱫ᱾ ᱵᱟᱱᱟᱨ ᱱᱮᱣᱛᱟ ᱯᱮᱲᱟ ᱤᱧ ᱥᱟᱞᱟᱜ ᱠᱤᱱ ᱡᱚᱯᱲᱟᱣ ᱦᱩᱭ ᱠᱟᱱᱟ᱾ ᱡᱷᱚᱛᱚ ᱠᱷᱚᱱ ᱯᱩᱭᱞᱩ ᱨᱮ ᱤᱧ ᱥᱮ ᱩᱯᱨᱩᱢᱤᱧ ᱮᱢᱟ ᱠᱨᱤᱥᱱᱟ ᱦᱟᱸᱥᱫᱟ ᱜᱚᱢᱠᱮ᱾ ᱱᱚᱣᱟ ᱠᱚ ᱤᱫᱤ ᱠᱟᱛᱮ ᱡᱟᱹᱥᱛᱤ ᱪᱟᱨᱪᱟ ᱢᱟ ᱦᱩᱭ ᱟᱠᱟᱱ ᱜᱮᱭᱟ ᱟᱨ ᱵᱟᱲᱟᱭ ᱢᱮᱱᱟᱜ ᱟᱠᱟᱫ, ᱚᱱᱟ ᱥᱟᱶᱛᱮ ᱥᱟᱶᱛᱟ ᱥᱩᱥᱟᱹᱨᱤᱭᱟᱹ, ᱥᱟᱶ ᱥᱟᱶᱛᱮ ᱵᱚᱱ ᱢᱮᱱᱟ ᱢᱟᱨᱟᱝ ᱦᱩᱞᱜᱟᱹᱨᱤᱭᱟᱹ ᱥᱭᱟᱢᱫᱮᱵ ᱦᱮᱢᱵᱨᱚᱢ ᱜᱚᱢᱠᱮ ᱦᱚᱸ ᱤᱧ ᱥᱟᱞᱟᱜ ᱛᱮ ᱡᱚᱯᱲᱟᱣ ᱠᱟᱛᱮ ᱢᱮᱱᱟᱜ ᱟᱠᱟᱫᱮᱭᱟ ᱟᱨ ᱩᱱᱤ ᱦᱚᱸ ᱥᱟᱶᱛᱟ ᱥᱩᱥᱟᱹᱨᱤᱭᱟᱹ ᱠᱟᱱᱟᱭ᱾ ᱵᱟᱱᱟ ᱦᱚᱲ ᱥᱟᱞᱟᱜ ᱜᱮ ᱱᱚᱣᱟ ᱠᱚ ᱤᱫᱤ ᱠᱟᱛᱮ ᱥᱟᱢᱮᱞᱟᱭ ᱥᱟᱺᱦᱤᱡ ᱛᱮ ᱜᱟᱯᱟᱞᱢᱟᱨᱟᱣ ᱦᱩᱭᱩᱜᱼᱟ ᱱᱚᱣᱟ ᱤᱫᱤ ᱠᱟᱛᱮ᱾ ᱢᱮᱱᱠᱷᱟᱱ ᱡᱷᱚᱛᱚ ᱠᱷᱚᱱ ᱯᱩᱭᱞᱩ ᱨᱮ ᱮᱛᱚᱦᱚᱵᱟᱹᱧ ᱱᱚᱰᱮ ᱠᱨᱤᱥᱱᱟ ᱦᱟᱸᱥᱫᱟ ᱜᱚᱢᱠᱮ, ᱡᱷᱚᱛᱚ ᱠᱷᱚᱱ ᱯᱩᱭᱞᱩ ᱠᱟᱛᱷᱟ, ᱱᱤᱛᱚᱜ ᱡᱟᱦᱟᱸ ᱞᱮᱠᱟ ᱦᱤᱥᱟᱹᱵ ᱛᱮ ᱱᱚᱣᱟ ᱠᱟᱹᱢᱤ ᱦᱚᱨᱟ ᱠᱚ ᱦᱩᱭᱩᱜ ᱠᱟᱱᱟ, ᱥᱚᱨᱠᱟᱨᱮ ᱢᱮᱱᱮᱜᱼᱟ ᱱᱚᱣᱟ ᱫᱚ ᱥᱚᱨᱠᱟᱨ ᱢᱚᱛᱞᱚᱵ ᱠᱟᱹᱡ ᱛᱟᱞᱟᱝ ᱪᱮ ᱥᱴᱮᱵᱚᱞ ᱪᱮᱫ ᱞᱮᱠᱟᱛᱮ ᱵᱟᱭ ᱛᱟᱦᱮᱸ ᱫᱟᱲᱮᱭᱟᱜᱼᱟ, ᱦᱚᱨᱚᱵᱚᱨᱚ ᱨᱮᱱᱟᱜ ᱠᱩᱨᱩᱢᱩᱴᱩ ᱦᱩᱭᱩᱜ ᱠᱟᱱᱟ᱾ ᱪᱮᱫ ᱞᱮᱠᱟᱢ ᱟᱹᱭᱠᱟᱹᱣᱮᱜᱼᱟ? ᱥᱮ ᱵᱤᱡᱮᱯᱤ ᱦᱟᱜ ᱡᱟᱦᱟᱸ ᱢᱟᱲᱟᱝ ᱠᱷᱚᱱ ᱢᱤᱫᱴᱟᱝ ᱴᱨᱟᱠ ᱨᱮᱠᱚᱨᱰ ᱢᱮᱱᱟᱜ ᱞᱮᱠᱟ ᱠᱚ ᱢᱮᱱᱟ ᱠᱚ, ᱵᱟᱪᱷᱱᱟᱣ ᱢᱟᱲᱟᱝ ᱨᱮ ᱚᱱᱟ ᱯᱚᱧᱪᱟᱭᱮᱛ ᱵᱟᱪᱷᱱᱟᱣ ᱦᱩᱭᱮᱱ ᱟᱨ ᱵᱤᱫᱷᱟᱱ ᱥᱚᱵᱷᱟ ᱵᱟᱪᱷᱱᱟᱣ ᱦᱩᱭᱮᱱ, ᱞᱳᱠ ᱥᱚᱵᱷᱟ ᱵᱟᱪᱷᱱᱟᱣ ᱦᱩᱭᱮᱱ, ᱠᱟᱹᱡ ᱛᱟᱞᱟᱝ ᱱᱚᱝᱠᱟᱱᱟᱜ ᱠᱟᱹᱢᱤ ᱦᱚᱨᱟ ᱫᱚ ᱵᱤᱨᱳᱫᱷᱤ ᱫᱚᱞ ᱠᱚ ᱪᱮᱛᱟᱱ ᱨᱮ ᱦᱩᱭᱩᱜ ᱜᱮᱭᱟ᱾ ᱪᱮᱫ ᱞᱮᱠᱟᱢ ᱟᱹᱭᱠᱟᱹᱣᱮᱜᱼᱟ? ᱡᱷᱚᱛᱚ ᱠᱷᱚᱱ ᱯᱩᱭᱞᱩ ᱠᱚᱢᱮᱱᱴ ᱫᱚ ᱠᱨᱤᱥᱱᱟ ᱦᱟᱸᱥᱫᱟ ᱜᱚᱢᱠᱮ, ᱤᱱᱟᱹ ᱛᱟᱭᱚᱢ ᱛᱮ ᱤᱧ ᱥᱭᱟᱢᱫᱮᱵ ᱜᱚᱢᱠᱮ ᱴᱷᱮᱱ ᱦᱤᱡᱩᱜᱼᱟ ᱱᱟᱜ ᱤᱧ᱾ ᱦᱮᱸ, ᱛᱮᱦᱮᱧ ᱟᱹᱵᱤᱱ ᱡᱟᱦᱟᱸ ᱱᱟᱦᱟᱜ ᱠᱩᱠᱞᱤ ᱵᱤᱱ ᱫᱚᱦᱚ ᱟᱠᱟᱫᱟ, ᱡᱮ ᱛᱮᱦᱮᱧ ᱟᱞᱮ ᱱᱚᱣᱟ ᱡᱷᱟᱲᱠᱷᱚᱸᱰ ᱯᱚᱱᱚᱛ ᱨᱮ ᱨᱟᱡᱽᱟᱹᱨᱤ ᱨᱮ ᱛᱮᱦᱮᱧ ᱡᱟᱦᱟᱸ ᱞᱮᱠᱟ ᱟᱱᱥᱴᱮᱵᱚᱞ ᱦᱮᱡ ᱟᱠᱟᱱᱟ, ᱪᱮ ᱵᱤᱵᱟᱫ ᱢᱤᱫᱴᱤᱡ ᱱᱚᱰᱮ ᱨᱟᱠᱟᱵ ᱟᱠᱟᱱᱟ, ᱟᱨ ᱚᱱᱟ ᱵᱤᱵᱟᱫ ᱫᱚ ᱱᱚᱣᱟ ᱱᱤᱛᱚᱜᱟᱜ ᱵᱤᱵᱟᱫ ᱫᱚ ᱵᱟᱝ ᱠᱟᱱᱟ᱾ ᱦᱩᱭ ᱫᱟᱲᱮᱭᱟᱜᱼᱟ ᱱᱚᱣᱟ ᱱᱤᱛᱚᱜ ᱠᱚ ᱨᱟᱠᱟᱵ ᱟᱠᱟᱫᱼᱟ, ᱟᱨ ᱱᱚᱣᱟ ᱫᱚ ᱢᱟᱱᱮ ᱱᱩᱠᱩ ᱦᱚᱸ ᱚᱱᱟ ᱫᱚ ᱨᱟᱡᱽᱱᱤᱛᱤ ᱨᱚᱝ ᱠᱚ ᱮᱢᱮᱜᱼᱟ᱾ ᱞᱮᱠᱤᱱ ᱱᱚᱣᱟ ᱡᱤᱱᱤᱥ ᱠᱷᱮᱞ ᱫᱚ ᱟᱹᱞᱤᱧ ᱵᱟᱨ ᱵᱟᱨ ᱟᱹᱰᱤ ᱫᱷᱟᱣ ᱱᱚᱝᱠᱟᱱᱟᱜ ᱟᱹᱵᱤᱱᱟᱜ ᱱᱚᱣᱟ ᱠᱟᱹᱢᱤ ᱦᱚᱨᱟ ᱨᱮᱵᱤᱱ ᱦᱚᱦᱚ ᱟᱠᱟᱫ ᱞᱤᱧᱟ, ᱞᱤᱧ ᱞᱟᱹᱭ ᱟᱠᱟᱫᱼᱟ, ᱱᱚᱣᱟ ᱫᱤᱥᱚᱢ ᱫᱚ ᱱᱩᱠᱩ ᱵᱤᱭᱩᱨᱳᱠᱨᱮᱴᱥ ᱠᱚ ᱪᱟᱞᱟᱣ ᱮᱫᱟ, ᱯᱷᱟᱭᱤᱞ ᱱᱩᱠᱩ ᱠᱚ ᱵᱮᱱᱟᱣᱟ, ᱢᱩᱠᱷᱭᱟᱹ ᱥᱤᱨᱟᱹ ᱢᱚᱱᱛᱨᱤ ᱪᱟᱦᱮ ᱢᱟᱨᱟᱝ ᱢᱚᱱᱛᱨᱤ ᱦᱩᱭᱮᱱ, ᱥᱟᱱᱟᱢ ᱠᱚᱨᱮᱱ ᱯᱤ ᱮ ᱫᱚ ᱱᱩᱠᱩ ᱡᱮᱛᱮ ᱜᱮ ᱟᱭᱮᱥ ᱚᱯᱷᱤᱥᱟᱨ ᱜᱮᱠᱚ ᱛᱟᱦᱮᱱᱟ᱾ ᱛᱚ ᱛᱮᱦᱮᱧ ᱡᱩᱫᱤ ᱵᱷᱟᱨᱚᱛ ᱡᱩᱫᱤ ᱵᱟᱝ ᱞᱟᱦᱟᱜ ᱠᱟᱱᱟ, ᱛᱮᱦᱮᱧ ᱵᱷᱟᱨᱚᱛ ᱡᱩᱫᱤ 74 ᱥᱟᱞ ᱱᱚᱣᱟ ᱥᱟᱫᱷᱤᱱ ᱦᱩᱭ ᱠᱟᱛᱮᱫ ᱵᱟᱝ ᱞᱟᱦᱟ ᱟᱠᱟᱱᱟ, ᱚᱱᱟ ᱨᱮᱱᱟᱜ ᱠᱟᱨᱚᱱ ᱫᱚ ᱱᱩᱠᱩ ᱠᱟᱱᱟ ᱠᱚ᱾ ᱟᱹᱞᱤᱧ ᱵᱟᱨ ᱵᱟᱨ ᱟᱹᱰᱤ ᱜᱟᱱ ᱟᱭᱮᱥ ᱠᱚ ᱥᱟᱶ ᱦᱚᱸ ᱱᱚᱣᱟ ᱜᱮᱞᱤᱧ ᱢᱮᱱ ᱟᱠᱟᱣᱟᱫ ᱠᱚᱣᱟ ᱠᱤ ᱯᱚᱞᱤᱴᱤᱥᱤᱭᱟᱱ ᱟᱯᱮ ᱯᱮ ᱫᱚᱥ ᱠᱚᱣᱟ, ᱪᱮ ᱢᱤᱰᱤᱭᱟ ᱣᱟᱞᱟ ᱯᱚᱞᱤᱴᱤᱥᱤᱭᱟᱱ ᱠᱚ ᱫᱚᱥ ᱠᱚᱣᱟ, ᱯᱟᱵᱽᱞᱤᱠ ᱩᱱᱠᱩ ᱜᱮᱠᱚ ᱫᱚᱥ ᱠᱚᱣᱟ᱾ ᱪᱮᱫᱟᱜ ᱥᱮ ᱵᱷᱟᱭ ᱩᱱᱤᱢ ᱵᱟᱪᱷᱟᱣ ᱟᱠᱟᱫᱮᱭᱟ ᱟᱨ ᱵᱷᱮᱡᱟ ᱟᱠᱟᱫᱮᱭᱟ᱾ ᱞᱮᱠᱤᱱ ᱥᱟᱹᱦᱤ ᱢᱟᱭᱱᱮ ᱨᱮᱫᱚ ᱩᱱᱤᱜᱮ ᱜᱟᱞᱟᱛᱟᱜ ᱡᱤᱱᱤᱥ ᱟᱨ ᱜᱟᱞᱟᱛ ᱠᱚᱨᱟᱣ ᱦᱚᱪᱚ ᱨᱮᱱᱟᱜ ᱜᱮ ᱩᱱᱤ ᱚᱱᱟᱭ ᱠᱟᱹᱢᱤ ᱦᱚᱪᱚᱭᱮᱫᱼᱟᱭ᱾ ᱟᱨ ᱱᱚᱜᱼᱚᱭ ᱡᱮ ᱛᱮᱦᱮᱧ ᱞᱩᱴ ᱦᱩᱭ ᱟᱠᱟᱱᱟ, ᱛᱮᱦᱮᱧ ᱥᱤᱨᱟᱹ ᱢᱚᱱᱛᱨᱤ ᱫᱚ ᱦᱩᱭ ᱫᱟᱲᱮᱭᱟᱜᱼᱟ ᱱᱩᱭ ᱥᱩᱨ ᱥᱩᱯᱩᱨ ᱨᱮ ᱫᱚᱦᱚ ᱟᱠᱟᱫᱮᱭᱟᱭ, ᱟᱨ ᱥᱤᱨᱟᱹ ᱢᱚᱱᱛᱨᱤ ᱦᱚᱸ ᱱᱩᱭ ᱠᱤᱪᱷᱩ ᱞᱟᱵᱷ ᱨᱮᱱᱟᱜ ᱚᱱᱟᱭ ᱞᱟᱹᱭ ᱟᱠᱟᱣᱟᱫᱮᱭᱟᱭ᱾ ᱛᱚ ᱡᱮᱛᱮ ᱥᱚᱢᱚᱭ ᱜᱮ ᱱᱩᱭ ᱢᱟ ᱟᱨᱦᱚᱸ ᱱᱚᱣᱟ ᱞᱟᱦᱟᱛᱮ ᱡᱟᱦᱟᱸ ᱜᱮ ᱥᱤᱨᱟᱹ ᱢᱚᱱᱛᱨᱤ ᱠᱚ ᱛᱟᱦᱮᱸ ᱠᱟᱱᱟ, ᱨᱟᱹᱜᱷᱩᱣᱟᱨ ᱫᱟᱥ ᱥᱚᱢᱚᱭ ᱨᱮᱦᱚᱸ ᱜᱷᱚᱴᱟᱞᱟ ᱦᱩᱭ ᱟᱠᱟᱱᱟ, ᱢᱟᱱᱨᱮᱜᱟ ᱨᱮ ᱜᱷᱚᱴᱟᱞᱟ ᱦᱩᱭ ᱟᱠᱟᱱᱟ, ᱠᱷᱩᱸᱴᱤ ᱨᱮᱱᱟᱜ 18 ᱠᱟᱨᱳᱲ ᱨᱮ ᱦᱩᱭ ᱟᱠᱟᱱᱟ, ᱠᱚᱢᱵᱚᱞ ᱜᱷᱚᱴᱟᱞᱟ ᱦᱩᱭ ᱟᱠᱟᱱᱟ, ᱠᱷᱮᱞ ᱜᱷᱚᱴᱟᱞᱟ ᱦᱩᱭ ᱟᱠᱟᱱᱟ, ᱠᱷᱮᱞ ᱥᱟᱢᱟᱱ ᱦᱟᱛᱟᱣ ᱨᱮ ᱜᱷᱚᱴᱟᱞᱟ ᱦᱩᱭ ᱟᱠᱟᱱᱟ᱾ ᱚᱱᱟ ᱥᱚᱢᱚᱭ ᱢᱟ ᱡᱮᱢᱮᱢ ᱥᱚᱨᱠᱟᱨ ᱵᱟᱭ ᱛᱟᱦᱮᱸ ᱠᱟᱱᱟ᱾ ᱛᱚ ᱛᱮᱦᱮᱧ ᱱᱩᱠᱩ ᱡᱮ ᱵᱤᱡᱮᱯᱤ ᱣᱟᱞᱟ ᱠᱚ ᱦᱟᱞᱞᱟᱭᱮᱫᱟ, ᱢᱟᱱᱮ ᱦᱤᱱᱫᱤ ᱛᱮᱠᱚ ᱢᱮᱱᱟ ᱩᱞᱴᱟ ᱪᱳᱨ ᱠᱳᱛᱣᱟᱞ ᱠᱚ ᱰᱟᱸᱴᱮ᱾ ᱟᱡᱟᱜ ᱥᱚᱢᱚᱭ ᱫᱚ ᱡᱮᱛᱮᱭᱟᱜ ᱴᱷᱤᱠ ᱜᱮᱭᱟ, ᱞᱮᱠᱤᱱ ᱛᱮᱦᱮᱧ ᱫᱚ ᱦᱮᱢᱚᱱᱛ ᱥᱚᱨᱮᱱ ᱥᱚᱨᱠᱟᱨ ᱛᱮᱦᱮᱧ ᱡᱷᱟᱲᱠᱷᱚᱸᱰ ᱨᱮ, ᱪᱚᱞᱚ ᱢᱮᱱ ᱜᱟᱱᱚᱜᱼᱟ, ᱵᱷᱟᱨᱚᱛ ᱨᱤᱱᱤᱡ ᱢᱤᱫᱴᱤᱡ, ᱱᱚᱣᱟ ᱡᱷᱟᱲᱠᱷᱚᱸᱰ ᱯᱚᱱᱚᱛ ᱨᱮ ᱟᱹᱫᱤᱵᱟᱹᱥᱤ ᱢᱤᱫᱴᱤᱡ ᱧᱮᱞᱚᱜᱚᱜ ᱠᱟᱱᱟᱭ ᱡᱮ ᱥᱤᱨᱟᱹ ᱢᱚᱱᱛᱨᱤ ᱞᱮᱠᱟ ᱱᱩᱭ ᱢᱮᱱᱟᱭᱟ, ᱟᱨ ᱱᱚᱰᱮ ᱢᱟᱨᱟᱝ ᱫᱚᱞ ᱢᱮᱱᱟᱭᱟ᱾ ᱛᱚ ᱤᱱᱟᱹ ᱠᱷᱟᱱ ᱱᱚᱰᱮ ᱡᱟᱦᱟᱸ ᱜᱮ ᱯᱚᱱᱚᱛ ᱢᱮᱱᱟᱜᱼᱟ, ᱵᱤᱡᱮᱯᱤ ᱨᱟᱡᱽᱡᱚ ᱪᱷᱟᱲᱟ ᱠᱟᱛᱮᱫ, ᱚᱸᱰᱮ ᱫᱚ ᱤᱰᱤ ᱦᱩᱭᱩᱜ ᱠᱟᱱ, ᱥᱤᱵᱤᱟᱭ ᱦᱩᱭᱩᱜ ᱠᱟᱱ, ᱪᱟᱦᱮ ᱱᱟᱱᱟ ᱦᱩᱱᱟᱹᱨᱟᱜ ᱡᱟᱸᱪ ᱤᱭᱟᱹ ᱪᱟᱞᱟᱜᱼᱟ, ᱟᱨ ᱚᱸᱰᱮᱱ ᱠᱚ ᱡᱟᱦᱟᱸᱭ ᱜᱮ ᱮᱢᱮᱞᱮ ᱦᱩᱭᱮᱱ, ᱢᱚᱱᱛᱨᱤ ᱦᱩᱭᱮᱱ, ᱩᱱᱠᱩ ᱯᱟᱹᱪᱷᱞᱟᱹ ᱨᱮ ᱚᱱᱟ ᱡᱟᱸᱪ ᱯᱨᱚᱠᱨᱤᱭᱟ ᱪᱟᱞᱟᱜᱼᱟ ᱟᱨ ᱩᱱᱠᱩ ᱠᱚ ᱰᱤᱥᱴᱟᱨᱵ ᱠᱚᱣᱟ᱾ ᱟᱨ ᱰᱤᱥᱴᱟᱨᱵ ᱠᱟᱛᱮᱫ, ᱫᱮᱠᱷᱚ, ᱥᱤᱵᱤᱟᱭ ᱦᱚᱸ ᱛᱮᱦᱮᱧ ᱢᱟ ᱟᱭᱮᱥ ᱨᱮᱱ ᱜᱮ ᱠᱮᱰᱟᱨ ᱠᱚ ᱛᱟᱦᱮᱱᱟ ᱥᱤᱵᱤᱟᱭ ᱪᱤᱯ, ᱪᱟᱦᱮ ᱟᱹᱵᱤᱱᱤᱡ ᱥᱤᱵᱤᱟᱭ ᱪᱤᱯ ᱨᱮ ᱟᱭᱯᱤᱮᱥ ᱠᱚ ᱛᱟᱦᱮᱱᱟ᱾ ᱛᱚ ᱛᱮᱦᱮᱧ ᱚᱠᱚᱭ ᱠᱟᱱᱟ ᱠᱚ? ᱦᱳᱢ ᱢᱤᱱᱤᱥᱴᱨᱤ ᱚᱫᱷᱤᱱ ᱨᱮ ᱢᱮᱱᱟᱜ ᱠᱚᱣᱟ᱾ ᱛᱚ ᱦᱳᱢ ᱢᱤᱱᱤᱥᱴᱨᱤ ᱚᱠᱚᱭ ᱠᱟᱱᱟᱭ? ᱥᱮᱱᱴᱨᱟᱞ ᱦᱳᱢ ᱢᱤᱱᱤᱥᱴᱨᱤ ᱟᱹᱵᱤᱱᱤᱡ ᱚᱢᱤᱛ ᱥᱟᱦ ᱠᱟᱱᱟᱭ᱾ ᱛᱚ ᱚᱢᱤᱛ ᱥᱟᱦ ᱛᱮᱦᱮᱧ ᱚᱱᱟ ᱨᱮᱱᱟᱜ ᱫᱩᱨᱩᱯᱭᱳᱜᱽ ᱮᱫᱟᱭ, ᱟᱨ ᱫᱩᱨᱩᱯᱭᱳᱜᱽ ᱠᱟᱛᱮᱫ ᱯᱩᱨᱟᱹ ᱨᱟᱡᱽ, ᱡᱟᱦᱟᱸ ᱨᱮ ᱟᱡᱟᱜ ᱥᱟᱛᱛᱟ ᱛᱟᱭ ᱵᱟᱹᱱᱩᱜ ᱟᱱᱟ, ᱨᱟᱡᱽ ᱟᱹᱱᱤ ᱵᱟᱭ ᱪᱟᱞᱟᱜ ᱠᱟᱱᱟ, ᱚᱸᱰᱮ ᱤᱱᱟᱹ ᱠᱷᱟᱱ ᱱᱚᱣᱟ ᱠᱚ ᱤᱰᱤ ᱠᱚ ᱢᱟᱫᱽᱫᱷᱚᱢ ᱛᱮ, ᱥᱤᱵᱤᱟᱭ ᱠᱚ ᱢᱟᱫᱽᱫᱷᱚᱢ ᱛᱮ, ᱪᱟᱦᱮ ᱵᱟᱝᱜᱟᱞ ᱨᱮ ᱢᱚᱢᱚᱛᱟ ᱵᱮᱱᱟᱨᱡᱤ ᱦᱚᱸᱠᱚ ᱚᱱᱠᱟᱭ ᱜᱮᱭᱟ, ᱞᱮᱠᱤᱱ ᱢᱚᱢᱚᱛᱟ ᱵᱮᱱᱟᱨᱡᱤ ᱟᱹᱰᱤ ᱵᱳᱞᱰ ᱜᱮᱭᱟᱭ ᱟᱨ ᱩᱱᱤ ᱵᱟᱭ ᱵᱚᱛᱚᱨᱚᱜᱼᱟᱭ᱾ ᱮᱠᱟᱞ᱾ ᱱᱚᱣᱟ ᱠᱟᱛᱷᱟ ᱥᱤᱨᱟᱹ ᱢᱚᱱᱛᱨᱤ ᱦᱮᱢᱚᱱᱛ ᱥᱚᱨᱮᱱ ᱦᱚᱸ ᱢᱮᱱ, ᱠᱟᱹᱡ ᱛᱟᱞᱟᱝ ᱥᱭᱟᱢᱫᱮᱵ ᱜᱚᱢᱠᱮ ᱴᱷᱮᱱᱤᱧ ᱪᱟᱞᱟᱜᱼᱟ᱾ ᱥᱭᱟᱢᱫᱮᱵ ᱜᱚᱢᱠᱮ ᱦᱚᱸ ᱯᱩᱭᱞᱩ ᱟᱡᱟᱜ ᱥᱴᱮᱴᱢᱮᱱᱴ ᱤᱧ ᱦᱟᱛᱟᱣᱟ᱾ ᱡᱩᱫᱤ ᱢᱮᱱ ᱦᱩᱭᱩᱜ ᱠᱷᱟᱱ, ᱱᱚᱣᱟ ᱡᱟᱭᱜᱟ ᱨᱮ ᱞᱟᱹᱭ ᱦᱩᱭᱩᱜ ᱠᱟᱱᱟ, ᱱᱤᱛᱚᱜ ᱫᱚ ᱟᱹᱫᱤᱵᱟᱹᱥᱤ ᱥᱤᱨᱟᱹ ᱢᱚᱱᱛᱨᱤ ᱢᱮᱱᱟᱭᱟ, ᱵᱟᱠᱚ ᱧᱮᱞ ᱥᱟᱦᱟᱣᱮ ᱠᱟᱱᱟ ᱵᱤᱡᱮᱯᱤ, ᱱᱚᱝᱠᱟᱱᱟᱜ ᱥᱴᱮᱴᱢᱮᱱᱴ ᱮᱢ ᱞᱮᱫ ᱛᱟᱦᱮᱱ ᱥᱩᱯᱨᱤᱭᱚ ᱵᱷᱚᱴᱴᱟᱪᱟᱨᱭᱚ᱾ ᱟᱨ ᱚᱱᱟ ᱥᱟᱶ ᱥᱟᱶᱛᱮ ᱟᱹᱫᱤᱵᱟᱹᱥᱤ ᱥᱤᱨᱟᱹ ᱢᱚᱱᱛᱨᱤ ᱛᱤᱦᱤᱧ ᱡᱚᱠᱷᱚᱱ ᱢᱮᱱᱟᱜ ᱟᱠᱟᱫᱮᱭᱟ, ᱱᱚᱜᱼᱚᱭ ᱱᱚᱣᱟ ᱤᱫᱤ ᱠᱟᱛᱮᱱ ᱜᱮ ᱢᱤᱫᱴᱟᱝ ᱠᱟᱛᱷᱟ ᱦᱚᱸ ᱨᱟᱠᱟᱵ ᱠᱟᱱᱟ᱾ ᱢᱟᱲᱟᱝ ᱫᱷᱟᱣ ᱚ-ᱟᱹᱫᱤᱵᱟᱹᱥᱤ ᱥᱤᱨᱟᱹ ᱢᱚᱱᱛᱨᱤ ᱟᱠᱚᱣᱟᱜ ᱚᱢᱚᱞ ᱨᱮᱜᱮ ᱛᱟᱦᱮᱸ ᱠᱟᱱ ᱛᱟᱦᱮᱱᱮ, ᱱᱚᱣᱟ ᱯᱩᱭᱞᱩ ᱫᱷᱟᱣ ᱦᱩᱭ ᱞᱮᱱ ᱛᱟᱦᱮᱱ, ᱚᱱᱟ ᱦᱚᱸ ᱢᱤᱫᱴᱟᱝ ᱵᱷᱮᱜᱟᱨ ᱱᱟᱜᱟᱢ ᱠᱟᱱᱟ᱾ ᱜᱚᱢᱠᱮ, ᱪᱮᱫ ᱮᱢ ᱩᱭᱦᱟᱹᱨᱮᱜᱼᱟ? ᱵᱟᱰᱟᱭ ᱛᱩᱞᱩᱡ ᱛᱮ ᱱᱚᱣᱟ ᱠᱟᱹᱢᱤ ᱦᱚᱨᱟ ᱫᱚ ᱱᱤᱛᱚᱜ ᱦᱩᱭᱩᱜ ᱠᱟᱱᱟ, ᱵᱟᱰᱟᱭ ᱛᱩᱞᱩᱡ ᱛᱮ ᱱᱤᱛᱚᱜ ᱱᱚᱣᱟ ᱥᱟᱞᱟᱜ ᱡᱚᱯᱲᱟᱣ ᱠᱟᱛᱮᱱ ᱡᱮᱮᱢᱮᱢ ᱠᱚ ᱴᱟᱨᱜᱮᱴ ᱟᱠᱟᱱᱟ ᱠᱚ, ᱱᱤᱛᱚᱜ ᱦᱮᱢᱚᱱᱛ ᱥᱚᱨᱠᱟᱨ ᱴᱟᱨᱜᱮᱴ ᱨᱮᱠᱚ ᱫᱚᱦᱚᱭᱮ ᱠᱟᱱᱟ᱾ ᱥᱭᱟᱢᱫᱮᱵ ᱜᱚᱢᱠᱮ᱾ ᱜᱚᱢᱠᱮ, ᱟᱹᱰᱤ ᱟᱹᱰᱤ ᱥᱟᱨᱦᱟᱣ ᱟᱨ ᱡᱚᱦᱟᱨ ᱟᱹᱞᱤᱧ ᱥᱮᱫ ᱠᱷᱚᱱ᱾ ᱚᱠᱟ ᱛᱮᱦᱮᱧ, ᱢᱟᱱᱮ, ᱟᱹᱫᱤᱵᱟᱹᱥᱤ ᱨᱮᱱᱟᱜ ᱚᱠᱟ ᱥᱤᱨᱟᱹ ᱢᱟᱱᱮ ᱟᱵᱚ ᱥᱤᱨᱟᱹ ᱜᱚᱢᱠᱮ ᱠᱟᱱᱟᱭ, ᱚᱠᱟ ᱱᱚᱰᱮ ᱟᱵᱚᱨᱮᱱ ᱦᱮᱢᱚᱱᱛ ᱥᱚᱨᱮᱱ ᱠᱟᱱᱟᱭ, ᱱᱚᱝᱠᱟᱱᱟᱜ ᱠᱟᱛᱷᱟ ᱵᱟᱝ ᱠᱟᱱᱟ᱾ ᱚᱱᱟ ᱠᱷᱚᱱ ᱦᱚᱸ ᱠᱟᱹᱨᱤᱜᱟᱱ ᱥᱤᱨᱟᱹ ᱜᱚᱢᱠᱮ ᱠᱚ ᱛᱟᱦᱮᱸ ᱠᱟᱱᱟ, ᱵᱟᱵᱩᱞᱟᱞ ᱢᱟᱨᱟᱱᱰᱤ ᱛᱟᱹᱠᱤᱱ ᱦᱚᱸ ᱛᱤᱨᱮ ᱡᱷᱟᱲᱠᱷᱚᱸᱰ ᱟᱞᱟᱜᱽ ᱨᱟᱡᱽ ᱵᱮᱱᱟᱣ ᱞᱮᱱᱟ, ᱩᱱ ᱨᱮᱦᱚᱸ ᱢᱤᱫᱴᱮᱱ ᱟᱹᱫᱤᱵᱟᱹᱥᱤ ᱨᱮᱭᱟᱜ ᱪᱮᱦᱨᱟ ᱠᱤᱱ ᱛᱟᱦᱮᱸ ᱠᱟᱱᱟ, ᱚᱨᱡᱩᱱ ᱢᱩᱱᱰᱟ ᱛᱟᱹᱠᱤᱱ ᱦᱚᱸᱠᱤᱱ ᱛᱟᱦᱮᱸ ᱠᱟᱱᱟ, ᱟᱨ ᱢᱟᱫᱷᱩ ᱠᱚᱲᱟ ᱛᱟᱹᱠᱤᱱ ᱦᱚᱸᱠᱤᱱ ᱛᱟᱦᱮᱸ ᱠᱟᱱᱟ᱾ ᱟᱹᱰᱤ ᱜᱟᱱ ᱴᱨᱟᱭᱵᱟᱞ ᱠᱚ ᱛᱟᱦᱮᱸ ᱠᱟᱱᱟ᱾ ᱱᱚᱣᱟ ᱨᱚᱲ ᱫᱚ ᱩᱱᱟᱹᱜ ᱤᱭᱟᱹ ᱫᱚ ᱵᱟᱹᱞᱤᱧ ᱵᱩᱡᱷᱟᱹᱣ ᱮᱫᱟ, ᱞᱮᱠᱤᱱ ᱱᱚᱣᱟ ᱚᱠᱟ ᱱᱤᱛᱚᱜ ᱠᱚᱱᱴᱨᱳᱵᱷᱟᱨᱥᱤ ᱦᱮᱡ ᱟᱠᱟᱱᱟ, ᱚᱠᱟ ᱱᱤᱛᱚᱜ ᱩᱱᱠᱩ ᱱᱩᱠᱩ ᱵᱤᱡᱮᱯᱤ ᱟᱨ ᱡᱮᱮᱢᱮᱢ ᱛᱟᱞᱟᱨᱮ ᱚᱠᱟ ᱠᱷᱟᱹᱯᱟᱹᱨᱤ ᱪᱟᱞᱟᱜ ᱠᱟᱱᱟ, ᱱᱚᱣᱟ ᱵᱟᱝ ᱠᱟᱛᱮ ᱱᱩᱠᱩ ᱚᱠᱟᱨᱮ ᱵᱷᱟᱭ ᱤᱰᱤᱭᱟᱜ ᱠᱟᱹᱢᱤ ᱥᱮ ᱱᱩᱠᱩ ᱤᱭᱟᱹᱣᱟᱜ ᱠᱟᱹᱢᱤ ᱫᱚ ᱚᱱᱟ ᱫᱚ ᱟᱠᱚ ᱠᱚ ᱠᱟᱹᱢᱤᱭᱟ᱾ ᱞᱮᱠᱤᱱ ᱛᱤᱦᱤᱧ ᱱᱚᱰᱮ ᱱᱩᱠᱩ ᱡᱮ ᱟᱠᱚ ᱱᱩᱠᱩ ᱱᱚᱛᱮ ᱵᱤᱡᱮᱯᱤ ᱣᱟᱞᱟ ᱟᱞᱟᱜᱽ ᱜᱮᱠᱚ ᱨᱮᱞᱤᱭᱮᱫᱟ, ᱯᱨᱚᱫᱚᱨᱥᱚᱱ ᱮᱫᱟ, ᱦᱟᱹᱱᱤᱭᱟᱜ ᱯᱩᱛᱞᱟ ᱠᱚ ᱫᱚᱦᱚᱱ ᱮᱫᱟ, ᱡᱮᱮᱢᱮᱢ ᱣᱟᱞᱟ ᱟᱞᱟᱜᱽ ᱜᱮ ᱵᱤᱡᱮᱯᱤᱭᱟᱜ ᱯᱩᱛᱞᱟ ᱠᱚ ᱫᱚᱦᱚᱱ ᱮᱫᱟ, ᱞᱮᱠᱤᱱ ᱡᱟᱱᱛᱟᱣᱟᱜ ᱠᱟᱛᱷᱟ ᱫᱚ ᱢᱤᱫᱴᱮᱱ ᱦᱚᱸ ᱚᱠᱚᱭᱴᱟᱜ ᱵᱟᱠᱚ ᱨᱚᱲ ᱮᱫᱟ᱾ ᱛᱤᱦᱤᱧ ᱡᱷᱟᱲᱠᱷᱚᱸᱰ ᱨᱮ ᱵᱮᱨᱳᱡᱽᱜᱟᱨ ᱨᱮᱱᱟᱜ ᱛᱤᱦᱤᱧ ᱚᱠᱟ ᱠᱟᱦᱟᱨ ᱦᱮᱡ ᱟᱠᱟᱱᱟ, ᱛᱤᱦᱤᱧ ᱚᱠᱟ ᱫᱚ ᱱᱚᱰᱮᱱ ᱠᱚ ᱱᱚᱣᱡᱩᱣᱟᱱ ᱞᱟᱹᱜᱤᱫ ᱱᱚᱠᱨᱤ ᱦᱩᱭᱩᱜ ᱫᱚ ᱡᱟᱹᱨᱩᱲ ᱛᱟᱦᱮᱸ ᱠᱟᱱᱟ, ᱚᱠᱟ ᱫᱚ ᱱᱚᱰᱮ ᱠᱚ ᱢᱩᱞᱣᱟᱥᱤ ᱟᱹᱫᱤᱵᱟᱹᱥᱤᱭᱟᱜ ᱦᱚᱠ ᱟᱨ ᱟᱹᱭᱫᱟᱹᱨᱤ ᱨᱮᱱᱟᱜ ᱠᱟᱛᱷᱟ ᱦᱩᱭᱩᱜ ᱠᱟᱱᱟ᱾ ᱛᱤᱦᱤᱧ ᱫᱚ ᱚᱠᱚᱭᱴᱟᱜ ᱜᱮ ᱱᱚᱣᱟ ᱠᱟᱛᱷᱟ ᱫᱚ ᱵᱟᱠᱚ ᱨᱚᱲ ᱮᱫᱟ᱾ ᱟᱹᱰᱤ ᱫᱩᱨᱵᱷᱟᱜᱽᱭᱚ ᱨᱮᱭᱟᱜ ᱠᱟᱛᱷᱟ ᱠᱟᱱᱟ᱾ अरे भाई, ईडी का काम है, वो सेंट्रल का काम है या वो एजेंसी का काम है, कोई भी अगर गलत किया तो उसके ऊपर करे, उससे हमको नहीं। ᱞᱮᱠᱤᱱ ᱟᱵᱮᱱ ᱫᱚ ᱛᱤᱦᱤᱧ ᱚᱠᱟ ᱡᱟᱱᱛᱟ ᱚᱠᱟ ᱞᱟᱹᱜᱤᱫ ᱠᱚ ᱠᱩᱞ ᱠᱟᱜ ᱵᱮᱱᱟ, ᱚᱠᱟ ᱠᱷᱟᱹᱛᱤᱨ ᱞᱟᱹᱜᱤᱫ ᱟᱢ ᱥᱚᱨᱠᱟᱨ ᱠᱚ ᱵᱮᱱᱟᱣ ᱠᱟᱜ ᱢᱮ, ᱪᱟᱦᱮ ᱩᱯᱚᱠᱥ ᱭᱟ ᱵᱤᱯᱚᱠᱥ ᱦᱚ, ᱟᱵᱮᱱ ᱫᱚ ᱵᱟᱱᱟ ᱦᱚᱲᱟᱜ ᱟᱭᱫᱟᱹᱨᱤ ᱠᱟᱱᱟ ᱡᱮ ᱱᱚᱰᱮᱱ ᱠᱚ ᱡᱟᱱᱛᱟ, ᱱᱚᱰᱮᱱ ᱠᱚ ᱱᱚᱣᱡᱩᱣᱟᱱ, ᱱᱚᱰᱮᱱ ᱠᱚ ᱢᱩᱞᱣᱟᱥᱤ, ᱱᱚᱰᱮᱱ ᱠᱚ ᱟᱹᱫᱤᱵᱟᱹᱥᱤ ᱞᱟᱹᱜᱤᱫ ᱟᱭᱫᱟᱹᱨᱤ ᱨᱮᱱᱟᱜ ᱠᱟᱛᱷᱟ ᱨᱚᱲ ᱞᱟᱹᱜᱤᱫ᱾ ᱛᱤᱦᱤᱧ ᱢᱟ ᱱᱩᱠᱤᱱ ᱵᱟᱱᱟ ᱦᱚᱲ ᱨᱮᱱᱟᱜ ᱨᱟᱡᱽᱱᱤᱛᱤ ᱨᱮᱱᱟᱜ ᱠᱷᱮᱞ ᱠᱤᱱ ᱠᱷᱮᱞᱳᱜ ᱠᱟᱱᱟ᱾ ᱱᱩᱭ ᱢᱮᱱᱫᱟ ᱦᱟᱹᱱᱤᱭᱟᱜ ᱫᱳᱥ ᱠᱟᱱᱟ, ᱱᱩᱭ ᱢᱮᱱᱫᱟ ᱤᱧ ᱪᱮᱛᱟᱱ ᱨᱮ ᱢᱤᱫᱴᱮᱱ ᱟᱹᱫᱤᱵᱟᱹᱥᱤ ᱢᱩᱠᱷᱭᱚᱢᱚᱱᱛᱨᱤ ᱤᱭᱟᱹᱛᱮ ᱥᱩᱯᱨᱤᱭᱟ ᱵᱷᱟᱴᱟᱪᱟᱨᱭᱚ ᱢᱮᱱᱫᱟ ᱡᱮ ᱱᱩᱭ ᱠᱚ ᱤᱭᱟᱹ ᱠᱚᱪᱞᱚᱱ ᱫᱤ ᱠᱟᱱᱟ᱾ ᱟᱨᱮ, ᱱᱚᱣᱟ ᱠᱷᱚᱱ ᱞᱟᱦᱟ ᱢᱟ ᱵᱟᱵᱩᱞᱟᱞ ᱢᱟᱨᱟᱱᱰᱤ ᱦᱚᱸᱭ ᱛᱟᱦᱮᱸ ᱠᱟᱱᱟ, ᱟᱨᱡᱩᱱ ᱢᱩᱱᱰᱟ ᱦᱚᱸᱭ ᱛᱟᱦᱮᱸ ᱠᱟᱱᱟ, ᱢᱟᱫᱷᱩ ᱠᱚᱲᱟ ᱦᱚᱸᱭ ᱛᱟᱦᱮᱸ ᱠᱟᱱᱟ᱾ ᱠᱚᱭᱮᱠ ᱵᱟᱨ ᱡᱷᱟᱲᱠᱷᱚᱸᱰ ᱟᱞᱟᱜᱽ ᱠᱟᱛᱮ ᱛᱮᱦᱮᱧ 22 ᱵᱚᱪᱷᱚᱨ ᱦᱩᱭᱩᱜ ᱞᱟᱹᱜᱤᱫᱚᱜ ᱠᱟᱱᱟ, ᱟᱭᱢᱟ ᱟᱹᱫᱤᱵᱟᱹᱥᱤ ᱢᱩᱠᱷᱭᱚᱢᱚᱱᱛᱨᱤ ᱠᱚ ᱵᱮᱱᱟᱣ ᱠᱟᱱᱟ᱾ ᱞᱮᱠᱤᱱ ᱱᱚᱣᱟ ᱫᱚ ᱵᱟᱝ ᱢᱮᱱ ᱜᱟᱱᱚᱜ᱾ ᱱᱚᱰᱮᱱ ᱠᱚ ᱢᱩᱞᱣᱟᱥᱤ ᱟᱹᱫᱤᱵᱟᱹᱥᱤ ᱟᱨ ᱯᱟᱹᱴᱷᱩᱣᱟᱹ ᱠᱚᱲᱟ ᱠᱩᱲᱤ ᱠᱚ ᱞᱟᱹᱜᱤᱫ ᱱᱚᱰᱮ ᱢᱮᱱ ᱢᱩᱫᱽᱫᱟ ᱪᱮᱫ ᱠᱟᱱᱟ, ᱚᱱᱟ ᱫᱚ ᱵᱟᱠᱚ ᱨᱚᱲᱮᱫ ᱠᱟᱱᱟ ᱚᱠᱚᱭᱴᱟᱜ ᱦᱚᱸ᱾ ᱱᱚᱣᱟ ᱜᱮ ᱟᱹᱰᱤ ᱫᱩᱨᱵᱷᱟᱜᱽᱭᱟᱜ ᱠᱟᱛᱷᱟ ᱠᱟᱱᱟ᱾ ᱚᱱᱟᱛᱮ ᱵᱟᱱᱟ ᱦᱚᱲ ᱠᱤᱱ ᱫᱳᱥᱤ ᱠᱟᱱᱟ ᱱᱚᱣᱟ᱾ ᱮᱠᱟᱞ, ᱮᱠᱟᱞ᱾ ᱠᱨᱤᱥᱱᱟ ᱦᱟᱸᱥᱫᱟ ᱜᱚᱢᱠᱮ, ᱱᱚᱣᱟ ᱨᱮ ᱠᱟᱹᱡ ᱛᱟᱞᱟᱝ ᱨᱤᱭᱟᱠᱥᱚᱱ ᱤᱧ, ᱥᱟᱢᱫᱮᱵ ᱜᱚᱢᱠᱮ ᱡᱟᱦᱟᱸᱭ ᱞᱟᱹᱭᱮᱜᱼᱟ, ᱦᱚᱲ ᱠᱚᱣᱟᱜ ᱠᱟᱛᱷᱟ ᱫᱚ ᱵᱟᱝ ᱞᱟᱹᱭᱚᱜᱚᱜ ᱠᱟᱱᱟ᱾ ᱱᱤᱛᱚᱜ ᱵᱟᱪᱷᱱᱟᱣ ᱢᱮᱱᱟᱜ ᱟᱠᱟᱫᱼᱟ, ᱱᱚᱣᱟ ᱨᱮ ᱰᱟᱭᱨᱮᱠᱴᱞᱤ ᱡᱩᱫᱤ ᱯᱟᱨᱴᱤ ᱠᱚᱦᱚᱸ ᱵᱟᱠᱚ ᱥᱮᱞᱮᱫᱚᱜ ᱠᱟᱱᱟ, ᱤᱱᱟᱹ ᱠᱷᱟᱱ ᱫᱚ ᱥᱚᱯᱚᱦᱚᱫ ᱫᱚ ᱛᱟᱦᱮᱱ ᱜᱮ ᱛᱟᱠᱚᱣᱟ᱾ ᱢᱮᱱᱠᱷᱟᱱ ᱱᱚᱣᱟ ᱢᱤᱫᱴᱟᱝ ᱱᱤᱛᱚᱜ ᱮᱡᱮᱱᱰᱟ ᱵᱮᱱᱟᱣ ᱦᱩᱭᱩᱜ ᱠᱟᱱᱟ, ᱱᱚᱣᱟ ᱨᱮ ᱚᱠᱚᱭ ᱦᱚᱸ ᱵᱟᱹᱠᱤᱱ ᱠᱚᱢᱟ᱾ ᱪᱮᱫᱟᱜ ᱥᱮ ᱨᱳᱡᱽᱜᱟᱨ ᱤᱫᱤ ᱠᱟᱛᱮᱫ, ᱦᱮᱞᱛᱷ ᱤᱫᱤ ᱠᱟᱛᱮᱫ, ᱮᱡᱩᱠᱮᱥᱚᱱ ᱤᱫᱤ ᱠᱟᱛᱮᱫ, ᱱᱚᱣᱟ ᱠᱚ ᱤᱫᱤ ᱠᱟᱛᱮᱫ ᱢᱟ ᱜᱟᱯᱟᱞᱢᱟᱨᱟᱣ ᱵᱟᱝ ᱦᱩᱭᱩᱜ ᱠᱟᱱᱟ᱾ ᱱᱚᱜᱼᱚᱭ ᱱᱚᱣᱟ ᱢᱤᱫᱴᱟᱝ ᱦᱚᱲ ᱠᱚᱣᱟᱜ ᱠᱟᱛᱷᱟ ᱡᱟᱦᱟᱸ ᱞᱟᱹᱠᱛᱤ ᱠᱟᱱᱟ, ᱦᱚᱲ ᱠᱚᱣᱟᱜ ᱩᱛᱱᱟᱹᱣ ᱪᱮᱫ ᱞᱮᱠᱟᱛᱮ, ᱚᱱᱟ ᱢᱟ ᱱᱤᱛᱚᱜ ᱫᱷᱟᱹᱵᱤᱡ ᱛᱮ ᱜᱟᱯᱟᱞᱢᱟᱨᱟᱣ ᱜᱮ ᱵᱟᱝ ᱦᱩᱭ ᱠᱟᱱᱟ᱾ ᱠᱨᱤᱥᱱᱟ ᱦᱟᱸᱥᱫᱟ ᱜᱚᱢᱠᱮ, ᱮᱡᱮᱱᱰᱟ ᱪᱮᱫ ᱵᱟᱲᱟᱭ ᱛᱩᱞᱩᱡ ᱱᱚᱣᱟ ᱱᱤᱛᱚᱜ ᱵᱮᱱᱟᱣ ᱦᱩᱭᱩᱜ ᱠᱟᱱᱟ? ᱱᱩᱠᱤᱱ ᱦᱮᱢᱵᱨᱚᱢ ᱜᱚᱢᱠᱮ ᱛᱤᱠᱤᱱ ᱡᱟᱦᱟᱸ ᱠᱤᱱ ᱨᱚᱲ ᱮᱫᱟ, ᱱᱚᱣᱟ ᱦᱚᱸ ᱢᱤᱫ ᱯᱟᱪᱷᱮ ᱫᱚ, ᱢᱤᱫ ᱯᱟᱦᱞᱩ ᱫᱚ ᱥᱟᱹᱦᱤ ᱜᱮᱭᱟ᱾ ᱠᱤ ᱛᱮᱦᱮᱧ ᱫᱚ ᱪᱟᱦᱮ ᱠᱮᱱᱫᱨᱚ ᱥᱚᱨᱠᱟᱨ ᱦᱩᱭᱮᱱ, ᱪᱟᱦᱮ ᱟᱹᱵᱤᱱᱤᱡ ᱯᱚᱱᱚᱛ ᱥᱚᱨᱠᱟᱨ ᱦᱩᱭᱮᱱ, ᱛᱮᱦᱮᱧ ᱡᱚᱱᱛᱟ ᱠᱚᱣᱟᱜ ᱡᱟᱦᱟᱸ ᱟᱣᱟᱡᱽ, ᱱᱚᱣᱟ ᱫᱚ ᱢᱚᱴᱮ ᱜᱮ ᱵᱟᱠᱚ ᱠᱟᱹᱢᱤᱭᱮᱫᱟ, ᱱᱚᱣᱟ ᱫᱚ ᱥᱟᱹᱨᱤ ᱠᱟᱛᱷᱟ ᱠᱟᱱᱟ᱾ ᱞᱮᱠᱤᱱ ᱠᱟᱛᱷᱟ ᱦᱩᱭᱩᱜ ᱠᱟᱱᱟ, ᱛᱮᱦᱮᱧ ᱚᱱᱟ ᱠᱷᱚᱱ ᱰᱟᱭᱞᱩᱴ ᱞᱟᱹᱜᱤᱫ ᱛᱮ, ᱵᱤᱪ ᱨᱮ ᱱᱚᱜᱼᱚᱭ ᱮᱱᱟᱝ ᱠᱳᱨᱳᱱᱟ ᱦᱮᱡ ᱮᱱᱟ, ᱟᱡ ᱦᱚᱸ ᱛᱚ ᱟᱨ 2 ᱠᱟᱨᱳᱲ ᱨᱳᱡᱽᱜᱟᱨ ᱵᱟᱭ ᱮᱢ ᱟᱠᱟᱫᱟᱭ᱾ ᱟᱹᱰᱤ ᱜᱟᱱ ᱩᱱᱤ ᱥᱮᱱᱴᱨᱟᱞ ᱜᱚᱵᱷᱢᱮᱱᱴᱟᱜ ᱦᱚᱸ ᱛᱟᱭ ᱠᱟᱹᱢᱤ ᱦᱚᱨᱟ ᱱᱚᱰᱮ ᱚᱱᱟ ᱠᱳᱵᱷᱤᱰ ᱠᱷᱟᱹᱛᱤᱨ ᱛᱮ ᱱᱚᱣᱟ ᱟᱡ ᱮ ᱫᱟᱯᱟᱞ ᱠᱮᱜᱼᱟ᱾ ᱛᱚ ᱡᱷᱟᱲᱠᱷᱚᱸᱰ ᱨᱮᱦᱚᱸ ᱛᱮᱦᱮᱧ ᱟᱹᱞᱤᱧ ᱥᱤᱨᱟᱹ ᱢᱚᱱᱛᱨᱤ ᱦᱚᱸ ᱠᱚᱢ ᱫᱳᱥᱤᱫᱟᱨ ᱫᱚᱭ ᱵᱟᱝ ᱠᱟᱱᱟᱭ, ᱴᱷᱤᱠ ᱜᱮᱭᱟ, ᱱᱩᱭ ᱤᱰᱤ ᱡᱟᱸᱪ ᱠᱮᱜᱼᱟ, ᱟᱢᱟᱜ ᱯᱟᱣᱟᱨ ᱢᱮᱱᱟᱜᱼᱟ, ᱛᱩᱨᱟᱹᱱᱛ ᱟᱢ ᱡᱟᱸᱪ ᱨᱮᱱᱟᱜ ᱟᱫᱮᱥ ᱮᱢ ᱠᱟᱛᱮ ᱛᱮᱦᱮᱧ ᱟᱢ ᱨᱳᱡᱽᱜᱟᱨ ᱨᱮᱱᱟᱜ, ᱱᱚᱠᱨᱤ ᱨᱮᱱᱟᱜ ᱠᱟᱛᱷᱟ ᱵᱟᱢ ᱨᱚᱲ ᱮᱫᱟ, ᱟᱹᱫᱤᱵᱟᱹᱥᱤᱭᱟᱜ ᱦᱤᱛ ᱨᱮᱱᱟᱜ ᱵᱟᱢ ᱨᱚᱲ ᱮᱫᱟ, ᱚᱠᱟ ᱦᱚᱸ ᱵᱟᱢ ᱠᱟᱹᱢᱤᱭᱮᱫᱟ᱾ ᱪᱚᱞᱚ ᱢᱟᱱ ᱞᱤᱭᱟ, ᱛᱮᱦᱮᱧ ᱟᱢ ᱥᱤᱨᱟᱹ ᱢᱚᱱᱛᱨᱤ ᱢᱮᱱᱟᱢᱟ, ᱱᱩᱭᱮ ᱥᱟᱵ ᱮᱱᱟ, ᱟᱢ ᱥᱟᱵ ᱛᱩᱞᱩᱡ ᱢᱮᱱᱟᱭᱟ, ᱟᱢ ᱤᱢᱟᱱᱫᱟᱨ ᱜᱮᱭᱟᱢ, ᱟᱢ ᱯᱨᱩᱯᱷ ᱢᱮ ᱤᱢᱟᱱᱫᱟᱨ ᱜᱮᱭᱟᱢ, ᱟᱨ ᱤᱢᱟᱱᱫᱟᱨ ᱛᱩᱞᱩᱡ ᱟᱢ ᱚᱱᱟ ᱵᱷᱩᱸᱭᱦᱟᱹᱨᱤ ᱡᱟᱦᱟᱸ ᱡᱟᱢᱤ ᱦᱟᱥᱟ ᱢᱮᱱᱟᱜᱼᱟ, ᱯᱟᱞᱥ ᱦᱚᱥᱯᱤᱴᱟᱞ ᱢᱮᱱᱟᱜᱼᱟ, ᱚᱱᱟ ᱦᱟᱥᱟ ᱨᱮᱱᱟᱜ ᱟᱢ ᱪᱚᱞᱚ ᱚᱱᱟ ᱨᱟᱹᱯᱩᱫ ᱨᱮᱱᱟᱜ ᱟᱫᱮᱥ ᱮᱢ ᱠᱟᱛᱮᱫ ᱟᱢ ᱚᱱᱟ ᱢᱤᱫᱴᱤᱡ ᱤᱛᱤᱦᱟᱥ ᱵᱮᱱᱟᱣ ᱢᱮ᱾ ᱠᱤ ᱵᱷᱟᱹᱭ, ᱤᱧᱟᱹᱜ ᱥᱚᱢᱚᱭ ᱨᱮᱢᱟ ᱵᱟᱹᱧ ᱟᱫᱮᱥ ᱞᱮᱜᱼᱟ ᱱᱚᱣᱟ ᱢᱟ, ᱟᱨ ᱟᱫᱮᱥ ᱦᱩᱭ ᱟᱠᱟᱱᱟ, ᱨᱟᱹᱜᱷᱩᱣᱟᱨ ᱥᱚᱢᱚᱭ ᱨᱮ ᱜᱟᱞᱟᱛ ᱟᱫᱮᱥ ᱦᱩᱭ ᱟᱠᱟᱱᱟ, ᱤᱧ ᱱᱚᱣᱟ ᱠᱚᱧ ᱱᱤᱨᱟᱥ ᱠᱮᱜᱼᱟ ᱟᱨ ᱤᱧ ᱨᱟᱹᱯᱩᱫ ᱨᱮᱱᱟᱜ ᱤᱧ ᱟᱫᱮᱥ ᱮᱢ ᱠᱮᱜᱼᱟ᱾ ᱮᱠ, ᱚᱱᱟ ᱡᱚᱵᱟᱵ ᱮᱢ ᱦᱩᱭᱩᱜᱼᱟ᱾ ᱫᱚᱥᱟᱨ ᱦᱩᱭᱩᱜ ᱠᱟᱱᱟ, ᱱᱩᱠᱩ ᱟᱹᱞᱤᱧ ᱵᱟᱲᱟ ᱢᱟᱡᱟᱠ ᱞᱤᱧ ᱵᱩᱡᱷᱟᱹᱣᱟ, ᱟᱹᱞᱤᱧ ᱢᱟᱡᱷᱮ ᱢᱟᱡᱷᱮ ᱫᱚᱞᱤᱧ ᱢᱮᱱᱟ ᱟᱱᱢᱮᱪᱚᱨᱰ ᱯᱚᱞᱤᱴᱤᱥᱤᱭᱟᱱ ᱠᱟᱱᱟ ᱠᱚ᱾ ᱡᱷᱟᱲᱠᱷᱚᱸᱰ ᱢᱩᱠᱛᱤ ᱢᱳᱨᱪᱟ ᱨᱮ ᱥᱩᱯᱨᱤᱭᱚ ᱵᱷᱚᱴᱴᱟᱪᱟᱨ ᱦᱚᱸ ᱢᱟᱱᱮ ᱵᱟᱢᱵᱲᱮ ᱫᱚᱭ ᱵᱟᱢᱵᱲᱮ ᱠᱟᱱᱟᱭ, ᱞᱮᱠᱤᱱ ᱟᱱᱢᱮᱪᱚᱨᱰ ᱟᱭ᱾ ᱱᱩᱠᱩ ᱡᱮᱛᱮ ᱩᱞᱞᱩᱭ ᱵᱮᱱᱟᱣ ᱠᱚᱣᱟ᱾ ᱮ ᱵᱷᱟᱹᱭ, ᱫᱮᱠᱷᱚ, ᱢᱤᱫᱴᱤᱡ ᱡᱤᱱᱤᱥ ᱢᱮᱱᱟᱹᱧ, ᱡᱟᱦᱟᱸ ᱛᱤᱥ ᱜᱮ ᱚᱱᱟ ᱡᱟᱛ, ᱢᱟᱱᱮ ᱟᱠᱚᱣᱟᱜ ᱡᱟᱹᱛ ᱴᱟᱱᱟ ᱢᱮᱱᱟᱜᱼᱟ ᱛᱚ, ᱛᱚ ᱱᱩᱭ ᱫᱚ ᱵᱟᱢᱵᱲᱮ ᱠᱚ ᱠᱷᱤᱞᱟᱯ ᱨᱮ ᱭᱟ ᱩᱪᱤ ᱡᱟᱹᱛᱤ ᱠᱚ ᱠᱷᱤᱞᱟᱯ ᱨᱮ, ᱡᱟᱹᱛᱤᱵᱟᱫ ᱟᱹᱞᱤᱧ ᱠᱟᱹᱡ ᱞᱤᱧ ᱟᱹᱜᱩᱭ ᱜᱮᱭᱟ, ᱦᱮᱸ ᱪᱮ? ᱪᱮᱫᱟᱜ ᱥᱮ ᱟᱹᱞᱤᱧ ᱯᱨᱚ ᱟᱹᱫᱤᱵᱟᱹᱥᱤ ᱠᱟᱱᱟ ᱛᱚᱞᱤᱧ᱾ ᱟᱫᱚ ᱱᱩᱭ ᱫᱚ ᱵᱟᱢᱵᱲᱮ ᱠᱚ ᱠᱷᱤᱞᱟᱯ ᱨᱮ ᱠᱮᱥ ᱞᱟᱹᱜᱤᱫ ᱛᱤᱥ ᱦᱚᱸ ᱵᱤᱡᱮᱯᱤ, ᱡᱮᱮᱢᱮᱢ ᱣᱟᱞᱟ ᱵᱟᱭ ᱢᱮᱱ ᱟᱠᱟᱣᱟᱫ ᱠᱚᱣᱟ ᱡᱮ ᱠᱮᱥ ᱟᱵᱚᱱ ᱢᱮᱱᱛᱮ᱾ ᱟᱨᱮ, ᱠᱮᱥ ᱨᱮᱱᱟᱜ ᱡᱟᱦᱟᱸ ᱛᱤᱱᱟᱹᱜ ᱜᱮ ᱱᱚᱝᱠᱟᱱ ᱠᱚ ᱢᱮᱱᱟᱜ ᱠᱚᱣᱟ, ᱟᱢ ᱡᱩᱫᱤ ᱟᱢ ᱤᱢᱟᱱᱫᱟᱨ ᱜᱮᱭᱟ, ᱠᱮᱥ ᱢᱮ᱾ ᱟᱢ ᱚᱠᱚᱭ ᱢᱟᱱᱟ ᱟᱠᱟᱫ ᱢᱮᱭᱟ? ᱱᱩᱠᱩ ᱫᱚ ᱫᱷᱟᱲᱟᱞᱞᱮ ᱛᱮ ᱯᱩᱨᱟᱹ ᱠᱚ ᱠᱮᱥ ᱟᱠᱚᱣᱟ, ᱚᱱᱟ ᱛᱮᱠᱚ ᱰᱮᱢᱳᱞᱟᱭᱤᱡᱽ ᱠᱚᱣᱟ᱾ ᱞᱮᱠᱤᱱ ᱡᱮᱮᱢᱮᱢ ᱣᱟᱞᱟ ᱩᱱᱤ ᱫᱚ ᱛᱷᱤᱨ ᱠᱚᱣᱟᱭ ᱟᱨᱮ ᱢᱮᱱᱟ ᱱᱚᱣᱟ ᱯᱨᱚᱫᱚᱨᱥᱚᱱ, ᱱᱚᱣᱟ ᱠᱚᱫᱚ ᱯᱚᱞᱤᱴᱤᱠᱟᱞ ᱥᱴᱟᱱᱴ ᱠᱟᱱᱟ, ᱱᱚᱜᱼᱚᱭ ᱯᱨᱚᱫᱚᱨᱥᱚᱱ ᱧᱮᱞᱚᱜ ᱠᱟᱱᱟ, ᱱᱚᱣᱟ ᱠᱚᱫᱚ ᱯᱚᱞᱤᱴᱤᱠᱟᱞ ᱥᱴᱟᱱᱴ ᱠᱟᱱᱟ᱾ ᱟᱨ ᱱᱚᱣᱟ ᱫᱚ, ᱚᱱᱟ ᱫᱚ ᱱᱤᱭᱚᱢ ᱫᱚ ᱵᱟᱝ ᱠᱟᱱᱟ᱾ ᱟᱢ ᱤᱰᱤ ᱥᱟᱵ ᱠᱮᱫ ᱢᱮᱭᱟᱭ, ᱤᱰᱤ ᱟᱢᱨᱮᱱ ᱱᱩᱭ ᱚᱯᱷᱤᱥᱟᱨᱮ ᱥᱟᱵ ᱟᱠᱟᱫᱮᱭᱟ, ᱛᱚ ᱚᱯᱷᱤᱥᱟᱨᱮ ᱥᱟᱵ ᱟᱠᱟᱫᱮᱭᱟ, ᱟᱢ ᱱᱚᱛᱮ ᱠᱟᱨᱣᱟᱭ ᱢᱮ ᱵᱷᱟᱹᱭ᱾ ᱟᱢᱟᱜ ᱡᱟᱦᱟᱸ ᱛᱤᱱᱟᱹᱜ ᱜᱮ ᱟᱢᱟᱜ ᱱᱚᱣᱟ ᱞᱮᱡᱤᱥᱞᱮᱴᱤᱵᱷ ᱯᱟᱣᱟᱨ ᱛᱟᱢ ᱢᱮᱱᱟᱜᱼᱟ, ᱚᱱᱟ ᱞᱮᱡᱤᱥᱞᱮᱴᱤᱵᱷ ᱯᱟᱣᱟᱨ ᱟᱫᱷᱟᱨ ᱛᱮ ᱱᱩᱭ ᱟᱢ ᱱᱩᱠᱩ ᱡᱟᱦᱟᱸ ᱛᱤᱱᱟᱹᱜ ᱜᱮ ᱱᱚᱝᱠᱟᱱ ᱠᱚ ᱟᱭᱮᱥ ᱢᱮᱱᱟᱜ ᱠᱚᱣᱟ, ᱱᱩᱠᱩ ᱠᱚ ᱟᱢ ᱵᱷᱟᱹᱭ ᱡᱷᱟᱲᱠᱷᱚᱸᱰ ᱠᱷᱚᱱ ᱥᱟᱦᱟ ᱠᱚᱢ᱾ ᱡᱷᱟᱲᱠᱷᱚᱸᱰ ᱠᱷᱚᱱ ᱥᱟᱦᱟ ᱨᱮᱱᱟᱜ ᱟᱢ ᱢᱤᱫᱴᱤᱡ ᱨᱮᱡᱩᱞᱮᱥᱚᱱ ᱯᱟᱨᱤᱛ ᱢᱮ, ᱠᱟᱨᱟᱯᱴ ᱤᱭᱟᱹ ᱣᱟᱞᱟ ᱟᱭᱮᱥ ᱠᱚ, ᱟᱨ ᱵᱮᱥ ᱟᱭᱮᱥ ᱱᱚᱰᱮ ᱫᱚᱦᱚ ᱠᱚᱢ ᱟᱢ ᱥᱟᱶ᱾ ᱡᱟᱦᱟᱸ ᱞᱮᱠᱟ ᱟᱡ ᱢᱟᱨᱟᱝ ᱢᱚᱱᱛᱨᱤ ᱱᱚᱨᱮᱱᱫᱨᱚ ᱢᱳᱫᱤ ᱟᱡ ᱮ ᱫᱚᱦᱚ ᱟᱠᱟᱫ ᱠᱚᱣᱟ ᱚᱱᱠᱟᱱ ᱠᱚ᱾ ᱟᱢ ᱚᱱᱠᱟᱱ ᱠᱚ ᱟᱢ ᱪᱮᱫᱟᱜ ᱵᱟᱢ ᱫᱚᱦᱚᱭᱮᱫ ᱠᱚᱣᱟ? ᱟᱢ ᱡᱩᱫᱤ ᱠᱩᱢᱵᱽᱲᱩᱭᱤᱡ ᱮᱢ ᱫᱚᱦᱚᱭᱮᱭᱟ, ᱩᱱᱤ ᱫᱚ ᱠᱩᱢᱵᱽᱲᱩᱭ ᱜᱮᱭᱟᱭ᱾ ᱱᱩᱭ ᱱᱤᱛᱚᱜ ᱠᱷᱚᱱ ᱵᱟᱭ ᱠᱩᱢᱵᱽᱲᱩᱭᱮᱫᱼᱟ, 2000 ᱥᱟᱞ ᱠᱷᱚᱱ ᱡᱟᱦᱟᱸ ᱛᱤᱥ ᱠᱷᱚᱱ ᱱᱩᱭ ᱰᱮᱯᱩᱴᱮᱥᱚᱱ ᱦᱩᱭ ᱟᱠᱟᱱ ᱛᱟᱭᱟ ᱡᱷᱟᱲᱠᱷᱚᱸᱰ ᱨᱮ, ᱡᱮᱛᱮ ᱡᱤᱞᱟ ᱨᱮᱜᱮ ᱱᱩᱭᱟᱜ ᱧᱩᱛᱩᱢ ᱨᱮ ᱜᱷᱚᱴᱟᱞᱟ ᱛᱟᱭ ᱢᱮᱱᱟᱜᱼᱟ᱾ ᱛᱚ ᱤᱱᱟᱹ ᱠᱷᱟᱱ ᱟᱢ ᱜᱷᱚᱴᱟᱞᱟᱭᱤᱡ ᱟᱢ ᱥᱟᱶᱛᱮᱢ ᱫᱚᱦᱚᱭᱮᱭᱟ, ᱠᱩᱢᱵᱽᱲᱩᱭᱤᱡ ᱡᱟᱦᱟᱸᱭ ᱫᱟᱹᱜᱤ ᱜᱮᱭᱟᱭ, ᱤᱱᱟᱹ ᱠᱷᱟᱱ ᱦᱳᱭ ᱜᱚᱭᱟᱜ ᱫᱚ ᱜᱚᱭᱟᱜ ᱢᱮ ᱜᱮᱭᱟᱭ᱾ ᱟᱫᱚ ᱟᱢᱮᱢ ᱢᱮᱱᱟ ᱤᱧ ᱫᱚᱠᱚ ᱵᱚᱫᱱᱟᱢᱤᱧ ᱠᱟᱱᱟ᱾ ᱚᱱᱟ ᱵᱚᱫᱱᱟᱢ ᱟᱢ ᱫᱚ ᱡᱟᱱ ᱵᱩᱡᱽ ᱠᱟᱛᱮ ᱫᱚ ᱵᱟᱠᱚ ᱵᱚᱫᱱᱟᱢ, ᱟᱢ ᱵᱚᱫᱱᱟᱢᱚᱜ ᱞᱟᱹᱜᱤᱫ ᱜᱮ ᱟᱢᱮᱢ ᱫᱚᱦᱚ ᱟᱠᱟᱫᱮᱭᱟ᱾ ᱢᱟᱱᱮ ᱟᱢᱟᱜ ᱦᱚᱸ ᱥᱣᱟᱨᱛᱷ ᱢᱮᱱᱟᱜᱼᱟ᱾ ᱟᱹᱞᱤᱧ ᱫᱚ ᱱᱚᱣᱟ ᱞᱤᱧ ᱢᱮᱱᱟ, ᱥᱣᱟᱨᱛᱷ ᱢᱮᱱᱟᱜᱼᱟ᱾ ᱚᱠᱟᱨᱮ ᱥᱣᱟᱨᱛᱷ, ᱚᱠᱟᱨᱮ ᱵᱟᱝ, ᱚᱠᱟᱨᱮ ᱢᱮᱱᱟᱜ ᱟᱠᱟᱫ ᱢᱟᱭᱱᱤᱝ ᱥᱮᱠᱴᱚᱨ᱾ ᱟᱹᱫᱤᱵᱟᱹᱥᱤ ᱠᱚ ᱨᱳᱡᱽᱜᱟᱨ, ᱱᱚᱰᱮ 5 ᱞᱟᱠᱷ ᱨᱳᱡᱽᱜᱟᱨ ᱮᱢᱚᱜ ᱮ ᱢᱮᱱ ᱞᱮᱫᱟᱭ, ᱵᱟᱝᱠᱷᱟᱱ ᱫᱚ ᱨᱳᱡᱽᱜᱟᱨ ᱵᱟᱹᱧ ᱮᱢᱚᱜ ᱠᱷᱟᱱ ᱫᱚ ᱡᱟᱦᱟᱸ ᱠᱚ ᱢᱮᱱᱟ ᱵᱮᱨᱳᱡᱽᱜᱟᱨᱤ ᱵᱷᱟᱛᱛᱟᱧ ᱮᱢᱟ᱾ ᱛᱚ ᱛᱮᱦᱮᱧ ᱦᱟᱹᱨᱤᱡ ᱵᱮᱨᱳᱡᱽᱜᱟᱨᱤ ᱵᱷᱟᱛᱛᱟ ᱢᱟ ᱡᱤᱞᱤᱧ ᱠᱟᱛᱷᱟ, ᱨᱳᱡᱽᱜᱟᱨ ᱦᱚᱸ ᱵᱟᱭ ᱮᱢ ᱟᱠᱟᱫ, ᱪᱮᱫ ᱦᱚᱸ ᱵᱟᱝᱟ᱾ ᱱᱟ ᱢᱟᱭᱱᱤᱝ ᱴᱟᱭᱱᱤᱝ ᱟᱹᱫᱤᱵᱟᱹᱥᱤ ᱠᱚ ᱮᱢ ᱫᱚᱨᱠᱟᱨ ᱥᱟᱱᱛᱟᱲ ᱡᱟᱡᱽᱢᱮᱱᱴ ᱟᱫᱷᱟᱨ ᱛᱮ, ᱚᱱᱟ ᱦᱚᱸ ᱵᱟᱭ ᱠᱟᱹᱢᱤᱭᱮᱫᱟ᱾ ᱛᱚ ᱢᱟᱱᱮ ᱡᱮᱛᱮ ᱟᱵᱚ ᱩᱞᱞᱩ ᱠᱚ ᱵᱮᱱᱟᱣᱮᱫ ᱵᱚᱱᱟ᱾ ᱚᱱᱟᱛᱮ ᱟᱹᱞᱤᱧ ᱫᱚ ᱢᱟᱱᱮ ᱨᱟᱡᱽᱱᱤᱛᱤ ᱢᱟᱱᱮ ᱦᱚᱲ ᱞᱤᱧ ᱧᱮᱞ ᱞᱮᱠᱚ ᱠᱷᱟᱱ ᱞᱤᱧ ᱠᱟᱹᱡ ᱞᱤᱧ ᱵᱤᱨᱚᱠᱛᱚ ᱟᱠᱚᱣᱟ᱾ ᱟᱨ ᱪᱟᱦᱮ ᱨᱟᱡᱽᱱᱤᱛᱤ ᱠᱟᱛᱷᱟ ᱡᱟᱦᱟᱸᱭ ᱢᱮᱱᱟ, ᱤᱧ ᱵᱩᱡᱷᱟᱹᱣᱮᱫᱼᱟᱹᱧ, ᱥᱭᱟᱢᱫᱮᱵ ᱜᱚᱢᱠᱮ ᱴᱷᱮᱱ ᱜᱮ ᱤᱧ ᱪᱟᱞᱟᱜ ᱟᱹᱧ᱾ ᱮᱠᱟᱞ᱾ ᱥᱭᱟᱢᱫᱮᱵ ᱜᱚᱢᱠᱮ, ᱱᱚᱣᱟ ᱥᱟᱱᱟᱢ ᱡᱟᱦᱟᱸ ᱛᱤᱱᱟᱹᱜ ᱢᱟᱢᱞᱟ ᱦᱩᱭᱩᱜ ᱠᱟᱱᱟ, ᱱᱚᱣᱟ ᱠᱚᱨᱮᱱᱟᱜ ᱨᱟᱡᱽᱱᱤᱛᱤᱠᱚᱨᱚᱱ ᱡᱟᱹᱥᱛᱤ ᱠᱟᱭᱛᱮ ᱦᱩᱭᱩᱜ ᱠᱟᱱᱟ᱾ ᱡᱟᱦᱟᱸ ᱞᱮᱠᱟ ᱦᱤᱥᱟᱹᱵ ᱛᱮ ᱱᱤᱛᱚᱜ ᱧᱮᱞᱚᱜ ᱠᱟᱱᱟ, ᱱᱚᱣᱟ ᱢᱟᱢᱞᱟ ᱠᱚ ᱛᱩᱱᱠᱷᱤ ᱦᱩᱭᱩᱜ ᱞᱟᱹᱠᱛᱤ ᱠᱟᱱᱟ, ᱮᱠᱟᱞ ᱜᱮ ᱛᱩᱱᱠᱷᱤ ᱦᱩᱭᱩᱜᱼᱟ᱾ ᱚᱱᱟ ᱢᱟ ᱡᱟᱦᱟᱸ ᱮᱡᱮᱱᱥᱤ ᱢᱮᱱᱟᱜᱼᱟ, ᱚᱱᱟᱭ ᱛᱩᱱᱠᱷᱤᱭᱮᱜᱼᱟᱭ᱾ ᱢᱮᱱᱠᱷᱟᱱ ᱨᱟᱡᱽᱱᱤᱛᱤᱠᱚᱨᱚᱱ ᱨᱮᱱᱟᱜ ᱢᱩᱲ ᱦᱩᱫᱤᱥ ᱫᱚ ᱪᱮᱫ ᱠᱟᱱᱟ, ᱡᱚᱥ ᱪᱮᱫ ᱠᱟᱱ ᱞᱮᱠᱟᱢ ᱟᱹᱭᱠᱟᱹᱣᱮᱫᱼᱟ? ᱪᱮᱫᱟᱜ ᱥᱮ ᱡᱟᱦᱟᱸ ᱢᱟᱢᱞᱟ ᱜᱮ ᱱᱮᱛᱟᱨ ᱦᱤᱡᱩᱜ ᱠᱟᱱᱟ, ᱡᱷᱚᱛᱚ ᱨᱮᱱᱟᱜ ᱨᱟᱡᱽᱱᱤᱛᱤᱠᱚᱨᱚᱱ ᱦᱩᱭᱩᱜ ᱠᱟᱱᱟ, ᱚᱱᱟ ᱫᱚ ᱨᱟᱡᱽᱱᱤᱛᱤ ᱦᱩᱭᱩᱜ ᱠᱟᱱᱟ ᱚᱱᱟ ᱪᱮᱛᱟᱱ ᱨᱮ᱾ ᱫᱩᱨᱵᱷᱟᱜᱽᱭᱚ ᱠᱟᱱᱟ ᱜᱚᱢᱠᱮ, ᱛᱮᱦᱮᱧ ᱟᱵᱚ ᱡᱷᱟᱲᱠᱷᱚᱸᱰ ᱯᱚᱱᱚᱛ ᱢᱟᱱᱮ ᱟᱞᱟᱜᱽ ᱠᱟᱛᱮ 22 ᱵᱚᱪᱷᱚᱨ ᱦᱩᱭᱩᱜ ᱠᱟᱱᱟ ᱮᱡᱽ᱾ ᱟᱨ ᱛᱮᱦᱮᱧ ᱢᱮᱛᱟᱜ ᱢᱮ, ᱚᱱᱟ ᱞᱮᱠᱟᱛᱮ ᱢᱮᱱ ᱞᱮᱠᱷᱟᱱ ᱢᱤᱫᱴᱮᱱ ᱭᱩᱣᱟ ᱥᱚᱢᱚᱭ ᱠᱟᱱ ᱛᱟᱭᱟ ᱡᱷᱟᱲᱠᱷᱚᱸᱰ ᱨᱮᱭᱟᱜ᱾ ᱟᱨ ᱩᱱᱤᱭᱟᱜ ᱚᱠᱟ ᱱᱤᱛᱚᱜ ᱜᱚᱢᱠᱮ ᱵᱟᱨᱭᱟ ᱯᱮᱭᱟ ᱠᱟᱛᱷᱟ ᱠᱤᱱ ᱢᱮᱱ ᱠᱮᱜᱼᱟ ᱡᱮ ᱱᱩᱠᱩᱣᱟᱜ ᱚᱠᱟ ᱨᱟᱡᱽᱱᱤᱛᱤᱠᱚᱨᱚᱱ ᱥᱮ ᱚᱠᱟ ᱠᱚ ᱱᱩᱠᱩ ᱠᱚ ᱩᱱᱠᱩ IAS ᱠᱚᱠᱤᱱ ᱫᱚᱦᱚᱭᱮᱫ ᱠᱚᱣᱟ᱾ ᱯᱟᱹᱦᱤᱞ ᱫᱚ ᱟᱵᱚᱨᱮᱱ ᱡᱷᱟᱲᱠᱷᱚᱸᱰ ᱨᱮᱱ ᱡᱟᱦᱟᱸᱴᱟᱜ ᱜᱮ ᱯᱟᱨᱴᱤ ᱨᱮᱱ ᱜᱮ ᱴᱨᱟᱭᱵᱟᱞ ᱞᱤᱰᱟᱨ ᱛᱤᱱᱟᱹᱜ ᱢᱮᱱᱟᱜ ᱠᱚᱣᱟ, 22 ᱠᱮ 22 ᱵᱤᱫᱷᱟᱭᱚᱠ ᱟᱵᱚᱨᱮᱱ ᱟᱹᱫᱤᱵᱟᱹᱥᱤ, ᱱᱩᱠᱩ ᱟᱵᱚ ᱞᱟᱹᱜᱤᱫ ᱛᱮ ᱟᱹᱫᱤᱵᱟᱹᱥᱤ, ᱠᱷᱟᱥ ᱠᱟᱨ ᱟᱹᱫᱤᱵᱟᱹᱥᱤ ᱞᱟᱹᱜᱤᱫ ᱛᱮ ᱱᱩᱠᱩ ᱟᱹᱰᱤ ᱢᱟᱨᱟᱝ ᱠᱟᱛᱷᱟ ᱠᱟᱱᱟ᱾ ᱛᱮᱦᱮᱧ ᱫᱷᱟᱹᱵᱤᱡ ᱟᱵᱚᱨᱮᱱ ᱟᱹᱫᱤᱵᱟᱹᱥᱤ IAS ᱛᱮᱦᱮᱧ ᱫᱷᱟᱹᱵᱤᱡ ᱵᱟᱠᱚ ᱵᱮᱱᱟᱣ ᱟᱠᱟᱫ ᱠᱚᱣᱟ᱾ ᱚᱱᱟ ᱤᱭᱟᱹᱛᱮ ᱥᱟᱵᱷᱟᱵᱤᱠ ᱠᱟᱱᱟ ᱱᱩᱠᱩ ᱮᱴᱟᱜ IAS ᱪᱮ ᱤᱭᱟᱹ ᱦᱟᱛ ᱨᱮᱠᱚ ᱪᱟᱞᱟᱜ ᱠᱟᱱᱟ, ᱛᱤ ᱨᱮᱠᱚ ᱪᱟᱞᱟᱜ ᱠᱟᱱᱟ᱾ ᱵᱟᱦᱨᱮ ᱨᱮᱱ ᱧᱮᱞ ᱢᱮ, ᱯᱟᱹᱦᱤᱞ ᱢᱟ ᱠᱟᱛᱷᱟ ᱠᱟᱱᱟ, ᱟᱯᱟᱱ ᱫᱤᱥᱟᱹ, ᱟᱯᱱᱟᱨ ᱜᱷᱟᱨᱚᱸᱡᱽ ᱨᱮᱱ ᱵᱚᱭᱦᱟᱣᱟᱜ ᱛᱤᱱᱟᱹᱜ ᱫᱚᱨᱚᱫ ᱛᱟᱦᱮᱱᱟ ᱜᱚᱝᱠᱮ, ᱩᱱᱟᱹᱜ ᱫᱚ ᱮᱴᱟᱜ ᱵᱚᱭᱦᱟ ᱴᱷᱮᱱ, ᱮᱴᱟᱜ ᱦᱚᱲ ᱴᱷᱮᱱ ᱫᱚ ᱩᱱᱟᱹᱜ ᱫᱚᱨᱚᱫ ᱫᱚ ᱵᱟᱝ ᱛᱟᱦᱮᱱᱟ ᱚᱸᱰᱮᱱᱟᱜ᱾ ᱟᱨ ᱢᱮᱱ ᱨᱮᱱᱟᱜ ᱠᱟᱛᱷᱟ ᱫᱚ ᱱᱚᱣᱟ ᱠᱟᱱᱟ ᱡᱮ ᱛᱤᱱᱟᱹᱜ IAS ᱢᱮᱱᱟᱜ ᱠᱚᱣᱟ, ᱭᱟ ᱛᱚ UP ᱨᱮᱱ ᱢᱮᱱᱟᱜ ᱠᱚᱣᱟ, ᱵᱤᱦᱟᱨ ᱨᱮᱱ ᱢᱮᱱᱟᱜ ᱠᱚᱣᱟ, ᱥᱮ ᱵᱟᱝ ᱨᱟᱡᱚᱥᱛᱷᱟᱱ ᱨᱮᱱ ᱢᱮᱱᱟᱜ ᱠᱚᱣᱟ, ᱡᱩᱫᱤ ST ᱢᱮᱱᱟᱜ ᱠᱚᱣᱟ, ᱨᱟᱡᱚᱥᱛᱷᱟᱱ ᱨᱮᱱ ᱢᱮᱱᱟᱜ ᱠᱚᱣᱟ᱾ ᱟᱵᱚ ᱡᱷᱟᱲᱠᱷᱚᱸᱰ ᱨᱮᱱ ᱟᱹᱰᱤ ᱜᱟᱱ ᱠᱚᱢ IAS ᱢᱮᱱᱟᱜ ᱵᱚᱱᱟ᱾ ᱟᱨ ᱛᱤᱦᱤᱧ ᱫᱷᱟᱹᱵᱤᱡ ᱪᱟᱦᱮ ᱣᱚ JMM ᱦᱳ ᱭᱟ BJP ᱨᱮᱱ ᱦᱚᱸ ᱛᱤᱱᱟᱹᱜ ᱟᱹᱫᱤᱵᱟᱹᱥᱤ ᱱᱮᱛᱟ ᱦᱮᱱᱟᱜ ᱵᱚᱱᱟ, ᱛᱤᱦᱤᱧ ᱫᱷᱟᱹᱵᱤᱡ ᱟᱵᱚᱨᱮᱱ IAS ᱫᱚ ᱟᱹᱣᱨᱤ ᱠᱚ ᱵᱮᱱᱟᱣ ᱠᱚᱣᱟ᱾ ᱟᱨ ᱛᱤᱦᱤᱧ ᱵᱟᱝ ᱵᱮᱱᱟᱣ ᱨᱮᱱᱟᱜ ᱡᱚᱛᱚ ᱠᱷᱚᱱ ᱫᱳᱥᱤᱫᱟᱨ ᱫᱚ ᱠᱟᱱᱟ ᱠᱤᱱ ᱵᱟᱱᱟᱨ᱾ ᱛᱤᱦᱤᱧ ᱟᱵᱚ ᱴᱨᱟᱭᱵᱟᱞ ᱞᱤᱰᱟᱨ ᱟᱵᱚ ᱵᱟᱠᱚ ᱵᱮᱱᱟᱣ ᱟᱠᱟᱫ ᱵᱚᱱ ᱛᱮ ᱛᱤᱦᱤᱧ ᱵᱟᱦᱨᱮ ᱨᱮᱱ ᱦᱚᱲ ᱛᱤᱦᱤᱧ ᱟᱵᱚ ᱨᱮᱱ ᱱᱮᱛᱟ ᱠᱚ ᱪᱟᱞᱟᱣ ᱵᱮᱱᱟᱣᱮᱫ ᱠᱚᱣᱟ᱾ ᱛᱤᱦᱤᱧ ᱟᱵᱮᱱ ᱧᱮᱞ ᱵᱮᱱ, ᱡᱩᱫᱤ ᱟᱡ ᱨᱮ ᱟᱵᱚᱨᱮᱱ ᱢᱤᱫᱴᱮᱱ IAS ᱠᱚᱲᱟ ᱜᱤᱫᱽᱨᱟᱹᱭ ᱛᱟᱦᱮᱸ ᱠᱚᱜᱼᱟ, ᱠᱩᱲᱤ ᱜᱤᱫᱽᱨᱟᱹᱭ ᱛᱟᱦᱮᱸ ᱠᱚᱜᱼᱟ, ᱛᱚᱵᱮ ᱦᱩᱱᱟᱹᱝ ᱩᱱᱤ ᱛᱤᱦᱤᱧ ᱫᱚ ᱱᱚᱝᱠᱟᱱᱟᱜ ᱵᱟᱹᱲᱤᱡ ᱚᱠᱟ ᱠᱟᱛᱷᱟ ᱛᱤᱦᱤᱧ ᱩᱱᱤ ᱯᱩᱡᱟ ᱥᱤᱝᱜᱟᱞᱟᱜ ᱠᱟᱛᱷᱟ ᱦᱤᱡᱩᱜ ᱠᱟᱱᱟ, ᱛᱤᱦᱤᱧ ᱫᱚ ᱱᱚᱝᱠᱟᱱᱟᱜ ᱡᱤᱱᱤᱥ ᱪᱤᱠᱟᱹᱭ ᱞᱟᱹᱜᱤᱫ ᱫᱚ ᱩᱱᱤ ᱦᱩᱫᱤᱥ ᱠᱚᱜᱼᱟ᱾ ᱛᱤᱦᱤᱧ ᱱᱚᱣᱟ ᱚᱠᱟ ᱟᱵᱚᱣᱟᱜ ᱥᱚᱱᱟ ᱞᱮᱠᱟᱱ ᱫᱤᱥᱚᱢ ᱨᱮᱱᱟᱜ ᱥᱚᱱᱟ ᱴᱟᱠᱟ ᱠᱟᱱᱟ, ᱱᱚᱣᱟ ᱢᱚᱡᱽ ᱛᱮᱧ ᱫᱚᱦᱚᱭᱟ, ᱢᱚᱡᱽ ᱛᱮ ᱱᱚᱰᱮᱱ ᱠᱚ ᱦᱚᱲ ᱞᱟᱹᱜᱤᱫ ᱪᱮᱫ ᱚᱠᱟ ᱞᱮᱠᱟᱛᱮ ᱪᱟᱞᱟᱣ ᱵᱟᱱᱟᱣ ᱦᱩᱭᱩᱜᱼᱟ, ᱱᱚᱰᱮᱱ ᱠᱚ ᱦᱚᱲᱟᱜ ᱢᱟᱭᱱᱤᱝ᱾ ᱛᱤᱦᱤᱧ ᱱᱤᱛᱚᱜ ᱩᱱᱤ ᱫᱟᱫᱟᱭ ᱢᱮᱱ ᱠᱮᱫᱟ ᱡᱮ ᱢᱟᱭᱱᱤᱝ, ᱛᱤᱦᱤᱧ ᱱᱚᱰᱮ ᱚᱠᱟ ᱡᱟᱭᱜᱟ ᱨᱮ ᱟᱹᱞᱤᱧ ᱞᱤᱧ ᱫᱩᱲᱩᱵ ᱠᱟᱱᱟ, ᱱᱚᱰᱮ ᱠᱷᱚᱱᱟᱜ ᱯᱟᱥᱮᱡ 10-15 ᱠᱤᱞᱳᱢᱤᱴᱟᱨ ᱢᱟᱲᱟᱝ ᱨᱮ ᱟᱹᱞᱤᱧ ᱫᱩᱢᱠᱟ ᱡᱮᱞᱟ ᱨᱮᱱᱟᱜ ᱞᱟᱥᱴ ᱵᱚᱰᱟᱨ ᱟᱨ ᱯᱟᱹᱠᱩᱲ ᱡᱮᱞᱟ ᱨᱮᱱᱟᱜ ᱞᱟᱥᱴ ᱵᱚᱰᱟᱨ ᱞᱤᱧ ᱫᱩᱲᱩᱵ ᱠᱟᱱᱟ, ᱜᱟᱹᱰᱤ ᱨᱮ ᱢᱮᱱᱟᱜ ᱞᱤᱧᱟ, ᱵᱟᱦᱨᱮ ᱞᱤᱧ ᱪᱟᱞᱟᱣ ᱞᱮᱱᱟ᱾ ᱞᱟᱹᱭ ᱵᱮᱱ, ᱱᱚᱰᱮ ᱠᱷᱚᱱᱟᱜ ᱵᱟᱥᱚᱱᱛ ᱥᱚᱨᱮᱱᱟᱜ ᱢᱟᱭᱱᱤᱝ ᱢᱮᱱᱟᱜᱼᱟ ᱜᱚᱝᱠᱮ, ᱚᱸᱰᱮ ᱵᱮᱱ ᱧᱮᱞ ᱞᱮᱠᱷᱟᱱ ᱚᱸᱰᱮ ᱠᱚ ᱢᱮᱛᱟᱜᱼᱟ, ᱱᱚᱣᱟ ᱫᱚ ᱵᱩᱨᱩᱰᱤ ᱠᱚ ᱢᱮᱛᱟᱜᱼᱟ, ᱯᱟᱹᱠᱩᱲᱤᱭᱟᱹ ᱯᱨᱚᱠᱷᱚᱸᱰ ᱨᱮ ᱢᱮᱱᱟᱜᱼᱟ᱾ ᱱᱚᱰᱮᱱᱟᱜ ᱢᱟᱭᱱᱤᱝ ᱨᱮ ᱛᱤᱱᱟᱹᱜ ᱚᱸᱰᱮᱱ ᱠᱚ ᱞᱳᱠᱟᱞ ᱟᱵᱚᱨᱮᱱ ᱟᱹᱫᱤᱵᱟᱹᱥᱤ ᱥᱮ ᱢᱩᱞᱵᱟᱥᱤ ᱡᱟᱦᱟᱸᱭ ᱠᱚᱜᱮ ᱛᱟᱦᱮᱸ ᱠᱟᱱᱟ, ᱛᱮᱦᱮᱧ ᱚᱠᱟ ᱞᱮᱠᱟ ᱞᱟᱹᱰᱩ ᱵᱤᱭᱩᱨᱳᱠᱨᱮᱥᱤ ᱟᱹᱜᱩ ᱠᱟᱛᱮ, ᱱᱚᱰᱮ ᱞᱟᱹᱴᱩ ᱵᱤᱞᱰᱟᱨ ᱟᱹᱜᱩ ᱠᱟᱛᱮ ᱟᱭᱟᱜ ᱯᱩᱨᱟᱹ ᱠᱟᱵᱽᱡᱟ ᱟᱠᱟᱫ, ᱱᱚᱰᱮᱱ ᱠᱚ ᱠᱟᱹᱴᱤᱡ ᱠᱟᱹᱴᱤᱡ ᱠᱷᱟᱫᱟᱱ ᱠᱚ ᱪᱟᱞᱟᱜ ᱛᱟᱦᱮᱸ, ᱢᱟᱭᱱᱤᱝ ᱠᱚ ᱪᱟᱞᱟᱜ ᱛᱟᱦᱮᱸ, ᱩᱱᱠᱩᱣᱟᱜ ᱚᱸᱰᱮ ᱯᱩᱨᱟᱹ ᱤᱭᱟᱹ ᱠᱟᱛᱮ ᱟᱹᱠᱤᱱᱟᱜ ᱯᱩᱨᱟᱹ ᱦᱟᱛ ᱠᱟᱱᱰᱟ ᱠᱤᱱ ᱟᱯᱱᱟᱨ ᱠᱮᱜᱼᱟ᱾ ᱚᱱᱟ ᱤᱭᱟᱹᱛᱮ ᱠᱟᱹᱭ ᱜᱟᱱ ᱱᱤᱭᱟᱹ ᱠᱚ, ᱱᱚᱣᱟ ᱠᱚ ᱴᱨᱟᱭᱵᱟᱞ ᱮᱨᱤᱭᱟ ᱠᱟᱱᱟ, ᱱᱚᱣᱟ ᱠᱚ ᱨᱮᱸᱜᱮᱡ ᱮᱨᱤᱭᱟ ᱠᱟᱱᱟ, ᱱᱚᱣᱟ ᱠᱚᱨᱮᱱ ᱡᱟᱜᱮ ᱵᱟᱨ ᱯᱚᱭᱥᱟ ᱨᱳᱡᱽᱜᱟᱨ ᱠᱚ ᱧᱟᱢᱮᱫ ᱛᱟᱦᱮᱱᱟ᱾ ᱛᱮᱦᱮᱧ ᱚᱱᱟ ᱨᱳᱡᱽᱜᱟᱨ ᱦᱚᱸ ᱵᱚᱱᱫ ᱠᱟᱱᱟ᱾ ᱛᱮᱦᱮᱧ ᱢᱟ ᱯᱩᱨᱟᱹ ᱢᱮᱥᱤᱱᱟᱨᱤ ᱠᱟᱹᱢᱤ ᱪᱟᱞᱟᱜ ᱠᱟᱱᱟ᱾ ᱛᱮᱦᱮᱧ ᱦᱚᱲᱟᱜ ᱡᱟᱦᱟᱱᱟᱜ ᱡᱟᱹᱨᱩᱲ ᱵᱟᱝ, ᱛᱮᱦᱮᱧ ᱦᱚᱫᱟ, ᱚᱱᱟ ᱢᱟ ᱰᱟᱭᱨᱮᱠᱴ ᱢᱟᱞᱮ ᱟᱹᱜᱩᱭᱟ, ᱠᱷᱟᱫᱟᱱ ᱠᱷᱚᱱ ᱠᱚ ᱤᱭᱟᱹᱜ ᱠᱟᱱᱟ, ᱰᱟᱭᱨᱮᱠᱴ ᱰᱟᱢᱯᱟᱨ ᱛᱮ ᱰᱟᱞᱟᱣ ᱫᱟ᱾ ᱛᱚ ᱚᱠᱟ ᱱᱚᱰᱮᱱ ᱠᱚ ᱨᱮᱸᱜᱮᱡ ᱚᱨᱮᱡ ᱠᱚ ᱦᱚᱲ ᱠᱚ ᱧᱟᱢᱮᱫ ᱛᱟᱦᱮᱸᱫ ᱠᱟᱹᱢᱤ, ᱡᱟᱜᱮ ᱦᱟᱯᱛᱟ ᱯᱤᱪᱷᱟᱹ ᱢᱟᱱᱮ 1000 ᱴᱟᱠᱟ, 20,000 ᱴᱟᱠᱟ ᱡᱟ ᱠᱚ ᱠᱟᱢᱟᱣᱮᱫ ᱠᱟᱱ, ᱢᱤᱫᱴᱮᱡ ᱯᱟᱨᱤᱵᱟᱨᱤᱠ ᱚᱱᱟ ᱤᱭᱟᱹ ᱦᱩᱭᱩᱜ ᱠᱟᱱ ᱛᱟᱠᱚ ᱛᱟᱦᱮᱸᱱᱟ, ᱯᱟᱨᱤᱵᱟᱨᱤᱠ ᱦᱩᱭᱩᱜ ᱠᱟᱱ ᱛᱟᱠᱚ ᱛᱟᱦᱮᱸᱱᱟ, ᱞᱮᱠᱤᱱ ᱚᱱᱠᱟᱱᱟᱜ ᱵᱟᱝ ᱠᱟᱱᱟ᱾ ᱛᱮᱦᱮᱧ ᱚᱠᱟ ᱱᱩᱠᱩ ᱵᱟᱱᱟᱨ ᱯᱟᱨᱴᱤᱭᱟᱜ ᱚᱠᱟ ᱤᱭᱟᱹ ᱠᱟᱱᱟ, ᱮᱡᱮᱱᱰᱟ ᱠᱟᱱᱟ, ᱱᱩᱠᱤᱱ ᱫᱚ ᱱᱚᱣᱟ ᱠᱟᱱᱟ ᱵᱚᱞᱮ ᱵᱷᱟᱭ, ᱱᱩᱠᱤᱱ ᱫᱚ ᱛᱮᱭᱟᱨ ᱨᱮ ᱢᱮᱱᱟᱜ ᱠᱤᱱᱟ᱾ ᱥᱤᱫᱷᱟᱹ ᱠᱟᱛᱷᱟ, ᱱᱩᱠᱤᱱ ᱫᱚ 24 ᱨᱮᱱᱟᱜ ᱛᱮᱭᱟᱨ ᱨᱮ ᱢᱮᱱᱟᱜ ᱠᱤᱱᱟ, ᱵᱷᱟᱭ, ᱦᱟᱢ ᱟᱯᱥᱮ ᱠᱟᱢ ᱱᱟᱦᱤ ᱟᱨ ᱦᱟᱢ ᱵᱷᱤ ᱟᱯᱥᱮ ᱠᱟᱢ ᱱᱟᱦᱤ᱾ ᱟᱨ ᱚᱠᱟ ᱫᱟᱫᱟ ᱛᱟᱹᱠᱤᱱ ᱜᱮ ᱢᱮᱱ ᱥᱩᱯᱨᱤᱭᱟ ᱵᱷᱟᱴᱴᱟᱪᱟᱨ, ᱵᱤᱱᱳᱫ ᱯᱟᱱᱰᱮ, ᱢᱤᱫᱴᱮᱱ ᱟᱵᱮᱱ ᱠᱷᱩᱵ ᱜᱚᱨ ᱵᱮᱱ, ᱱᱩᱠᱤᱱ ᱦᱚᱲ ᱟᱨ ᱚᱠᱟ ᱱᱤᱛᱚᱜ CM ᱥᱟᱶ ᱢᱮᱱᱟᱭ ᱯᱤᱱᱴᱩ ᱟᱜᱚᱨᱣᱟᱞ ᱥᱮ ᱯᱤᱱᱴᱩ ᱠᱟᱱᱟᱭ ᱪᱮᱫ ᱞᱮᱠᱟ ᱠᱚ ᱢᱮᱛᱟᱭᱟ, ᱵᱟᱹᱞᱤᱧ ᱩᱱᱟᱹᱜ ᱵᱟᱹᱞᱤᱧ ᱴᱷᱤᱠᱟᱹᱭᱟ ᱥᱮ ᱵᱟᱝ? ᱩᱱᱠᱤᱱᱟᱜ ᱧᱮᱞ ᱵᱮᱱ, ᱩᱱᱠᱤᱱ, ᱟᱪᱪᱷᱟ, ᱥᱩᱯᱨᱤᱭᱟ ᱵᱷᱟᱴᱴᱟᱪᱟᱨ ᱫᱟᱫᱟ ᱠᱳᱱᱳ ᱩᱱᱤ ᱨᱟᱡᱽᱥᱚᱵᱷᱟ ᱥᱚᱫᱚᱥᱥᱚ ᱠᱟᱱᱟᱭ ᱥᱮ ᱩᱱᱤ ᱠᱳᱱᱳ ᱵᱤᱫᱷᱟᱱ ᱥᱚᱵᱷᱟᱭ ᱞᱟᱹᱲᱦᱟᱹᱭ ᱠᱟᱱᱟ ᱥᱮ ᱞᱳᱠᱥᱚᱵᱷᱟᱭ ᱞᱟᱹᱲᱦᱟᱹᱭ ᱠᱟᱱᱟ, ᱵᱤᱱᱟᱹ ᱞᱳᱠᱥᱚᱵᱷᱟ, ᱵᱤᱱᱟᱹ ᱵᱤᱫᱷᱟᱭᱚᱠ, ᱵᱤᱱᱟᱹ ᱮᱢᱯᱤ, ᱵᱤᱱᱟᱹ ᱢᱚᱱᱛᱨᱤ ᱛᱮ ᱟᱞᱤᱥᱟᱱ ᱡᱟᱭᱜᱟ ᱨᱮ ᱛᱟᱦᱮᱱ ᱠᱟᱱᱟ᱾ ᱟᱨ ᱟᱵᱚᱣᱟᱜ ᱯᱟᱨᱴᱤ ᱚᱠᱟ ᱫᱚ ᱟᱹᱫᱤᱵᱟᱹᱥᱤᱭᱟᱜ ᱯᱟᱨᱴᱤ ᱵᱚᱱ ᱢᱮᱱᱫᱟ, ᱡᱮᱮᱢᱮᱢ ᱴᱨᱟᱭᱵᱟᱞ ᱯᱟᱨᱴᱤ, ᱚᱱᱟ ᱨᱮᱱ ᱯᱩᱨᱟᱹ ᱢᱟᱱᱮ ᱥᱤᱥᱴᱮᱢ ᱮ ᱪᱟᱞᱟᱣ ᱮᱫᱟ᱾ ᱢᱟᱱᱮ ᱛᱤᱱᱟᱹᱜ ᱫᱩᱨᱵᱷᱟᱜᱽᱭᱚ ᱠᱟᱛᱷᱟ ᱠᱟᱱᱟ᱾ ᱡᱷᱟᱲᱠᱷᱚᱸᱰ ᱨᱮ ᱯᱩᱨᱟᱹ ᱥᱟᱱᱛᱟᱞ ᱯᱟᱨᱜᱟᱱᱟ, ᱚᱠᱟ ᱜᱩᱨᱩᱡᱤᱭᱟᱜ ᱠᱚᱨᱢᱚ ᱵᱷᱩᱢᱤ ᱛᱟᱦᱮᱸ ᱠᱟᱱᱟ, ᱪᱤᱠᱟ ᱱᱚᱣᱟ ᱥᱟᱱᱛᱟᱞ ᱯᱟᱨᱜᱟᱱᱟ ᱠᱷᱚᱱ ᱢᱤᱫᱴᱮᱡ ᱟᱹᱫᱤᱵᱟᱹᱥᱤ ᱦᱚᱸ ᱵᱟᱠᱚ ᱛᱟᱦᱮᱸ ᱫᱟᱲᱮᱭᱟᱫᱟ ᱡᱮ ᱦᱮᱢᱚᱱᱛ ᱥᱚᱨᱮᱱ ᱴᱷᱮᱱ ᱢᱤᱫᱴᱮᱡ ᱵᱩᱫᱽᱫᱷᱤ ᱠᱚ ᱮᱢ ᱫᱟᱲᱮᱭᱟᱜᱼᱟ, ᱥᱮ ᱚᱸᱰᱮ ᱜᱩᱨᱩᱡᱤ ᱴᱷᱮᱱ ᱥᱚᱸᱜᱮ ᱛᱮᱠᱚ ᱛᱟᱦᱮᱸ ᱫᱟᱲᱮᱭᱟᱜᱼᱟ? ᱟᱨᱮ ᱵᱷᱟᱹᱭᱟ, ᱩᱱᱤ ᱵᱟᱝᱜᱟᱞ ᱨᱮᱱ ᱦᱚᱲ ᱟᱨ ᱢᱤᱫᱴᱮᱱ ᱵᱤᱦᱟᱨ ᱨᱮᱱ ᱦᱚᱲ ᱟᱹᱜᱩ ᱠᱟᱛᱮ ᱟᱢ ᱴᱷᱮᱱ ᱫᱚᱦᱚ ᱟᱠᱟᱫ ᱠᱤᱱᱟ, ᱪᱤᱠᱟ ᱩᱱᱠᱤᱱ ᱟᱵᱮᱱ ᱞᱟᱹᱜᱤᱫ ᱢᱚᱡᱽ ᱠᱤᱱ ᱦᱩᱫᱤᱥᱟ? ᱛᱤᱥ ᱦᱚᱸ ᱵᱟᱹᱠᱤᱱ ᱦᱩᱫᱤᱥᱟ᱾ ᱱᱚᱣᱟ ᱤᱭᱟᱹᱛᱮ ᱟᱵᱚ ᱱᱮᱛᱟ, ᱟᱵᱚᱨᱮᱱ ᱱᱮᱛᱟ ᱱᱩᱭ ᱚᱠᱟ ᱪᱤᱛᱟᱹᱨ ᱥᱤᱨᱳᱢᱚᱱᱤ ᱢᱮᱱᱟᱭ ᱛᱮ ᱦᱮᱢᱚᱱᱛ ᱥᱚᱨᱮᱱ, ᱱᱩᱠᱤᱱᱟᱜ ᱦᱚᱸ ᱥᱟᱨᱟᱥᱟᱨᱤ ᱜᱟᱹᱞᱛᱤ ᱠᱟᱱᱟ᱾ ᱟᱵᱮᱱ ᱵᱮᱱ ᱧᱮᱞ ᱵᱮᱱ, ᱱᱤᱛᱚᱜ ᱵᱟᱨᱭᱟ ᱦᱚᱲᱟᱜ ᱧᱩᱛᱩᱢ ᱪᱟᱞᱟᱜ ᱠᱟᱱᱟ ᱦᱮᱢᱚᱱᱛ ᱥᱚᱨᱮᱱᱟᱜ ᱤᱨᱫ ᱜᱤᱨᱫ ᱨᱮ, ᱪᱟᱦᱮ ᱣᱳ ᱯᱚᱝᱠᱚᱡᱽ ᱢᱤᱥᱨᱟ ᱦᱳ, ᱩᱱᱤ ᱨᱮᱱ ᱟᱡ ᱚᱠᱟ ᱫᱚ ᱢᱟᱱᱮ ᱵᱤᱫᱷᱟᱭᱚᱠ ᱯᱨᱚᱛᱤᱱᱤᱫᱷᱤ, ᱟᱨ ᱚᱠᱟ ᱫᱚ ᱱᱤᱛᱚᱜ ᱩᱱᱤ ᱯᱨᱮᱥ ᱥᱟᱞᱟᱠᱟᱨ ᱠᱟᱱ ᱛᱟᱭᱟ ᱯᱤᱱᱴᱩ᱾ ᱟᱨᱮ ᱵᱷᱟᱹᱭᱟ, ᱟᱢ ᱫᱚ ᱟᱹᱫᱤᱵᱟᱹᱥᱤ ᱱᱚᱰᱮ ᱠᱚ ᱢᱩᱞᱣᱟᱥᱤ ᱡᱩᱫᱤᱢ ᱫᱚᱦᱚ ᱞᱮᱠᱷᱟᱱ, ᱡᱩᱫᱤ ᱯᱷᱚᱨᱣᱟᱨᱰ ᱦᱚᱸ ᱱᱚᱰᱮᱱ ᱠᱚ ᱢᱩᱞᱣᱟᱥᱤ ᱠᱚ ᱛᱟᱦᱮᱱ ᱠᱷᱟᱡ, ᱯᱟᱥᱮᱡ ᱞᱤᱧ ᱦᱩᱫᱤᱥ ᱫᱟ ᱱᱚᱝᱠᱟᱱᱟᱜ ᱠᱟᱛᱷᱟ ᱫᱚ ᱵᱟᱝ ᱦᱩᱭ ᱠᱚᱜᱼᱟ᱾ ᱩᱱᱠᱩ ᱦᱚᱸ ᱱᱚᱰᱮᱱᱟᱜ ᱦᱟᱥᱟ ᱟᱨ ᱵᱷᱟᱥᱟ ᱟᱨ ᱱᱚᱰᱮᱱᱟᱜ ᱢᱟᱭᱟᱢ ᱨᱮᱱᱟᱜ ᱫᱚ ᱫᱚᱨᱚᱫ ᱫᱚ ᱛᱟᱦᱮᱱ ᱜᱮᱛᱟ ᱠᱚᱣᱟ᱾ ᱡᱷᱟᱲᱠᱷᱚᱸᱰᱤ ᱥᱮᱱᱴᱤᱢᱮᱱᱴ ᱞᱟᱹᱠᱛᱤ, ᱟᱢᱮᱢ ᱞᱟᱹᱭ ᱥᱚᱫᱚᱨᱮᱜᱼᱟ ᱜᱚᱢᱠᱮ, ᱡᱷᱟᱲᱠᱷᱚᱸᱰᱤ ᱥᱮᱱᱴᱤᱢᱮᱱᱴ ᱵᱟᱝ ᱛᱟᱦᱮᱱ ᱠᱷᱟᱱ ᱫᱚ ᱱᱚᱣᱟ ᱫᱚ ᱦᱩᱭᱩᱜᱼᱟ᱾ ᱢᱤᱫᱴᱟᱝ ᱠᱟᱛᱷᱟ ᱦᱩᱭᱩᱜ ᱠᱟᱱᱟ, ᱚᱸᱰᱮᱱᱟᱜ ᱡᱟᱦᱟᱸ ᱦᱟᱨᱠᱮᱛ ᱢᱮᱱᱟᱜᱼᱟ, ᱩᱱᱤ ᱫᱚ ᱜᱤᱫᱽᱨᱟᱹ ᱫᱚ ᱟᱡ ᱟᱭᱳᱣᱟᱜ ᱦᱟᱨᱠᱮᱛ ᱦᱚᱸ ᱡᱩᱫᱤ ᱢᱤᱫ ᱚᱠᱛᱚ ᱨᱮ ᱦᱩᱭᱩᱜ ᱠᱟᱱᱟ, ᱤᱱᱟᱹ ᱠᱷᱟᱱ ᱫᱚ ᱟᱡᱤᱡ ᱱᱤᱡᱮᱨ ᱜᱤᱫᱽᱨᱟᱹ ᱦᱩᱭ ᱠᱚᱜ ᱠᱷᱟᱱ ᱫᱚ ᱟᱹᱰᱤᱜᱟᱱ ᱚᱠᱛᱚ ᱨᱮ ᱵᱩᱡᱷᱟᱹᱣ ᱫᱟᱲᱮᱭᱟᱜᱼᱟᱭ᱾ ᱟᱨ ᱵᱟᱝᱠᱷᱟᱱ ᱫᱚ ᱡᱩᱫᱤ ᱮᱴᱟᱜᱤᱡ ᱜᱤᱫᱽᱨᱟᱹ ᱦᱩᱭ ᱠᱚᱜᱼᱟᱭ, ᱤᱱᱟᱹ ᱩᱢᱮᱨ ᱨᱤᱱᱤᱡ ᱜᱮ, ᱩᱱᱤ ᱫᱚ ᱵᱟᱭ ᱵᱩᱡᱷᱟᱹᱣ ᱫᱟᱲᱮᱭᱟᱜᱼᱟ᱾ ᱢᱤᱫᱴᱟᱝ ᱠᱟᱛᱷᱟ ᱠᱟᱱᱟ, ᱡᱷᱟᱲᱠᱷᱚᱸᱰᱤ ᱥᱮᱱᱴᱤᱢᱮᱱᱴ ᱢᱤᱫᱴᱟᱝ ᱢᱟᱨᱟᱝ ᱯᱷᱮᱠᱴᱚᱨ ᱱᱚᱣᱟ ᱚᱠᱛᱚ ᱨᱮ ᱦᱩᱭ ᱫᱟᱲᱮᱭᱟᱜᱼᱟ ᱢᱮᱱᱛᱮ ᱢᱮᱱ ᱦᱩᱭᱩᱜ ᱠᱟᱱᱟ᱾ ᱟᱨ ᱚᱱᱟ ᱦᱤᱥᱟᱹᱵ ᱛᱮ ᱡᱩᱫᱤ ᱢᱮᱱ ᱦᱩᱭᱩᱜᱼᱟ, ᱱᱚᱰᱮ ᱚᱱᱟ ᱥᱮᱱᱴᱤᱢᱮᱱᱴ ᱤᱫᱤ ᱠᱟᱛᱮᱱ ᱜᱮ ᱚᱠᱟᱨᱮ ᱱᱚᱰᱮ ᱨᱤᱱ ᱦᱚᱲ ᱵᱟᱠᱚ ᱛᱟᱦᱮᱱ ᱵᱷᱳᱨ ᱫᱚ ᱱᱚᱣᱟ ᱠᱚ ᱵᱟᱝ ᱥᱩᱫᱷᱟᱹᱨᱚᱜᱼᱟ᱾ ᱢᱟᱨᱟᱝ ᱠᱟᱛᱷᱟ ᱞᱟᱹᱭ ᱥᱚᱫᱚᱨ ᱞᱮᱫ ᱛᱟᱭᱚᱢ, ᱡᱟᱦᱟᱸ ᱞᱮᱠᱟ ᱦᱤᱥᱟᱹᱵ ᱛᱮ ᱦᱚᱲ ᱠᱚᱣᱟᱜ ᱨᱳᱡᱽᱜᱟᱨ ᱛᱟᱦᱮᱸ ᱠᱟᱱᱟ, ᱚᱱᱟ ᱠᱚᱦᱚᱸ ᱢᱩᱪᱟᱹᱫ ᱟᱠᱟᱱᱟ᱾ ᱟᱨ ᱚᱱᱟ ᱤᱫᱤ ᱠᱟᱛᱮ ᱱᱤᱛᱚᱜ ᱜᱟᱯᱟᱞᱢᱟᱨᱟᱣ ᱦᱚᱸ ᱵᱟᱝ ᱦᱩᱭᱩᱜ ᱠᱟᱱᱟ᱾ ᱦᱚᱲ ᱠᱚ ᱱᱤᱛᱚᱜ ᱟᱹᱲᱡᱷᱟᱹᱣ ᱠᱟᱛᱮᱱ ᱠᱚ ᱛᱟᱦᱮᱱᱟ, ᱵᱟᱪᱷᱱᱟᱣ ᱦᱤᱡᱩᱜ ᱠᱟᱱᱟ, ᱱᱚᱣᱟ ᱢᱩᱪᱟᱹᱫᱚᱜᱼᱟ, ᱤᱱᱟᱹ ᱛᱟᱭᱚᱢ 23 ᱠᱷᱚᱱ 24 ᱟᱨ ᱢᱤᱫ ᱫᱷᱟᱣ ᱛᱮ ᱮᱛᱚᱦᱚᱵᱚᱜᱼᱟ ᱥᱟᱱᱟᱢ ᱞᱮᱠᱟᱱᱟᱜ ᱡᱟᱦᱟᱸ ᱛᱤᱱᱟᱹᱜ ᱜᱟᱯᱟᱞᱢᱟᱨᱟᱣ ᱢᱮᱱᱟᱜᱼᱟ, ᱚᱱᱟ ᱤᱫᱤ ᱠᱟᱛᱮᱱ᱾ ᱦᱩᱰᱤᱧ ᱢᱟᱪᱷᱟ ᱡᱤᱨᱟᱹᱣ ᱞᱟᱹᱜᱤᱫ ᱛᱟᱦᱮᱸ ᱦᱩᱭᱩᱜᱼᱟ ᱱᱤᱛᱚᱜ, ᱟᱨ ᱡᱤᱨᱟᱹᱣ ᱛᱟᱭᱚᱢ ᱛᱮ ᱤᱧ ᱡᱚᱠᱷᱚᱱᱤᱧ ᱨᱩᱣᱟᱹᱲᱟ, ᱢᱤᱫᱴᱟᱝ ᱢᱟᱨᱟᱝ ᱠᱟᱛᱷᱟ ᱦᱩᱭᱩᱜᱼᱟ, ᱱᱚᱣᱟ ᱯᱚᱞᱤᱴᱤᱥᱤᱭᱟᱱ ᱡᱟᱦᱟᱸ ᱦᱤᱥᱟᱹᱵ ᱛᱮ ᱱᱤᱛᱚᱜ ᱯᱚᱞᱤᱴᱤᱠᱥ ᱡᱟᱦᱟᱸ ᱦᱤᱥᱟᱹᱵ ᱛᱮ ᱧᱮᱞ ᱦᱩᱭᱩᱜ ᱠᱟᱱᱟ, ᱱᱚᱣᱟ ᱠᱚ ᱠᱟᱹᱢᱤ ᱦᱚᱨᱟ ᱛᱚᱸᱜᱮ ᱫᱚᱦᱚ ᱟᱠᱟᱫ ᱠᱚ, ᱚᱱᱟ ᱯᱨᱚᱥᱤᱰᱤᱭᱚᱨ ᱥᱟᱞᱟᱜ ᱯᱚᱞᱤᱴᱤᱠᱥ ᱱᱤᱛᱚᱜ ᱡᱩᱫᱤ ᱧᱮᱞ ᱦᱩᱭᱩᱜ ᱠᱷᱟᱱ ᱫᱚ ᱱᱚᱣᱟ ᱫᱚ ᱯᱚᱞᱤᱴᱤᱠᱥ ᱞᱮᱠᱟᱜᱮ ᱪᱮᱫᱟᱜ ᱧᱮᱞᱚᱜ ᱠᱟᱱᱟ ᱱᱤᱛᱚᱜᱟᱜ ᱚᱠᱛᱚ ᱨᱮ? ᱱᱚᱣᱟ ᱵᱟᱵᱚᱫ ᱛᱮ ᱜᱟᱯᱟᱞᱢᱟᱨᱟᱣ, ᱢᱮᱱᱠᱷᱟᱱ ᱦᱩᱰᱤᱧ ᱢᱟᱪᱷᱟ ᱡᱤᱨᱟᱹᱣ ᱫᱚᱨᱵᱟᱨ ᱨᱮ᱾ ᱜᱟᱯᱟᱞᱢᱟᱨᱟᱣ ᱛᱚᱸᱜᱮ ᱢᱮᱱᱟᱜ, ᱵᱟᱱᱟᱨ ᱱᱮᱣᱛᱟ ᱯᱮᱲᱟ ᱦᱚᱸ ᱢᱮᱱᱟᱜ ᱠᱤᱱ ᱜᱮᱭᱟ᱾ ᱱᱚᱣᱟ ᱤᱫᱤ ᱠᱟᱛᱮ ᱢᱟᱲᱟᱝ ᱨᱮ, ᱡᱤᱨᱟᱹᱣ ᱢᱟᱲᱟᱝ ᱨᱤᱧ ᱢᱮᱱ ᱥᱚᱫᱚᱨ ᱞᱮᱫ ᱛᱟᱦᱮᱸᱫ, ᱧᱮᱞ ᱠᱷᱟᱱ ᱵᱚᱱ ᱯᱚᱞᱤᱴᱤᱠᱥ ᱵᱷᱟᱨᱥᱮᱥ ᱯᱚᱞᱤᱴᱤᱠᱥ ᱥᱟᱞᱟᱜ ᱪᱮᱫ ᱯᱨᱚᱥᱤᱰᱤᱭᱳᱨ ᱦᱮᱯᱮᱨᱟᱜ ᱠᱟᱱᱟ, ᱱᱚᱣᱟ ᱢᱤᱫᱴᱟᱝ ᱢᱟᱨᱟᱝ ᱠᱟᱛᱷᱟ ᱠᱟᱱᱟ᱾ ᱠᱨᱤᱥᱱᱟ ᱦᱟᱸᱥᱫᱟ ᱜᱚᱢᱠᱮ, ᱡᱟᱦᱟᱸ ᱞᱮᱠᱟ ᱦᱤᱥᱟᱹᱵ ᱛᱮ ᱱᱚᱰᱮ ᱞᱟᱹᱭ ᱥᱚᱫᱚᱨᱮᱫ ᱛᱟᱦᱮᱱᱮ ᱜᱚᱢᱠᱮ, ᱱᱚᱰᱮ ᱥᱭᱟᱢᱫᱮᱵ ᱜᱚᱢᱠᱮ ᱞᱟᱹᱭ ᱥᱚᱫᱚᱨᱮᱫ ᱛᱟᱦᱮᱱᱮ, ᱢᱮᱱᱮᱫ ᱛᱟᱦᱮᱱᱮ, ᱱᱚᱣᱟ ᱤᱫᱤ ᱠᱟᱛᱮ ᱱᱤᱛᱚᱜ ᱡᱩᱫᱤ ᱧᱮᱞ ᱦᱩᱭᱩᱜᱼᱟ, ᱱᱚᱣᱟ ᱥᱟᱱᱟᱢ ᱨᱮᱫᱚ ᱱᱤᱛᱚᱜ ᱠᱩᱨᱩᱢᱩᱴᱩ ᱱᱚᱝᱠᱟ ᱢᱮᱱᱟᱜ ᱟᱠᱟᱫᱼᱟ, ᱟᱠᱚ ᱜᱮ ᱯᱷᱟᱭᱫᱟ ᱠᱚ ᱧᱟᱢᱮᱫᱼᱟ, ᱡᱟᱦᱟᱸ ᱛᱤᱱᱟᱹᱜ ᱨᱟᱡᱽᱟᱹᱨᱤ ᱱᱮᱛᱟ ᱢᱮᱱᱟᱜ ᱠᱚᱣᱟ, ᱟᱨ ᱱᱚᱝᱠᱟᱱ ᱠᱚᱦᱚᱸ ᱢᱮᱱᱟᱜ ᱠᱚᱣᱟ ᱡᱟᱦᱟᱸᱭ ᱠᱚ ᱚᱱᱟ ᱥᱟᱞᱟᱜ ᱩᱱᱟᱹᱜ ᱵᱟᱠᱚ ᱡᱚᱯᱲᱟᱣ ᱠᱟᱱᱟ, ᱮᱱᱛᱮ ᱨᱮᱦᱚᱸ ᱟᱠᱚ ᱩᱱᱟᱹᱜ ᱱᱟᱯᱟᱭ ᱢᱮᱱᱟᱜ ᱠᱚᱣᱟ ᱠᱤ ᱞᱟᱦᱟ ᱥᱮᱱ ᱠᱚ ᱪᱟᱞᱟᱜ ᱠᱟᱱᱟ᱾ ᱡᱩᱫᱤ ᱱᱚᱰᱮ ᱡᱷᱟᱲᱠᱷᱚᱸᱰᱤ ᱥᱮᱱᱴᱤᱢᱮᱱᱴ ᱦᱚᱲ ᱵᱟᱝᱠᱷᱟᱱ ᱫᱚ ᱱᱚᱣᱟ ᱵᱟᱝ ᱥᱚᱞᱦᱮ ᱫᱟᱲᱮᱭᱟᱜᱼᱟ᱾ ᱟᱢᱟᱜ ᱩᱭᱦᱟᱹᱨ ᱱᱚᱣᱟ ᱤᱫᱤ ᱠᱟᱛᱮ ᱪᱮᱫ ᱞᱮᱠᱟ ᱢᱮᱱᱟᱜᱼᱟ? ᱱᱚᱜᱼᱚᱭ ᱱᱚᱣᱟ ᱟᱢ ᱢᱟᱲᱟᱝ ᱵᱤᱭᱩᱨᱳᱠᱨᱮᱴᱥ ᱤᱫᱤ ᱠᱟᱛᱮ ᱛᱤᱧ ᱡᱚᱠᱷᱚᱱ ᱜᱟᱞᱢᱟᱨᱟᱣ ᱦᱩᱭᱩᱜᱼᱟ, ᱵᱤᱭᱩᱨᱳᱠᱨᱮᱴᱥ ᱠᱚᱦᱚᱸ ᱥᱟᱱᱛᱟᱞᱤ ᱥᱮᱱᱴᱤᱢᱮᱱᱴ ᱨᱤᱱ ᱛᱟᱦᱮᱱ ᱫᱚ, ᱥᱩᱫᱷᱟᱹᱨᱟᱹᱧ, ᱡᱷᱟᱲᱠᱷᱚᱸᱰᱤ ᱥᱮᱱᱴᱤᱢᱮᱱᱴ ᱨᱤᱱ ᱛᱟᱦᱮᱱ ᱞᱟᱹᱠᱛᱤᱜ ᱠᱟᱱᱟ᱾ ᱱᱚᱜᱼᱚᱭ ᱱᱚᱣᱟ ᱠᱟᱛᱷᱟ ᱢᱤᱫᱴᱟᱝ ᱢᱟᱨᱟᱝᱟᱜ ᱠᱟᱛᱷᱟ ᱨᱟᱠᱟᱵ ᱦᱤᱡᱩᱜ ᱠᱟᱱᱟ ᱱᱤᱛᱚᱜᱟᱜ ᱚᱠᱛᱚ ᱨᱮ᱾ ᱪᱮᱫᱟᱜ ᱥᱮ ᱱᱩᱠᱩ ᱵᱤᱭᱩᱨᱳᱠᱨᱮᱴᱥ ᱜᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱨᱮᱸᱜᱮᱡ ᱚᱨᱮᱡ ᱦᱚᱲ ᱢᱮᱱᱟᱜ ᱠᱚᱣᱟ, ᱨᱮᱸᱜᱮᱡ ᱚᱨᱮᱡ, ᱩᱱᱠᱩ ᱥᱟᱱᱟᱢ ᱦᱚᱲ ᱠᱚᱣᱟᱜ ᱵᱷᱟᱹᱞᱟᱹᱭ ᱠᱚ ᱠᱚᱨᱟᱣ ᱫᱟᱲᱮᱭᱟᱜᱼᱟ, ᱡᱟᱦᱟᱸ ᱫᱚ ᱡᱷᱟᱲᱠᱷᱚᱸᱰ ᱨᱮ ᱮᱠᱟᱞ ᱞᱟᱹᱠᱛᱤ᱾ ᱪᱮᱫᱟᱜ ᱥᱮ ᱡᱷᱚᱛᱚ ᱠᱷᱚᱱ ᱨᱮᱸᱜᱮᱡ ᱢᱤᱫᱴᱟᱝ, ᱟᱹᱰᱤ ᱨᱮᱸᱜᱮᱡ ᱢᱤᱫᱴᱟᱝ ᱯᱚᱱᱚᱛ ᱠᱟᱱᱟ ᱡᱷᱟᱲᱠᱷᱚᱸᱰ᱾ ᱦᱮᱸ, ᱟᱹᱵᱤᱱ ᱡᱟᱦᱟᱸ ᱱᱤᱛᱚᱜ ᱠᱩᱠᱞᱤ ᱱᱚᱣᱟ ᱵᱤᱱ ᱫᱚᱦᱚ ᱟᱠᱟᱫᱟ, ᱱᱚᱣᱟ ᱯᱚᱭᱮᱱᱴ ᱨᱮ ᱟᱹᱞᱤᱧ ᱢᱟ ᱱᱚᱣᱟ 20 ᱥᱟᱞ ᱞᱟᱦᱟ ᱠᱷᱚᱱ ᱟᱹᱞᱤᱧ ᱱᱚᱣᱟ ᱡᱤᱱᱤᱥ ᱟᱹᱞᱤᱧ ᱢᱟᱞᱤᱧ ᱢᱮᱱ ᱮᱫᱟ᱾ ᱟᱨ ᱟᱞᱮ ᱵᱟᱨ ᱵᱟᱨ ᱟᱹᱰᱤ ᱫᱷᱟᱣ ᱰᱤᱢᱟᱱᱰ ᱞᱮ ᱱᱚᱣᱟ ᱞᱮ ᱫᱚᱦᱚᱭᱟ ᱡᱮ ᱡᱷᱟᱲᱠᱷᱚᱸᱰᱤ ᱥᱮᱱᱴᱤᱢᱮᱱᱴ, ᱟᱹᱫᱤᱵᱟᱹᱥᱤᱭᱟᱛ ᱢᱤᱫᱴᱤᱡ, ᱢᱟᱱᱮ ᱡᱟᱦᱟᱸ ᱠᱚ ᱢᱮᱱᱟ, ᱯᱷᱤᱞᱤᱝ᱾ ᱟᱫᱚ ᱟᱞᱮ ᱱᱚᱣᱟ ᱞᱮ ᱩᱭᱦᱟᱹᱨ ᱞᱮᱜᱼᱟ ᱡᱮ ᱡᱷᱟᱲᱠᱷᱚᱸᱰ 2000 ᱨᱮ ᱦᱩᱭ ᱯᱚᱨᱮ ᱡᱩᱫᱤ ᱦᱩᱱᱟᱹᱝ ᱱᱚᱰᱮᱱ ᱠᱚ ᱮᱢᱮᱞᱮ ᱟᱨ ᱮᱢᱯᱤ ᱡᱟᱦᱟᱸ ᱯᱟᱨᱴᱤ ᱨᱮᱱ ᱜᱮ ᱢᱤᱫᱴᱤᱡ ᱡᱷᱟᱲᱠᱷᱚᱸᱰᱤ ᱟᱨ ᱟᱹᱫᱤᱵᱟᱹᱥᱤᱭᱟᱛ ᱯᱷᱤᱞᱤᱝ ᱡᱩᱫᱤ ᱛᱟᱦᱮᱸ ᱠᱚᱜᱼᱟ ᱛᱟᱠᱚ, ᱟᱹᱞᱤᱧ ᱞᱤᱧ ᱞᱟᱹᱭ ᱟᱹᱵᱤᱱ ᱠᱟᱱᱟ, ᱡᱩᱫᱤ ᱵᱷᱤᱡᱚᱱ ᱥᱟᱹᱦᱤ, ᱱᱩᱠᱩ ᱴᱷᱮᱱ ᱢᱟ ᱵᱷᱤᱡᱚᱱ ᱵᱟᱹᱱᱩᱜ ᱟᱱᱟ, ᱵᱷᱤᱡᱚᱱᱞᱮᱥ ᱯᱚᱞᱤᱴᱤᱥᱤᱭᱟᱱ ᱠᱟᱱᱟ ᱠᱚ᱾ ᱛᱚ ᱵᱷᱤᱡᱚᱱ ᱡᱩᱫᱤ ᱛᱟᱦᱮᱸ ᱠᱚᱜᱼᱟ, 20 ᱥᱟᱞ ᱨᱮ, ᱛᱮᱦᱮᱧ 22 ᱥᱟᱞ ᱦᱩᱭᱩᱜ ᱠᱟᱱᱟ, 20 ᱥᱟᱞ ᱨᱮ ᱦᱩᱱᱟᱹᱝ 100ᱴᱤ ᱦᱩᱱᱟᱹᱝ ᱟᱭᱮᱮᱥ ᱚᱯᱷᱤᱥᱟᱨ ᱠᱚ ᱵᱮᱱᱟᱜᱼᱟ ᱮᱵᱷᱨᱤ ᱤᱭᱟᱨ᱾ ᱤᱭᱩᱯᱤᱮᱥᱥᱤ ᱪᱮᱭᱟᱨᱢᱮᱱ ᱦᱩᱱᱟᱹᱝ, ᱱᱚᱰᱮ ᱢᱟ ᱪᱮᱫ ᱞᱮᱠᱟ ᱨᱮ ᱦᱩᱭᱩᱜ ᱠᱟᱱᱟ ᱟᱹᱵᱤᱱ ᱵᱤᱱ ᱵᱟᱲᱟᱭ ᱫᱟᱲᱮᱭᱟᱜᱼᱟ, ᱟᱨ ᱥᱭᱟᱢᱫᱮᱣ ᱛᱤᱠᱤᱱ ᱦᱚᱸᱠᱤᱱ ᱵᱟᱲᱟᱭᱟ᱾ ᱡᱩᱫᱤ ᱦᱩᱱᱟᱹᱝ ᱯᱨᱚᱛᱮᱠ ᱵᱤᱫᱷᱟᱭᱚᱠ ᱟᱨ ᱥᱟᱝᱥᱚᱫ ᱦᱩᱱᱟᱹᱝ ᱟᱠᱚ ᱦᱩᱱᱟᱹᱝ 2-2 ᱠᱟᱨᱳᱲ ᱴᱟᱠᱟ ᱠᱚ ᱚᱰᱚᱠ ᱟᱨ ᱠᱚ ᱴᱷᱟᱹᱣᱠᱟᱹᱭᱟ ᱠᱤ ᱯᱨᱚᱛᱮᱠ ᱥᱮᱨᱢᱟ ᱟᱞᱮ ᱱᱚᱣᱟ ᱡᱷᱟᱲᱠᱷᱚᱸᱰ ᱨᱮᱱ ᱟᱹᱫᱤᱵᱟᱹᱥᱤ ᱦᱩᱭᱮᱱ, ᱪᱟᱦᱮ ᱱᱚᱰᱮᱱ ᱠᱚ ᱢᱩᱞ ᱱᱤᱵᱟᱥᱤ ᱦᱩᱭᱮᱱ, ᱢᱟᱱᱮ ᱱᱟᱦᱟᱜ ᱡᱟᱦᱟᱸᱭ ᱜᱮ ᱜᱚᱲ ᱜᱚᱯ ᱛᱟᱹᱛᱤ ᱞᱳᱦᱟᱨ ᱛᱮᱞᱤ ᱵᱟᱹᱱᱤᱭᱟ ᱠᱚ, ᱱᱚᱰᱮᱱ ᱠᱚ ᱡᱟᱦᱟᱸᱭ ᱚᱨᱤᱡᱤᱱᱟᱞ ᱡᱷᱟᱲᱠᱷᱚᱸᱰᱤ ᱠᱚ, ᱱᱩᱠᱩ ᱠᱚ ᱦᱩᱱᱟᱹᱝ ᱴᱮᱞᱮᱱᱴᱮᱰ, ᱡᱟᱦᱟᱸᱭ ᱮᱠᱫᱚᱢ ᱴᱚᱯᱟᱨ ᱴᱚᱯᱟᱨ ᱥᱴᱩᱰᱮᱱᱴ ᱠᱚ ᱱᱚᱰᱮ ᱠᱷᱚᱱ ᱜᱨᱮᱡᱩᱭᱮᱴ ᱠᱟᱛᱮ ᱡᱟᱦᱟᱸᱭᱟᱜ ᱤᱝᱞᱤᱥ ᱢᱤᱰᱤᱭᱟᱢ ᱠᱚᱨᱮ ᱯᱟᱲᱦᱟᱣ ᱠᱟᱛᱮ ᱭᱟ ᱡᱟᱦᱟᱸᱭ ᱜᱮ, ᱩᱱᱠᱩ ᱥᱤᱞᱮᱠᱴᱮᱰ, ᱡᱟᱦᱟᱸ ᱞᱮᱠᱟ ᱟᱹᱵᱤᱱ ᱥᱩᱯᱟᱨ 30 ᱨᱮ ᱥᱤᱞᱮᱠᱴᱮᱰ ᱩᱱᱠᱩ ᱤᱧᱡᱤᱱᱤᱭᱟᱨ ᱟᱨ ᱰᱚᱠᱴᱚᱨ ᱮ ᱵᱮᱱᱟᱣᱮᱫ ᱠᱚᱣᱟᱭ, ᱠᱳᱪᱤᱝ ᱟᱠᱚ ᱠᱟᱱᱟᱭ, ᱚᱱᱠᱟ ᱜᱮ ᱦᱩᱱᱟᱹᱝ ᱟᱵᱚᱨᱮᱱ ᱠᱚ ᱥᱯᱚᱱᱥᱚᱨ ᱠᱚᱣᱟ ᱟᱨ ᱫᱤᱞᱞᱤ ᱨᱮ ᱫᱚᱦᱚ ᱠᱟᱛᱮ ᱩᱱᱠᱩ UPSC ᱠᱚ ᱠᱨᱮᱠ ᱠᱚᱣᱟ᱾ ᱟᱨ UPSC qualify ᱠᱟᱛᱮ ᱦᱩᱱᱟᱹᱝ ᱡᱷᱟᱲᱠᱷᱚᱸᱰ ᱠᱮᱰᱟᱨ ᱨᱮᱠᱚ ᱟᱹᱜᱩ ᱠᱚᱣᱟ ᱟᱨ ᱡᱷᱟᱲᱠᱷᱚᱸᱰ ᱞᱟᱹᱜᱤᱫ ᱠᱚ ᱠᱟᱹᱢᱤ ᱦᱚᱪᱚ ᱠᱮᱭᱟ ᱦᱩᱱᱟᱹᱝ᱾ ᱟᱨ ᱛᱮᱦᱮᱧ ᱫᱚ ᱦᱩᱱᱟᱹᱝ ᱞᱤᱧ ᱞᱟᱹᱭ ᱟᱹᱵᱤᱱ ᱠᱟᱱᱟ, ᱥᱮ ᱵᱤᱨ ᱵᱩᱨᱩ ᱚᱛ ᱦᱟᱥᱟ ᱨᱮᱱᱟᱜ ᱡᱟᱦᱟᱸ ᱛᱤᱱᱟᱹᱜ ᱜᱮ, ᱪᱟᱦᱮ ᱨᱳᱡᱽᱜᱟᱨ ᱨᱮᱱᱟᱜ, ᱯᱟᱞᱟᱭᱚᱱ ᱨᱮᱱᱟᱜ, ᱡᱟᱦᱟᱸ ᱜᱮ ᱥᱚᱢᱚᱥᱥᱟ ᱢᱮᱱᱟᱜᱼᱟ, ᱱᱚᱠᱥᱟᱞᱵᱟᱫ ᱨᱮᱱᱟᱜ ᱥᱚᱢᱚᱥᱥᱟ ᱢᱮᱱᱟᱜᱼᱟ, ᱛᱚ ᱱᱚᱣᱟ ᱡᱤᱱᱤᱥ ᱠᱚ ᱱᱤᱛᱚᱜ ᱛᱮ ᱦᱩᱱᱟᱹᱝ ᱪᱟᱵᱟ ᱠᱟᱛᱮᱫ ᱜᱮ ᱟᱹᱵᱤᱱ ᱞᱤᱧ ᱞᱟᱹᱭ ᱟᱹᱵᱤᱱ ᱠᱟᱱᱟ, ᱥᱤᱝᱜᱟᱯᱩᱨ ᱞᱮᱠᱟ ᱟᱵᱚ ᱟᱹᱰᱤ ᱛᱮᱫ ᱞᱟᱦᱟᱱᱛᱤ ᱦᱚᱨ ᱨᱮᱵᱚᱱ ᱪᱟᱞᱟᱣ ᱠᱚᱜᱼᱟ᱾ ᱞᱮᱠᱤᱱ ᱩᱱᱟᱹᱜ ᱢᱤᱱᱟᱨᱟᱞᱥ ᱢᱮᱱᱟᱜᱼᱟ᱾ ᱢᱮᱱᱟᱜᱼᱟ, 40% ᱱᱚᱣᱟ ᱢᱤᱱᱟᱨᱟᱞᱥ ᱱᱚᱰᱮ ᱤᱱᱰᱤᱭᱟ ᱨᱮᱱᱟᱜ 40% ᱢᱤᱱᱟᱨᱟᱞ ᱠᱮᱵᱚᱞ ᱡᱷᱟᱲᱠᱷᱚᱸᱰ ᱨᱮᱱᱟᱜ ᱜᱮ ᱢᱮᱱᱟᱜᱼᱟ, 40%᱾ ᱦᱮᱸ, ᱚᱱᱟ ᱠᱷᱚᱱ ᱵᱟᱹᱲᱛᱤ ᱢᱮᱱᱟᱜᱼᱟ᱾ ᱞᱮᱠᱤᱱ ᱛᱮᱦᱮᱧ ᱡᱩᱫᱤ ᱱᱚᱰᱮ ᱡᱷᱟᱲᱠᱷᱚᱸᱰ ᱟᱹᱞᱤᱧ ᱨᱮᱸᱜᱮᱡ ᱢᱮᱱᱚᱜᱚᱜᱼᱟ, ᱤᱱᱟᱹᱠᱷᱟᱱ ᱱᱚᱣᱟ ᱵᱟᱹᱞᱤᱧ ᱥᱣᱤᱠᱟᱨᱟ᱾ ᱡᱷᱟᱲᱠᱷᱚᱸᱰ ᱨᱮᱸᱜᱮᱡ ᱠᱚ ᱵᱮᱱᱟᱣ ᱟᱠᱟᱫᱮᱭᱟ, ᱱᱚᱣᱟ ᱢᱮᱱ ᱜᱟᱱᱚᱜᱼᱟ᱾ ᱡᱷᱟᱲᱠᱷᱚᱸᱰ ᱫᱚ ᱡᱟᱱ ᱵᱩᱡᱽ ᱠᱟᱛᱮ ᱱᱩᱭ ᱨᱮᱸᱜᱮᱡ ᱢᱮᱱ ᱠᱟᱛᱮ ᱱᱚᱣᱟ ᱯᱷᱟᱱᱰ ᱟᱹᱜᱩ ᱞᱟᱹᱜᱤᱫ ᱜᱮ ᱱᱚᱣᱟ ᱡᱟᱦᱟᱸ ᱡᱮ ᱯᱚᱞᱤᱴᱤᱠᱥ ᱪᱟᱞᱟᱜ ᱠᱟᱱᱟ, ᱢᱟᱱᱮ ᱯᱷᱟᱱᱰ ᱟᱹᱜᱩ ᱞᱟᱹᱜᱤᱫ ᱤᱧ ᱨᱮᱸᱜᱮᱡ ᱜᱤᱭᱟᱹᱧ, ᱟᱞᱮ ᱦᱚᱲ ᱠᱚ ᱨᱮᱸᱜᱮᱡ ᱜᱮᱭᱟ, ᱟᱫᱚ ᱤᱱᱟᱹ ᱠᱷᱟᱱ ᱤᱧ ᱥᱮᱱᱴᱨᱟᱞ ᱠᱷᱚᱱ ᱪᱟᱦᱮ ᱟᱹᱵᱤᱱ ᱣᱟᱨᱞᱰ ᱵᱮᱝᱠ ᱠᱷᱚᱱ ᱟᱞᱮ ᱱᱟᱱᱟ ᱦᱩᱱᱟᱹᱨ ᱧᱩᱛᱩᱢ ᱛᱮ ᱱᱚᱰᱮ ᱯᱷᱟᱱᱰ ᱠᱚ ᱟᱹᱜᱩᱭᱮᱫᱟ᱾ ᱟᱫᱚ ᱟᱹᱞᱤᱧ ᱢᱟ ᱱᱚᱰᱮ ᱟᱹᱰᱤ ᱜᱟᱱ ᱱᱮᱛᱟ ᱠᱚᱣᱟᱜ ᱞᱤᱧ ᱵᱟᱲᱟᱭᱟ ᱡᱷᱟᱲᱠᱷᱚᱸᱰ ᱨᱮ, ᱢᱟᱱᱮ BJP, Congress, JMM ᱡᱟᱦᱟᱸᱭ ᱜᱮ, ᱟᱹᱵᱤᱱ ᱞᱤᱧ ᱞᱟᱹᱭ ᱟᱹᱵᱤᱱ ᱠᱟᱱᱟ ᱜᱚᱢᱠᱮ, ᱟᱹᱵᱤᱱ ᱟᱞᱮ ᱱᱚᱰᱮ ᱦᱤᱡᱩᱜ ᱵᱤᱱ ᱡᱟᱢᱥᱮᱫᱽᱯᱩᱨ, ᱟᱨ ᱞᱤᱧ ᱫᱮᱠᱷᱟᱣ ᱟᱹᱵᱤᱱᱟ᱾ ᱯᱟᱞᱮᱱᱚᱜ ᱱᱚᱣᱟ ᱟᱞᱮ ᱱᱚᱰᱮ ᱞᱮᱠᱟ ᱫᱚ ᱯᱩᱭᱥᱟᱹ ᱫᱚ ᱚᱠᱟ ᱨᱮᱦᱚᱸ ᱟᱯᱮ ᱥᱟᱱᱛᱟᱞ ᱯᱟᱨᱜᱟᱱᱟ ᱫᱩᱢᱠᱟ ᱨᱮ ᱥᱭᱟᱢᱫᱚᱭ ᱛᱤᱠᱤᱱ ᱚᱱᱛᱮ ᱨᱮᱦᱚᱸ ᱵᱟᱠᱚ ᱦᱟᱹᱴᱤᱧᱟ᱾ ᱦᱮᱸ, ᱟᱞᱮ ᱱᱚᱰᱮ ᱩᱱᱟᱹᱜ ᱯᱩᱭᱥᱟᱹ ᱠᱚ ᱦᱟᱹᱴᱤᱧᱟ᱾ ᱟᱫᱚ ᱤᱧ ᱢᱤᱫ ᱫᱤᱱ ᱦᱤᱞᱳᱜ ᱩᱱᱤ ᱱᱮᱛᱟ ᱜᱮ, ᱱᱮᱛᱟ ᱥᱟᱶ ᱠᱟᱹᱡ ᱪᱤᱱᱦᱟᱹ ᱥᱩᱨ ᱥᱩᱯᱩᱨ ᱜᱮ ᱚᱱᱠᱟ ᱪᱤᱱᱦᱟᱹᱣᱟ᱾ ᱟᱫᱚ ᱟᱹᱞᱤᱧ ᱫᱚ ᱡᱮᱛᱮ ᱜᱮᱠᱚ ᱴᱷᱤᱠᱟᱹ ᱞᱤᱧᱟ᱾ ᱟᱫᱚ ᱢᱤᱫ ᱫᱷᱟᱣ ᱞᱤᱧ ᱢᱮᱛᱟᱭ ᱠᱟᱱᱟ, ᱜᱚᱢᱠᱮ, ᱡᱟᱦᱟᱸ ᱛᱤᱱᱟᱹᱜ ᱟᱵᱚ ᱯᱩᱭᱥᱟᱹ ᱯᱮ ᱦᱟᱹᱴᱤᱧ ᱮᱫᱟ, ᱱᱚᱣᱟ ᱯᱩᱭᱥᱟᱹ ᱛᱮ ᱠᱚᱞᱮᱡᱽ ᱠᱚ, ᱥᱠᱩᱞ ᱠᱚ, ᱦᱚᱥᱯᱤᱴᱟᱞ ᱠᱚ ᱠᱷᱩᱞᱟᱹᱣ ᱞᱮᱠᱷᱟᱱ ᱛᱤᱱᱟᱹᱜ ᱱᱟᱯᱟᱭᱚᱜᱼᱟ, ᱟᱨ ᱟᱵᱚᱨᱮᱱ ᱦᱚᱲ ᱟᱹᱵᱤᱱ ᱠᱚ ᱧᱩᱛᱩᱢ ᱟᱹᱵᱤᱱᱟ᱾ ᱞᱮᱠᱤᱱ ᱥᱠᱩᱞ ᱦᱚᱸ ᱵᱟᱹᱱᱩᱜ ᱛᱟᱠᱚᱣᱟ ᱱᱩᱠᱩᱣᱟᱜ ᱫᱚ᱾ ᱥᱠᱩᱞ ᱦᱚᱸ ᱵᱟᱠᱚ ᱠᱷᱩᱞᱟᱹᱣ ᱟᱠᱟᱫ, ᱢᱤᱫᱴᱤᱡ ᱪᱷᱳᱴᱟ ᱢᱳᱴᱟ ᱢᱮᱴᱨᱤᱠ ᱞᱮᱵᱮᱞ ᱥᱠᱩᱞ ᱦᱚᱸ ᱵᱟᱠᱚ ᱪᱟᱞᱟᱣ ᱫᱟᱲᱮᱭᱟᱜᱼᱟ᱾ ᱟᱨ ᱤᱧᱡᱤᱱᱤᱭᱟᱨ, ᱦᱚᱥᱯᱤᱴᱟᱞ ᱮᱢᱟᱱ ᱢᱮᱰᱤᱠᱮᱞ ᱠᱚ, ᱱᱚᱣᱟ ᱠᱚᱢᱟ ᱟᱹᱰᱤ ᱡᱤᱞᱤᱧ ᱨᱮᱱᱟᱜ ᱠᱟᱛᱷᱟ ᱠᱟᱱᱟ᱾ ᱛᱚ ᱤᱱᱟᱹ ᱠᱷᱟᱱ ᱟᱹᱵᱤᱱ ᱵᱩᱡᱷᱟᱹᱣ ᱵᱤᱱ, 2500 ᱯᱷᱮᱠᱴᱨᱤ ᱢᱮᱱᱟᱜᱼᱟ ᱟᱞᱮ ᱱᱚᱰᱮ, 2500 ᱯᱷᱮᱠᱴᱨᱤ᱾ ᱟᱨ 2500 ᱯᱷᱮᱠᱴᱨᱤ ᱨᱮ 250 ᱦᱚᱲ ᱦᱚᱸ ᱯᱟᱨᱢᱟᱱᱮᱱᱴ ᱞᱮᱵᱟᱨ ᱟᱹᱫᱤᱵᱟᱹᱥᱤ ᱵᱟᱹᱱᱩᱜ ᱠᱚᱣᱟ, ᱟᱨ ᱟᱹᱫᱤᱵᱟᱹᱥᱤᱭᱟᱜ ᱦᱟᱥᱟ ᱨᱮ ᱵᱮᱱᱟᱣ ᱟᱠᱟᱱᱟ᱾ ᱤᱱᱟᱹ ᱠᱷᱟᱱ ᱵᱩᱡᱷᱟᱹᱣ ᱵᱤᱱ, ᱱᱚᱣᱟ ᱱᱚᱰᱮ ᱟᱭᱰᱟ ᱠᱚ ᱢᱮᱱᱟ, ᱟᱫᱤᱛᱯᱩᱨ ᱤᱱᱰᱟᱥᱴᱨᱤᱭᱟᱞ ᱰᱮᱵᱷᱞᱚᱯᱢᱮᱱᱴ ᱠᱚᱨᱯᱳᱨᱮᱥᱚᱱ, ᱦᱮᱸ, ᱚᱛᱷᱚᱨᱤᱴᱤ᱾ ᱛᱚ ᱱᱚᱣᱟ ᱨᱮ ᱱᱚᱰᱮᱱᱤᱡ ᱢᱟᱨᱟᱝ ᱠᱟᱞᱭᱟᱱ ᱢᱚᱱᱛᱨᱤ, ᱦᱮᱸ, ᱤᱭᱟᱹ ᱱᱟᱦᱟᱜ ᱱᱤᱛᱚᱜ ᱫᱚ ᱯᱚᱛᱷ ᱱᱤᱨᱢᱟᱬ, ᱱᱚᱣᱟ ᱴᱨᱟᱱᱥᱯᱳᱨᱴ ᱵᱤᱵᱷᱟᱜᱽ, ᱯᱚᱨᱤᱵᱚᱦᱚᱱ ᱢᱚᱱᱛᱨᱤ᱾ ᱦᱮᱸ, ᱯᱚᱨᱤᱵᱚᱦᱚᱱ ᱢᱚᱱᱛᱨᱤ ᱠᱟᱱᱟᱭ᱾ ᱟᱨ ᱢᱟᱱᱮ ᱪᱮᱫ ᱵᱮᱱ ᱢᱮᱱᱟ, ᱱᱚᱰᱮᱱᱟᱜ ᱚᱵᱚᱥᱛᱷᱟ ᱱᱚᱝᱠᱟ, ᱟᱞᱮ ᱩᱱᱟᱹᱜ ᱜᱟᱱ ᱯᱷᱮᱠᱴᱨᱤ ᱢᱮᱱᱟᱜᱼᱟ, ᱞᱮᱠᱤᱱ ᱱᱚᱰᱮᱱ ᱠᱚ ᱠᱚᱲᱟ ᱠᱚ ᱢᱮᱱ ᱫᱚᱠᱤᱱ ᱢᱮᱱ ᱮᱫᱟ ᱡᱮ 75% ᱱᱚᱰᱮᱱ ᱠᱚ ᱦᱚᱲ ᱦᱟᱛᱟᱣ ᱠᱚᱢᱟ᱾ ᱱᱤᱛᱚᱜ ᱦᱟᱹᱨᱤᱡ ᱢᱟ ᱯᱟᱦᱟᱞ ᱵᱟᱭ ᱮᱦᱚᱵ ᱟᱠᱟᱱᱟ᱾ ᱴᱟᱴᱟ ᱠᱳᱢᱯᱟᱱᱤᱭᱟᱜ ᱠᱷᱤᱞᱟᱯ ᱨᱮ ᱱᱚᱰᱮ ᱱᱤᱛᱚᱜ ᱦᱟᱹᱨᱤᱡ ᱟᱞᱮ ᱞᱮ ᱢᱮᱱ ᱵᱟᱲᱟᱭᱮᱫᱟ ᱡᱮ 100% ᱱᱚᱰᱮᱱ ᱠᱚ ᱠᱚᱲᱟ ᱠᱚ ᱟᱹᱫᱤᱵᱟᱹᱥᱤ ᱟᱨ ᱱᱚᱰᱮᱱ ᱠᱚ ᱡᱷᱟᱲᱠᱷᱚᱸᱰ ᱨᱮᱱ ᱥᱩᱢᱩᱝ ᱫᱚ ᱵᱟᱝᱟ, ᱱᱚᱰᱮ ᱠᱮᱵᱚᱞ ᱟᱞᱮ ᱯᱩᱨᱵᱤ ᱥᱤᱝᱵᱷᱩᱢ, ᱟᱞᱮ ᱢᱟ ᱞᱮᱱᱰ ᱳᱱᱟᱨ ᱠᱟᱱᱟᱞᱮ, ᱟᱞᱮ ᱵᱤᱥᱛᱷᱟᱯᱤᱛ ᱦᱚᱲ ᱠᱟᱱᱟᱞᱮ᱾ ᱤᱱᱟᱹᱠᱷᱟᱱ ᱟᱞᱮ ᱨᱮᱱ ᱜᱤᱫᱽᱨᱟᱹ ᱠᱚᱜᱮ ᱱᱚᱰᱮ ᱫᱚ ᱮᱯᱨᱮᱱᱴᱤᱥ ᱦᱚᱸ ᱵᱟᱦᱟᱞᱤᱜᱼᱟ ᱠᱚ, ᱟᱨ ᱥᱤᱠᱩᱨᱤᱴᱤ ᱨᱮᱦᱚᱸ, ᱟᱨ ᱟᱹᱵᱤᱱᱟᱜ ᱴᱟᱣᱩᱱ ᱰᱤᱵᱷᱤᱡᱚᱱ ᱨᱮᱦᱚᱸ, ᱥᱟᱱᱟᱢ ᱞᱮᱠᱟᱱᱟᱜ ᱨᱮ ᱟᱞᱮ ᱨᱮᱱ ᱜᱮ ᱢᱟᱲᱟᱝ ᱫᱚ ᱦᱩᱭᱩᱜ ᱫᱚᱨᱠᱟᱨ᱾ ᱞᱮᱠᱤᱱ ᱫᱩᱨᱵᱷᱟᱜᱽᱭᱚ ᱱᱚᱣᱟ ᱠᱟᱱᱟ, ᱴᱟᱴᱟ ᱠᱳᱢᱯᱟᱱᱤ ᱠᱷᱤᱞᱟᱯ ᱨᱮ ᱱᱟ JMM ᱣᱟᱞᱟᱭ ᱨᱚᱲ ᱫᱟᱲᱮᱭᱟᱜᱼᱟ, ᱱᱟ ᱠᱚᱝᱜᱨᱮᱥ ᱣᱟᱞᱟ, ᱱᱟ BJP ᱢᱟ ᱵᱟᱭ ᱨᱚᱲ ᱜᱮᱭᱟ, ᱪᱮᱫᱟᱜ ᱥᱮ ᱱᱩᱭ ᱫᱚ ᱯᱩᱸᱡᱤᱯᱟᱹᱛᱤ ᱠᱟᱱᱟ ᱟᱨ ᱯᱩᱸᱡᱤᱯᱟᱹᱛᱤ ᱯᱟᱨᱴᱤ ᱠᱟᱱᱟ᱾ ᱛᱚ ᱡᱷᱟᱲᱠᱷᱚᱸᱰ ᱨᱮᱫᱚ ᱟᱹᱰᱤ ᱠᱷᱟᱨᱟᱯ ᱥᱛᱷᱤᱛᱤ ᱢᱮᱱᱟᱜᱼᱟ, ᱚᱠᱚᱭ ᱯᱚᱞᱤᱴᱤᱥᱤᱭᱟᱱᱟᱜ ᱦᱚᱸ ᱵᱷᱤᱡᱚᱱ ᱜᱮ ᱛᱟᱠᱚ ᱵᱟᱹᱱᱩᱜ ᱟᱱᱟ ᱡᱮ ᱤᱧ 5 ᱥᱟᱞ ᱛᱮ ᱟᱹᱫᱤᱵᱟᱹᱥᱤ ᱠᱚ ᱤᱧ ᱱᱚᱰᱮ ᱠᱷᱚᱱ ᱱᱟᱰᱮᱧ ᱥᱮᱴᱮᱨ ᱠᱚᱣᱟ ᱤᱧ, ᱦᱮᱸ, ᱪᱟᱦᱮ ᱤᱧ ᱩᱱᱤᱭᱟᱜ ᱤᱠᱳᱱᱚᱢᱤᱠᱟᱞ ᱤᱧ ᱥᱴᱮᱴᱟᱥ ᱤᱧ ᱰᱮᱵᱷᱞᱚᱯᱟ, ᱦᱮᱸ, ᱪᱟᱦᱮ ᱤᱧ ᱮᱡᱩᱠᱮᱥᱚᱱ ᱜᱤᱧ ᱟᱹᱰᱤᱧ ᱰᱮᱵᱷᱞᱚᱯᱟ, ᱪᱟᱦᱮ ᱤᱧ ᱤᱨᱤᱜᱮᱥᱚᱱ ᱨᱮ ᱤᱧᱤᱧ ᱰᱮᱵᱷᱞᱚᱯᱟ, ᱚᱱᱠᱟᱱᱟᱜ ᱪᱮᱫ ᱦᱚᱸ, ᱪᱟᱦᱮ ᱥᱳᱥᱟᱞ ᱥᱴᱮᱴᱟᱥ ᱤᱧ ᱥᱳᱥᱟᱞ ᱡᱟᱦᱟᱸ ᱜᱮ ᱱᱚᱣᱟ ᱟᱵᱚᱣᱟᱜ ᱛᱟᱵᱚᱱ ᱠᱟᱥᱴᱚᱢᱟᱨᱤ ᱞᱚ ᱢᱮᱱᱟᱜᱼᱟ, ᱤᱧ ᱱᱚᱣᱟ ᱠᱚ ᱛᱟᱠᱚᱧ ᱢᱚᱡᱽᱵᱩᱛᱟ᱾ ᱟᱞᱮ ᱞᱮ ᱵᱟᱨ ᱵᱟᱨ ᱞᱮ ᱪᱟᱞᱟᱜ ᱟᱞᱮ, ᱞᱟᱹᱭ ᱟᱭᱟᱞᱮ, ᱢᱮᱛᱟᱭᱟᱞᱮ, ᱢᱮᱢᱳᱨᱮᱱᱰᱟᱢ ᱞᱮ ᱮᱢᱟᱭᱟ, ᱪᱮᱫ ᱦᱚᱸ ᱵᱟᱭ ᱟᱸᱡᱚᱢᱟ᱾ ᱟᱞᱮ ᱞᱮ ᱢᱮᱛᱟᱭ ᱛᱟᱦᱮᱸᱫ ᱱᱮ ᱦᱟᱹᱞᱤ ᱨᱮ ᱱᱚᱵᱷᱮᱢᱵᱚᱨ ᱢᱟᱲᱟᱝ, ᱡᱮ ᱟᱢ ᱱᱚᱣᱟ ᱯᱚᱧᱪᱟᱭᱮᱛ ᱪᱩᱱᱟᱣ ᱟᱞᱚᱢ ᱠᱚᱨᱟᱣᱟ, 13ᱴᱤ ᱡᱤᱞᱟ ᱨᱮ ᱵᱟᱫ ᱠᱟᱛᱮᱫ ᱟᱢ ᱠᱚᱨᱟᱣ ᱢᱮ, ᱱᱚᱣᱟ ᱥᱚᱝᱵᱤᱫᱷᱟᱱ ᱠᱷᱤᱞᱟᱯ ᱠᱟᱱᱟ᱾ ᱞᱮᱠᱤᱱ ᱱᱩᱭ ᱚᱱᱟ ᱠᱚ ᱵᱟᱭ ᱪᱤᱱᱛᱟᱹᱭᱟ, ᱪᱮᱫᱟᱜ ᱥᱮ 4500 ᱠᱟᱨᱳᱲ ᱢᱮᱱᱟᱜᱼᱟ ᱱᱚᱣᱟ ᱨᱮ, 4500 ᱠᱟᱨᱳᱲ ᱱᱚᱣᱟ ᱵᱟᱱᱫᱚᱨᱵᱟᱱ ᱵᱟᱭ ᱦᱩᱭᱩᱜᱼᱟ᱾ ᱵᱟᱨ ᱴᱟᱨᱢ ᱤᱞᱮᱠᱥᱚᱱ ᱦᱩᱭᱮᱱᱟ, ᱵᱟᱨ ᱴᱟᱨᱢ ᱤᱞᱮᱠᱥᱚᱱ ᱦᱩᱭᱮᱱᱟ᱾ ᱟᱫᱚ ᱠᱚ, ᱤᱧ ᱱᱚᱰᱮᱧ ᱠᱩᱞᱤ ᱵᱟᱲᱟ ᱠᱚᱣᱟ, ᱟᱹᱰᱤ ᱜᱟᱱ ᱦᱤᱡᱩᱜ ᱟᱠᱚ ᱟᱹᱞᱤᱧ ᱴᱷᱮᱱ, ᱱᱚᱣᱟ ᱯᱷᱚᱨᱢ ᱯᱷᱤᱞᱟᱯ ᱠᱚ ᱮᱢᱟᱱ ᱠᱚᱠᱚ ᱦᱤᱡᱩᱜᱼᱟ, ᱟᱫᱚ ᱞᱤᱧ ᱞᱟᱜᱟ ᱠᱮᱫ ᱠᱚᱣᱟ ᱱᱤᱭᱟᱹ ᱫᱷᱟᱣ ᱫᱚ᱾ ᱢᱮᱛᱟᱣ ᱠᱟᱹᱱᱟᱹᱧ, ᱪᱮᱫ ᱯᱮ ᱪᱮᱠᱟᱭᱟ ᱟᱯᱮ ᱞᱟᱹᱭ ᱯᱮᱥᱮ ᱵᱟᱹᱵᱩ, ᱡᱮ ᱵᱷᱳᱴ ᱯᱮ ᱛᱤᱸᱜᱩᱱ ᱫᱚ, ᱡᱤᱞᱟ ᱯᱚᱨᱤᱥᱚᱫ, ᱢᱩᱠᱷᱤᱭᱟᱹ, ᱯᱚᱧᱪᱟᱭᱮᱛ ᱥᱚᱢᱤᱛᱤ, ᱟᱯᱮ ᱪᱮᱫ ᱯᱮ ᱪᱮᱠᱟᱭᱟ? ᱩᱱᱤ ᱵᱤᱫᱷᱟᱭᱚᱠ ᱟᱨ ᱥᱟᱝᱥᱚᱫᱟᱜ ᱯᱷᱟᱱᱰ ᱡᱟᱦᱟᱸ ᱛᱟᱭ ᱢᱮᱱᱟᱜᱼᱟ, 5 ᱠᱟᱨᱳᱲ ᱴᱟᱠᱟ ᱦᱤᱡᱩᱜ ᱠᱟᱱᱟ, ᱩᱱᱤ ᱚᱱᱟ ᱵᱟᱭ ᱠᱟᱹᱢᱤ ᱫᱟᱲᱮᱭᱟᱜ ᱠᱟᱱᱟ᱾ ᱟᱢ ᱢᱤᱫᱴᱤᱡ ᱟᱨᱦᱚᱸ ᱪᱷᱳᱴᱟ ᱢᱳᱴᱟ ᱜᱩᱢᱴᱷᱤ ᱠᱷᱩᱞᱟᱹᱣ ᱠᱟᱛᱮ ᱪᱮᱫ ᱮᱢ ᱪᱮᱠᱟᱭᱟ? ᱦᱮᱸ, ᱡᱮᱛᱮ ᱜᱮᱛᱚ ᱢᱮᱥᱟ ᱠᱟᱛᱮ ᱞᱩᱴ ᱨᱮ ᱟᱯᱮ ᱯᱮ ᱢᱮᱥᱟᱜ ᱠᱟᱱᱟ᱾ ᱛᱚ ᱡᱮᱛᱮ ᱜᱮ ᱞᱩᱴ, ᱚᱱᱟ ᱞᱩᱴ ᱨᱮᱱᱟᱜ ᱜᱮ ᱱᱚᱜᱼᱚᱭ ᱮᱱᱟᱝ ᱛᱨᱤᱥᱛᱚᱨᱤᱭᱚ ᱯᱚᱧᱪᱟᱭᱮᱛ ᱪᱩᱱᱟᱣ ᱦᱩᱭᱩᱜ ᱠᱟᱱᱟ᱾ ᱟᱨ ᱱᱚᱜᱼᱚᱭ ᱡᱮ ᱟᱹᱫᱤᱵᱟᱹᱥᱤ ᱠᱚ ᱪᱟᱵᱟ ᱞᱟᱹᱜᱤᱫ ᱛᱮ ᱦᱮᱢᱚᱱᱛ ᱥᱚᱨᱮᱱ, ᱟᱨ ᱟᱹᱫᱤᱵᱟᱹᱥᱤ ᱠᱚᱠᱚ ᱛᱤᱸᱜᱩᱱ ᱠᱟᱱᱟ, ᱱᱚᱣᱟ ᱢᱤᱫᱴᱟᱝ ᱢᱟᱨᱟᱝ ᱮᱴᱠᱮᱴᱚᱬᱮ ᱠᱟᱱᱟ᱾ ᱡᱩᱫᱤ ᱚᱸᱰᱮ ᱢᱤᱫ ᱦᱚᱲ ᱵᱤᱨᱳᱫᱷ ᱮᱫᱼᱟ ᱠᱚ, ᱟᱨ ᱵᱟᱝᱠᱷᱟᱱ ᱫᱚ ᱢᱤᱫ ᱞᱮᱠᱟ ᱛᱮᱠᱚ ᱢᱮᱱᱟ ᱱᱚᱰᱮ ᱚᱥᱟᱝᱵᱤᱫᱷᱟᱱᱤᱠ ᱜᱮᱭᱟ, ᱡᱟᱦᱟᱸ ᱥᱚᱝᱵᱤᱫᱷᱟᱱ ᱨᱮ ᱢᱮᱱᱟᱜ ᱟᱠᱟᱫ ᱚᱱᱟ ᱦᱤᱥᱟᱹᱵ ᱛᱤᱧ ᱢᱮᱱᱮᱫᱼᱟ᱾ ᱟᱫᱚ ᱛᱮᱦᱮᱧ ᱫᱚ ᱱᱚᱝᱠᱟᱭᱮᱱᱟ ᱛᱚ, ᱛᱮᱦᱮᱧ ᱫᱚ ᱵᱷᱟᱹᱭ ᱟᱢ ᱫᱚ ᱚᱱᱟᱨᱮ ᱥᱤᱨᱟᱹ ᱢᱚᱱᱛᱨᱤ ᱠᱟᱱᱟ, ᱟᱢᱮᱢ ᱯᱨᱚᱴᱮᱠᱴ ᱫᱟᱲᱮᱭᱟᱜᱼᱟ᱾ ᱟᱢᱟᱜ ᱫᱟᱲᱮ ᱛᱟᱢ ᱢᱮᱱᱟᱜᱼᱟ, ᱚᱸᱰᱮ ᱟᱢᱟᱜ ᱞᱮᱡᱤᱥᱞᱮᱴᱤᱵᱷ ᱯᱟᱣᱟᱨ ᱛᱟᱢ ᱢᱮᱱᱟᱜᱼᱟ᱾ ᱟᱢ ᱢᱤᱫ ᱫᱷᱟᱣ ᱮᱢ ᱟᱫᱮᱥ ᱞᱮᱠᱷᱟᱱ, ᱢᱤᱫ ᱦᱚᱲᱟᱜ ᱟᱫᱮᱥ ᱛᱮᱜᱮ ᱯᱩᱨᱟᱹ ᱡᱷᱟᱲᱠᱷᱚᱸᱰ ᱨᱮᱱ ᱟᱹᱫᱤᱵᱟᱹᱥᱤ ᱠᱚ ᱱᱮᱭᱟᱭ ᱠᱚ ᱧᱟᱢ ᱫᱟᱲᱮᱭᱟᱜᱼᱟ᱾ ᱟᱫᱚ ᱱᱚᱰᱮ ᱟᱢ ᱡᱩᱫᱤ ᱟᱞᱮᱭᱟᱜ ᱮᱣᱟᱨᱱᱮᱥ ᱵᱟᱹᱱᱩᱜ ᱟᱱᱟᱝ, ᱤᱧᱤᱧ ᱵᱟᱲᱟᱭᱟ ᱟᱹᱫᱤᱵᱟᱹᱥᱤᱭᱟᱜ ᱮᱣᱟᱨᱱᱮᱥ ᱵᱟᱹᱱᱩᱜ ᱟᱱᱟᱝ, ᱥᱟᱱᱛᱟᱞ ᱯᱟᱨᱜᱟᱱᱟ ᱪᱟᱦᱮ ᱟᱹᱵᱤᱱᱟᱜ ᱟᱞᱮ ᱯᱟᱥᱴᱟ ᱠᱚᱞᱦᱟᱱ ᱨᱮ, ᱢᱟᱱᱮ ᱟᱞᱮ ᱫᱚ ᱱᱚᱛᱮ ᱫᱚ ᱠᱟᱹᱡ ᱮᱣᱟᱨᱱᱮᱥ ᱰᱷᱮᱨᱟ, ᱞᱮᱠᱤᱱ ᱥᱟᱱᱛᱟᱞ ᱯᱟᱨᱜᱟᱱᱟ ᱮᱨᱤᱭᱟ ᱨᱮ ᱟᱹᱞᱤᱧ ᱢᱟᱞᱤᱧ ᱵᱟᱲᱟᱭᱟ, ᱡᱟᱦᱟᱸ ᱮᱨᱤᱭᱟ ᱨᱮ ᱱᱩᱠᱤᱱ ᱱᱟᱜ ᱥᱟᱢᱫᱮᱣ ᱛᱟᱹᱠᱤᱱ ᱢᱮᱱᱟᱜ ᱠᱤᱱᱟ, ᱟᱹᱞᱤᱧ ᱞᱤᱧ ᱫᱟᱬᱟᱭᱮᱱᱟ ᱚᱱᱛᱮ ᱦᱚᱸ᱾ ᱟᱫᱚ ᱟᱹᱞᱤᱧ ᱞᱤᱧ ᱧᱮᱞ ᱟᱠᱟᱫᱼᱟ, ᱟᱹᱫᱤᱵᱟᱹᱥᱤᱭᱟᱜ ᱧᱩᱛᱩᱢ ᱛᱮ ᱚᱱᱟ ᱢᱟᱭᱤᱱᱥ ᱪᱟᱞᱟᱜ ᱠᱟᱱᱟ, ᱞᱮᱠᱤᱱ ᱟᱹᱫᱤᱵᱟᱹᱥᱤ ᱩᱱᱤ ᱪੌᱠᱤᱫᱟᱨ ᱞᱮᱠᱟ ᱜᱮᱴ ᱨᱮᱠᱚ ᱫᱩᱲᱩᱵ ᱠᱟᱭᱟ᱾ ᱱᱚᱝᱠᱟ ᱦᱚᱸ ᱟᱹᱰᱤ ᱡᱟᱭᱜᱟ ᱪᱟᱞᱟᱜ ᱠᱟᱱ ᱛᱟᱦᱮᱱᱚᱜ, ᱱᱮᱛᱟᱨ ᱪᱟᱞᱟᱜ ᱠᱟᱱᱟ ᱪᱮ ᱵᱟᱝ ᱵᱟᱹᱞᱤᱧ ᱵᱟᱲᱟᱭᱟ᱾ ᱞᱮᱠᱤᱱ ᱚᱱᱠᱟ ᱚᱵᱚᱥᱛᱷᱟ ᱢᱮᱱᱟᱜᱼᱟ ᱥᱟᱱᱛᱟᱞ ᱯᱟᱨᱜᱟᱱᱟ ᱫᱩᱢᱠᱟ ᱨᱮᱫᱚ, ᱟᱹᱰᱤ ᱟᱹᱰᱤ ᱢᱟᱱᱮ ᱠᱷᱟᱨᱟᱯ ᱥᱛᱷᱤᱛᱤ ᱢᱮᱱᱟᱜᱼᱟ ᱥᱟᱱᱛᱟᱞ ᱯᱟᱨᱜᱟᱱᱟ ᱫᱩᱢᱠᱟ ᱫᱚ᱾ ᱱᱚᱛᱮ ᱫᱚ ᱠᱟᱹᱡ ᱨᱮᱦᱚᱸ ᱵᱤᱨᱳᱫᱷ ᱧᱚᱜᱟᱞᱮ, ᱞᱮᱠᱤᱱ ᱵᱤᱨᱳᱫᱷ ᱠᱟᱛᱮ ᱦᱚᱸ ᱢᱤᱫᱴᱤᱡ ᱜᱟᱱ ᱦᱚᱸ ᱢᱟᱭᱤᱱᱥ ᱫᱚ ᱟᱞᱮᱭᱟᱜ ᱧᱩᱛᱩᱢ ᱛᱮ ᱵᱟᱹᱱᱩᱜ ᱟᱱᱟ᱾ ᱡᱮᱛᱮ ᱥᱤᱝᱡᱤ ᱫᱩᱵᱮ ᱡᱤ, ᱢᱟᱱᱮ ᱡᱟᱦᱟᱸ ᱛᱤᱱᱟᱹᱜ ᱜᱮ ᱱᱤᱛᱚᱜ ᱧᱮᱞ ᱦᱩᱭᱩᱜ ᱠᱟᱱᱟ ᱱᱚᱰᱮ ᱫᱚ, ᱡᱟᱦᱟᱸᱭ ᱢᱟᱹᱞᱤᱠ ᱠᱟᱱᱟᱭ ᱩᱱᱤ ᱜᱮ ᱱᱤᱛᱚᱜ ᱵᱮᱱᱟᱣ ᱠᱟᱱᱟᱭ ᱚᱱᱟ ᱚᱲᱟᱜ ᱨᱤᱱᱤᱡ ᱜᱩᱛᱤ, ᱚᱱᱠᱟᱱᱟᱜ ᱦᱟᱞᱚᱛ ᱵᱮᱱᱟᱣ ᱠᱟᱱᱟ᱾ ᱥᱟᱢᱫᱮᱵ ᱜᱚᱢᱠᱮ, ᱱᱚᱣᱟ ᱜᱩᱛᱤ ᱨᱮᱱᱟᱜ ᱠᱟᱛᱷᱟ ᱛᱤᱧ ᱡᱚᱠᱷᱚᱱ ᱨᱟᱠᱟᱵ ᱠᱟᱱᱟ, ᱥᱟᱱᱛᱟᱲ ᱯᱟᱨᱜᱟᱱᱟ ᱦᱟᱞᱚᱛ ᱤᱫᱤ ᱠᱟᱛᱮ ᱛᱤᱧ ᱡᱚᱠᱷᱚᱱ ᱞᱟᱹᱭ ᱥᱚᱫᱚᱨᱮᱜᱼᱟᱭ, ᱱᱚᱰᱮ ᱠᱨᱤᱥᱱᱟ ᱦᱟᱸᱥᱫᱟ ᱜᱚᱢᱠᱮ ᱢᱮᱱᱮᱜᱼᱟᱭ, ᱱᱤᱛᱚᱜ ᱦᱟᱞᱚᱛ ᱤᱫᱤ ᱠᱟᱛᱮ ᱡᱩᱫᱤ ᱧᱮᱞ ᱦᱩᱭᱩᱜᱼᱟ, ᱡᱟᱦᱟᱸ ᱮᱣᱟᱨᱱᱮᱥ ᱵᱚᱱ ᱢᱮᱱᱟ, ᱦᱚᱲ ᱠᱚ ᱪᱤᱨᱜᱟᱹᱞ ᱛᱟᱦᱮᱱ ᱡᱟᱦᱟᱸ ᱵᱚᱱ ᱢᱮᱱᱮᱜᱼᱟ, ᱥᱚᱨᱠᱟᱨ ᱯᱟᱥᱴᱟ ᱠᱷᱚᱱ ᱱᱚᱣᱟ ᱠᱩᱨᱩᱢᱩᱴᱩ ᱢᱟ ᱵᱟᱝ ᱦᱩᱭᱩᱜ ᱠᱟᱱ ᱞᱮᱠᱟ ᱧᱮᱞᱚᱜ ᱠᱟᱱᱟ᱾ ᱪᱮᱫ ᱥᱚᱨᱠᱟᱨ ᱵᱟᱲᱟᱭ ᱛᱩᱞᱩᱡ ᱛᱮ ᱦᱚᱲ ᱠᱚ ᱵᱟᱭ ᱪᱤᱨᱜᱟᱹᱞᱮᱫ ᱠᱚᱣᱟ ᱥᱮ ᱵᱟᱭ ᱜᱚᱲᱚ ᱟᱠᱚ ᱠᱟᱱᱟ ᱪᱤᱨᱜᱟᱹᱞᱚᱜ ᱞᱟᱹᱜᱤᱫ? ᱱᱚᱣᱟ ᱪᱮᱫ ᱞᱮᱠᱟᱢ ᱧᱮᱞᱮᱜᱼᱟ? ᱱᱤᱛᱚᱜᱟᱜ ᱚᱠᱛᱚ ᱨᱮ ᱡᱩᱫᱤ ᱜᱟᱞᱢᱟᱨᱟᱣ ᱠᱷᱟᱱ ᱫᱚ ᱱᱚᱣᱟ ᱢᱤᱫᱴᱟᱝ ᱟᱹᱰᱤ ᱢᱟᱨᱟᱝ ᱠᱟᱛᱷᱟ ᱠᱟᱱ ᱜᱮᱭᱟ ᱜᱚᱢᱠᱮ, ᱥᱟᱢᱫᱮᱵ ᱜᱚᱢᱠᱮ᱾ ᱱᱩᱭ ᱫᱟᱫᱟ ᱦᱟᱸᱥᱫᱟ ᱜᱚᱢᱠᱮ ᱛᱟᱹᱠᱤᱱ ᱚᱠᱟ ᱠᱤᱱ ᱢᱮᱱ ᱠᱮᱜᱼᱟ, ᱱᱚᱣᱟ ᱟᱞᱮ ᱚᱠᱟ ᱫᱩᱢᱠᱟ ᱥᱟᱱᱛᱟᱞ ᱯᱟᱨᱜᱟᱱᱟ ᱯᱟᱦᱴᱟ, ᱱᱚᱣᱟ ᱫᱚ ᱮᱠᱫᱚᱢ ᱯᱷᱮᱠᱴ ᱠᱟᱛᱷᱟ ᱠᱟᱱᱟ, ᱚᱠᱟ ᱨᱮᱦᱚᱸ ᱵᱟᱝ ᱠᱟᱱᱟ᱾ ᱟᱨ ᱱᱩᱠᱩ ᱚᱠᱚᱭ ᱱᱚᱰᱮᱱ ᱠᱚ, ᱠᱷᱟᱥ ᱠᱟᱨ ᱱᱚᱰᱮᱱᱟᱜ ᱡᱚᱛᱚ ᱠᱷᱚᱱ ᱤᱭᱟᱹ ᱨᱮᱱᱟᱜ ᱨᱟᱡᱽᱱᱤᱛᱤᱠ ᱨᱮᱱᱟᱜ ᱟᱜᱟᱨ ᱜᱟᱲ ᱢᱮᱱᱟᱜ ᱛᱚ ᱡᱮᱮᱢᱮᱢ ᱟᱜ ᱢᱮᱱᱟᱜᱼᱟ, ᱟᱨ ᱟᱹᱫᱤᱵᱟᱹᱥᱤ ᱢᱩᱞᱵᱟᱥᱤᱭᱟᱜ ᱤᱭᱟᱹᱛᱮ ᱱᱚᱰᱮᱱ ᱠᱚ ᱤᱭᱟᱹ ᱠᱟᱱᱟ᱾ ᱟᱨ ᱱᱚᱝᱠᱟ ᱠᱟᱛᱷᱟ ᱱᱚᱣᱟ ᱠᱤᱱ ᱢᱮᱱ ᱠᱮᱫ ᱡᱮ ᱚᱠᱚᱭᱟᱜ ᱡᱟᱭᱜᱟ ᱠᱟᱱᱟ ᱩᱱᱤ ᱜᱮ ᱢᱤᱫᱴᱮᱱ ᱱᱚᱠᱚᱨ ᱞᱮᱠᱟᱭ ᱠᱷᱟᱴᱟᱜ ᱠᱟᱱᱟ ᱟᱨ ᱵᱟᱦᱨᱮ ᱨᱮᱱ ᱫᱚ ᱢᱤᱫᱴᱮᱱ ᱢᱟᱹᱞᱤᱠ ᱞᱮᱠᱟᱭ ᱛᱟᱦᱮᱱ ᱠᱟᱱᱟ᱾ ᱟᱹᱰᱤ ᱯᱷᱮᱠᱴ ᱠᱟᱛᱷᱟ ᱠᱟᱱᱟ ᱜᱚᱢᱠᱮ᱾ ᱱᱚᱣᱟ ᱫᱚ ᱚᱠᱟ ᱩᱠᱩ ᱠᱟᱛᱷᱟ ᱵᱟᱝ ᱠᱟᱱᱟ᱾ ᱱᱚᱣᱟ ᱟᱹᱞᱤᱧ ᱦᱚᱸ ᱱᱚᱰᱮ ᱥᱟᱱᱛᱟᱞ ᱯᱟᱨᱜᱟᱱᱟ ᱯᱩᱨᱟᱹ ᱪᱷᱚ ᱠᱮ ᱪᱷᱚ ᱡᱤᱞᱟ ᱨᱮᱞᱤᱧ ᱫᱟᱬᱟ ᱟᱠᱟᱫ, ᱪᱟᱦᱮ ᱣᱚ ᱢᱤᱨᱡᱟ ᱪᱚᱣᱠᱤ ᱦᱳ, ᱪᱟᱦᱮ ᱥᱟᱦᱮᱵᱽᱜᱚᱸᱡᱽ ᱦᱳ, ᱟᱨ ᱯᱟᱠᱩᱲ ᱦᱳ, ᱭᱟ ᱫᱩᱢᱠᱟ ᱦᱳ, ᱡᱟᱫᱮ ᱢᱟᱭᱤᱱᱥ ᱢᱟ ᱱᱤᱭᱟᱹ ᱮᱨᱤᱭᱟ ᱨᱮ ᱢᱮᱱᱟᱜᱼᱟ᱾ ᱱᱚᱣᱟ ᱯᱟᱠᱩᱲ ᱨᱮᱱᱟᱜ ᱛᱤᱱᱟᱹᱜ ᱱᱚᱛᱮ ᱯᱟᱠᱩᱲᱤᱭᱟ, ᱫᱩᱢᱠᱟ ᱨᱮᱭᱟᱜ ᱚᱠᱟ ᱥᱤᱠᱟᱨᱤ ᱯᱟᱲᱟ, ᱟᱵᱮᱱ ᱚᱸᱰᱮ ᱪᱟᱞᱟᱜ ᱵᱮᱱ, ᱥᱟᱹᱨᱤ ᱠᱟᱛᱷᱟ ᱫᱟᱫᱟ ᱛᱟᱹᱠᱤᱱ ᱠᱤᱱ ᱞᱟᱹᱭᱮᱜᱼᱟ, ᱚᱸᱰᱮᱱ ᱠᱚ ᱦᱚᱲᱟᱜ ᱥᱛᱷᱤᱛᱤ, ᱚᱠᱚᱭᱟᱜ ᱡᱟᱭᱜᱟ ᱨᱮ ᱡᱩᱫᱤ ᱚᱱᱟ ᱥᱚᱱᱟ ᱩᱰᱩᱠᱚᱜ ᱠᱟᱱᱟ, ᱟᱨ ᱩᱱᱤ ᱦᱚᱲ ᱚᱸᱰᱮ ᱫᱚᱧ ᱞᱟᱹᱭ ᱟᱵᱮᱱ ᱠᱟᱱᱟ, ᱩᱱᱠᱤᱱ ᱫᱚ ᱚᱱᱟ ᱢᱤᱫ ᱥᱟᱸᱡ ᱵᱟᱨ ᱥᱟᱸᱡ ᱡᱚᱢ ᱞᱟᱹᱜᱤᱫ 10 ᱴᱟᱠᱟ 5 ᱴᱟᱠᱟ ᱠᱤᱱ ᱠᱚᱭ ᱡᱚᱝ ᱠᱟᱱᱟ᱾ ᱛᱤᱱᱟᱹᱜ ᱫᱩᱨᱵᱷᱟᱜᱽᱭᱚ ᱠᱟᱱᱟ ᱛᱮᱦᱮᱧ᱾ ᱛᱮᱦᱮᱧ ᱚᱠᱟ ᱵᱚᱱ ᱢᱮᱱᱫᱟ ᱟᱵᱚᱣᱟᱜ ᱫᱤᱥᱚᱢ, ᱟᱵᱚᱣᱟᱜ ᱨᱟᱡᱽ, ᱚᱠᱟᱴᱟᱜ ᱛᱮᱦᱮᱧ ᱦᱮᱢᱚᱱᱛ ᱥᱚᱨᱮᱱ ᱛᱟᱹᱠᱤᱱ ᱥᱞᱳᱜᱟᱱ ᱠᱤᱱ ᱞᱟᱹᱭᱮᱫ ᱛᱟᱦᱮᱱᱟ, ᱟᱨ ᱛᱮᱦᱮᱧ ᱩᱱᱠᱤᱱ ᱦᱚᱲ ᱵᱚᱞᱮ ᱛᱤᱱᱟᱹᱜ ᱫᱩᱨᱵᱷᱟᱜᱽ ᱨᱮᱱᱟᱜ, ᱛᱮᱦᱮᱧ ᱚᱠᱟ ᱜᱤᱛᱤᱞ ᱦᱮᱱᱟᱜᱼᱟ, ᱜᱟᱰᱟ ᱜᱤᱛᱤᱞ, ᱞᱟᱹᱭ ᱟᱵᱮᱱ ᱠᱟᱱᱟᱞᱤᱧ, ᱚᱠᱚᱭ ᱩᱱᱠᱩ ᱨᱮᱱ, ᱪᱟᱞᱚ ᱟᱹᱞᱤᱧ ᱵᱟᱹᱞᱤᱧ ᱫᱟᱞᱤᱧ ᱮᱴᱟᱜ ᱦᱚᱲ ᱵᱟᱭ ᱧᱮᱞ ᱠᱚᱣᱟ, ᱞᱮᱠᱤᱱ ᱚᱠᱚᱭ ᱩᱱᱤ ᱞᱟᱹᱜᱤᱫ ᱠᱚ ᱠᱷᱟᱴᱟᱜ ᱠᱟᱱᱟ, ᱩᱱᱤ ᱞᱟᱹᱜᱤᱫ ᱡᱷᱟᱱᱰᱟ ᱠᱚ ᱜᱚᱜ ᱮᱜᱼᱟ, ᱩᱱᱤ ᱞᱟᱹᱜᱤᱫ ᱛᱟᱭᱱᱚᱢ ᱨᱮᱠᱚ ᱨᱮᱞᱤᱭᱮᱜᱼᱟ, ᱞᱮᱠᱤᱱ ᱩᱱᱠᱩ ᱦᱚᱲᱟᱜ ᱥᱛᱷᱤᱛᱤ ᱦᱚᱸ ᱚᱱᱟ ᱦᱟᱞ ᱜᱮ ᱦᱮᱱᱟᱜ ᱜᱚᱢᱠᱮ᱾ ᱱᱚᱜᱼᱚ ᱱᱚᱣᱟ ᱫᱩᱨᱵᱷᱟᱜᱽ ᱠᱟᱱᱟ ᱟᱵᱚᱣᱟᱜ, ᱚᱠᱟᱴᱟᱜ ᱛᱮᱦᱮᱧ ᱫᱚ ᱛᱮᱦᱮᱧ ᱟᱹᱫᱤᱵᱟᱹᱥᱤ ᱵᱚᱱ ᱢᱮᱱᱮᱫᱼᱟ ᱵᱟᱝ, ᱚᱱᱟ ᱟᱹᱫᱤᱵᱟᱹᱥᱤ ᱨᱮᱱ ᱢᱮᱱ ᱜᱚᱱ ᱟᱨ ᱡᱷᱟᱲᱠᱷᱚᱸᱰ ᱨᱮᱱ ᱡᱚᱛᱚ ᱠᱷᱚᱱ ᱤᱧ ᱞᱟᱹᱭ ᱟᱵᱮᱱ ᱠᱟᱱᱟ, ᱩᱱᱠᱩ ᱚᱠᱚᱭ ᱵᱟᱦᱨᱮ ᱨᱮᱱ ᱢᱮᱱᱟᱜ ᱠᱚᱣᱟ, ᱩᱱᱠᱩ ᱠᱚ ᱩᱱᱟᱹᱜ ᱛᱟᱠᱞᱤᱯ ᱵᱟᱹᱱᱩᱜᱼᱟ᱾ ᱛᱤᱱᱟᱹᱜ ᱟᱵᱚᱨᱮᱱ ᱱᱮᱛᱟ ᱱᱩᱠᱩ ᱢᱮᱱᱟᱜ ᱠᱚᱣᱟ, ᱟᱹᱫᱤᱵᱟᱹᱥᱤ ᱱᱮᱛᱟ, ᱠᱷᱟᱥ ᱠᱟᱨ ᱟᱹᱞᱤᱧ ᱫᱚ ᱩᱱᱠᱩ ᱜᱮᱞᱤᱧ ᱢᱮᱛᱟ ᱠᱚᱣᱟ᱾ ᱫᱮᱠᱷᱚ, ᱮᱴᱟᱜ ᱯᱚᱨᱤᱵᱟᱨ ᱫᱚ ᱟᱢ ᱞᱟᱹᱜᱤᱫ ᱛᱤᱱᱟᱹᱜ ᱦᱩᱫᱤᱥ ᱫᱟ ᱵᱟᱭ ᱦᱩᱫᱤᱥ ᱫᱟ ᱵᱟᱹᱞᱤᱧ ᱢᱮᱱ ᱫᱟᱲᱮᱭᱟᱜᱼᱟ, ᱞᱮᱠᱤᱱ ᱚᱠᱚᱭ ᱟᱵᱚᱨᱮᱱ ᱠᱟᱱᱟ ᱠᱚ, ᱱᱩᱠᱩ ᱫᱚᱠᱚ ᱢᱮᱱᱫᱟ ᱛᱮᱦᱮᱧ ᱡᱩᱫᱤ ᱱᱩᱠᱩ ᱠᱚ ᱵᱤᱡᱽᱱᱮᱥᱟ, ᱛᱮᱦᱮᱧ ᱡᱩᱫᱤ ᱱᱩᱠᱩ ᱠᱚ ᱱᱚᱠᱨᱤᱭᱟ, ᱡᱮ ᱢᱟᱢᱟ ᱤᱭᱟᱹ ᱠᱟᱱᱟ, ᱡᱮ ᱱᱚᱰᱮ ᱠᱚ ᱤᱭᱟᱹ ᱞᱮᱠᱷᱟᱡ ᱫᱚ ᱱᱩᱠᱩ ᱫᱚ ᱤᱧ ᱵᱤᱨᱳᱫᱷ ᱨᱮ ᱱᱚᱰᱮ ᱠᱚ ᱤᱞᱮᱠᱥᱚᱱ ᱠᱚ ᱞᱟᱹᱲᱦᱟᱹᱭᱟ, ᱵᱩᱫᱽᱫᱷᱤᱭᱟᱠᱚ᱾ ᱡᱟᱛᱮ ᱠᱚ ᱛᱮᱦᱮᱧ ᱟᱵᱮᱱ ᱱᱚᱣᱟ ᱚᱠᱟ ᱢᱟᱭᱤᱱᱥ ᱢᱮᱱᱟᱜᱼᱟ ᱜᱚᱢᱠᱮ ᱟᱢᱲᱟ ᱯᱟᱲᱟ ᱨᱮ, ᱛᱮᱦᱮᱧ ᱦᱚᱸ ᱚᱱᱟ ᱮᱨᱤᱭᱟ ᱨᱮᱞᱤᱧ ᱪᱟᱞᱟᱜᱼᱟ, ᱞᱟᱹᱭ ᱵᱮᱱ ᱠᱟᱱᱟ, ᱚᱸᱰᱮᱱ ᱠᱚ, ᱚᱸᱰᱮᱱᱟᱜ ᱚᱱᱟ ᱴᱷᱮᱸᱜᱟ ᱥᱟᱵ ᱞᱮᱠ ᱩᱱᱠᱩ ᱚᱸᱰᱮ ᱱᱚᱠᱨᱤ ᱵᱟᱠᱚ ᱮᱢ ᱟᱠᱟᱫ ᱠᱚᱣᱟ, ᱵᱩᱡᱷᱟᱹᱣ ᱵᱮᱱ, ᱩᱱᱠᱩᱣᱟᱜ ᱡᱟᱭᱜᱟ ᱪᱟᱞᱟᱣ ᱟᱠᱟᱱᱟ᱾ ᱩᱱᱠᱩᱣᱟᱜ ᱚᱲᱟᱜ ᱞᱮᱠᱟᱛᱮ ᱚᱱᱟ ᱛᱤᱱᱟᱹᱜ ᱨᱳᱰ, ᱢᱟᱭᱤᱱᱥ ᱨᱮᱱᱟᱜ ᱨᱳᱰ ᱪᱟᱞᱟᱣ ᱠᱟᱱᱟ ᱯᱟᱹᱠᱩᱲ ᱫᱷᱟᱹᱵᱤᱡ, ᱚᱱᱟ ᱟᱲᱮ ᱨᱮᱞᱤᱧ ᱞᱟᱹᱭ ᱵᱮᱱ ᱠᱟᱱᱟ, ᱫᱟᱠᱟ ᱫᱚ ᱪᱮᱫ ᱫᱟᱜ ᱧᱩ ᱞᱟᱹᱜᱤᱫ ᱟᱵᱮᱱ ᱱᱚᱰᱮ ᱛᱤᱸᱜᱩ ᱠᱟᱛᱮ ᱵᱟᱵᱮᱱ ᱧᱩ ᱫᱟᱲᱮᱭᱟᱜᱼᱟ, ᱩᱱᱟᱹᱜ ᱰᱟᱥᱴ ᱚᱴᱟᱝᱚᱜ ᱠᱟᱱᱟ᱾ ᱟᱨ ᱩᱱᱠᱩᱣᱟᱜ ᱦᱤᱡᱩᱜ ᱠᱟᱱ ᱫᱤᱱ ᱩᱱᱠᱩᱣᱟᱜ ᱯᱚᱨᱤᱵᱟᱨ ᱨᱮᱱᱟᱜ ᱯᱚᱨᱤᱵᱮᱥ ᱪᱮᱫ ᱦᱩᱭᱩᱜᱼᱟ? ᱟᱵᱮᱱ ᱵᱮᱱ ᱵᱟᱲᱟᱭ ᱠᱟᱱ ᱜᱮᱭᱟ, ᱠᱟᱹᱴᱤᱡ ᱠᱟᱨᱚᱱ ᱦᱮᱡ ᱫᱟᱲᱮᱭᱟᱜᱼᱟ ᱩᱱᱠᱩ ᱛᱟᱞᱟᱨᱮ᱾ ᱩᱱᱠᱩ ᱟᱵᱚᱣᱟᱜ ᱥᱛᱷᱤᱛᱤ ᱟᱹᱫᱤᱵᱟᱹᱥᱤ ᱚᱸᱰᱮ ᱪᱮᱫ ᱦᱩᱭ ᱫᱟᱲᱮᱭᱟᱜᱼᱟ? ᱟᱹᱰᱤ ᱫᱩᱨᱵᱷᱟᱜᱽ ᱠᱟᱱᱟ᱾ ᱱᱚᱣᱟ ᱨᱮᱱᱟᱜ ᱯᱩᱨᱟᱹ ᱫᱳᱥᱤᱫᱟᱨ ᱫᱚ ᱠᱟᱱᱟ ᱠᱚ ᱟᱵᱚᱨᱮᱱ ᱨᱟᱡᱽᱱᱮᱛᱟ, ᱟᱹᱫᱤᱵᱟᱹᱥᱤ ᱱᱮᱛᱟ᱾ ᱟᱹᱞᱤᱧ ᱫᱚ ᱩᱱᱠᱩ ᱜᱮᱞᱤᱧ ᱢᱮᱛᱟ ᱠᱚᱣᱟ ᱡᱮ ᱟᱯᱮ ᱛᱮᱦᱮᱧ ᱟᱵᱚ ᱡᱷᱟᱲᱠᱷᱚᱸᱰ ᱟᱞᱟᱜᱽ ᱨᱮᱱᱟᱜ ᱡᱚᱛᱚ ᱦᱚᱲ ᱵᱚᱱ ᱤᱭᱟᱹ ᱠᱮᱫᱟ, ᱪᱚᱞᱚ ᱵᱷᱟᱭ ᱟᱞᱟᱜᱽ ᱡᱷᱟᱲᱠᱷᱚᱸᱰ ᱧᱟᱢ ᱮᱱᱟ, ᱟᱹᱰᱤ ᱠᱩᱥᱤ ᱨᱮᱭᱟᱜ ᱛᱟᱦᱮᱸ ᱠᱟᱱᱟ᱾ ᱡᱮ ᱛᱮᱦᱮᱧ ᱚᱠᱟ ᱫᱟᱫᱟ ᱛᱟᱹᱠᱤᱱ ᱠᱤᱱ ᱢᱮᱱ ᱠᱮᱫᱟ, ᱵᱩᱡᱷᱟᱹᱣ ᱵᱮᱱ ᱱᱤᱛᱚᱜ ᱠᱟᱛᱷᱟ, ᱚᱠᱟ ᱫᱚ ᱞᱟᱭᱤᱱ ᱨᱮᱱᱟᱜ ᱠᱟᱛᱷᱟ ᱦᱚᱸ, ᱯᱩᱨᱟᱹ ᱡᱷᱟᱲᱠᱷᱚᱸᱰ ᱟᱵᱮᱱ ᱞᱤᱧ ᱞᱟᱹᱭ ᱟᱵᱮᱱ ᱠᱟᱱᱟ, ᱡᱷᱟᱲᱠᱷᱚᱸᱰ ᱨᱮ ᱱᱩᱱᱟᱹᱜ ᱠᱷᱟᱱᱤᱡᱽ ᱥᱚᱢᱯᱚᱫᱟ ᱟᱵᱚ ᱴᱷᱮᱱ, ᱟᱯᱮ ᱥᱮᱫ ᱢᱟ ᱢᱮᱱᱟᱜ ᱜᱮᱭᱟ ᱫᱟᱫᱟ ᱯᱩᱨᱟᱹ, ᱥᱮ ᱵᱟᱝ? ᱚᱱᱟ ᱠᱚᱨᱮ ᱦᱚᱸ ᱟᱹᱞᱤᱧ ᱨᱮᱱ ᱜᱟᱛᱮ ᱠᱚ ᱡᱚᱴᱟᱣ ᱠᱚ ᱢᱮᱱᱟᱜ ᱠᱚᱣᱟ, ᱟᱹᱞᱤᱧ ᱦᱚᱸᱞᱤᱧ ᱥᱮᱱ ᱠᱟᱱᱟ᱾ ᱟᱯᱮ ᱥᱮᱱ ᱦᱚᱸ ᱟᱹᱰᱤ ᱰᱷᱮᱨ ᱢᱚᱡᱽ ᱢᱚᱡᱽ ᱡᱤᱱᱤᱥ ᱢᱮᱱᱟᱜᱼᱟ, ᱱᱚᱰᱮ ᱠᱚᱭᱞᱟ ᱢᱮᱱᱟᱜᱼᱟ, ᱟᱞᱮ ᱥᱮᱱ ᱫᱷᱤᱨᱤ ᱢᱮᱱᱟᱜᱼᱟ, ᱜᱤᱛᱤᱞ ᱢᱮᱱᱟᱜᱼᱟ, ᱱᱚᱰᱮ ᱵᱮᱜᱚᱨ ᱛᱮ ᱯᱩᱨᱟᱹ ᱫᱤᱥᱚᱢ ᱪᱟᱞᱟᱜ ᱠᱟᱱᱟ᱾ ᱞᱮᱠᱤᱱ ᱚᱠᱚᱭ ᱚᱲᱟᱜ ᱨᱮ ᱚᱠᱟᱴᱟᱜ ᱵᱮᱱ ᱢᱮᱱ ᱠᱮᱫᱟ, ᱡᱟᱦᱟᱸᱭ ᱡᱟᱭᱜᱟ ᱢᱟᱹᱞᱤᱠ ᱠᱟᱱᱟᱭ, ᱩᱱᱤ ᱜᱮ ᱨᱮᱸᱜᱮᱡ ᱛᱮ, ᱟᱫᱚ ᱚᱱᱟ ᱠᱤᱥᱟᱹ ᱜᱮ ᱛᱮᱦᱮᱧ ᱫᱚ ᱟᱵᱚ ᱴᱷᱮᱱ ᱫᱚ ᱦᱩᱭ ᱠᱟᱱᱟ᱾ ᱟᱵᱚ ᱴᱷᱮᱱ ᱥᱚᱱᱟ ᱟᱵᱨᱟᱠ ᱥᱟᱱᱟᱢ ᱢᱮᱱᱟᱜᱼᱟ, ᱞᱮᱠᱤᱱ ᱛᱮᱦᱮᱧ ᱚᱠᱟ ᱫᱚ ᱥᱚᱱᱟ ᱨᱮᱱᱟᱜ ᱫᱤᱥᱚᱢ ᱵᱚᱱ ᱢᱮᱛᱟᱜ ᱠᱟᱱᱟ, ᱚᱱᱟ ᱫᱚ, ᱚᱱᱟ ᱦᱚᱸ ᱟᱹᱞᱤᱧ ᱞᱤᱧ ᱢᱮᱱᱫᱟ, ᱥᱚᱱᱟ ᱨᱮᱱᱟᱜ ᱫᱤᱥᱚᱢ ᱢᱮᱱ ᱠᱟᱛᱮ ᱟᱵᱚ ᱫᱚᱠᱚ ᱱᱚᱰᱮ ᱠᱚ ᱱᱮᱜᱽᱞᱮᱠᱴ ᱮᱫ ᱵᱚᱱᱟ ᱱᱩᱠᱩ ᱨᱟᱡᱽᱱᱮᱛᱟ, ᱟᱨ ᱟᱵᱚ ᱠᱚ ᱜᱩᱢᱨᱟᱦᱮᱫ ᱵᱚᱱᱟ᱾ ᱟᱨ ᱛᱮᱦᱮᱧ ᱟᱵᱚ ᱫᱚ ᱟᱹᱫᱤᱵᱟᱹᱥᱤ ᱢᱩᱞᱵᱟᱥᱤ ᱛᱮᱦᱮᱧ ᱫᱚ ᱦᱩᱫᱤᱥᱚᱜ ᱞᱮᱠ ᱠᱟᱱ ᱛᱟᱵᱚᱱᱟ᱾ ᱟᱨ ᱱᱩᱠᱩ ᱟᱵᱚᱨᱮᱱ ᱱᱮᱛᱟ, ᱡᱮᱞᱮᱠᱟ ᱟᱹᱞᱤᱧ ᱞᱟᱹᱭ ᱵᱮᱱ ᱠᱟᱱᱟ, ᱛᱮᱦᱮᱧ ᱚᱠᱟ ᱫᱟᱫᱟ ᱟᱵᱮᱱ ᱵᱮᱱ ᱢᱮᱱ ᱠᱮᱫᱟ ᱡᱮ ᱱᱩᱠᱩ ᱟᱵᱚᱨᱮᱱ ᱱᱚᱰᱮᱱ ᱠᱚ ᱱᱮᱛᱟ, ᱴᱨᱟᱭᱵᱟᱞ ᱱᱮᱛᱟ ᱡᱮ ᱟᱵᱚᱨᱮᱱ IAS, IPS ᱵᱮᱱᱟᱣ ᱞᱟᱹᱜᱤᱫ ᱩᱱᱠᱩ ᱞᱟᱹᱜᱤᱫ ᱯᱷᱟᱱᱰ ᱠᱚ ᱡᱮᱱᱟᱨᱮᱴ ᱢᱟ, ᱩᱱᱠᱩ ᱞᱟᱹᱜᱤᱫ ᱫᱤᱞᱞᱤ᱾ ᱟᱵᱮᱱ ᱢᱤᱫᱴᱮᱱ ᱩᱫᱟᱦᱚᱨᱚᱱ ᱫᱤᱥᱟᱹᱭ ᱵᱮᱱ ᱫᱟᱫᱟ, ᱛᱤᱱᱟᱹᱜ ᱢᱤᱱᱟ ᱠᱚ ᱦᱮᱡ ᱞᱮᱱᱟ ᱱᱚᱰᱮ, ᱥᱚᱢᱯᱚᱛ ᱢᱤᱱᱟ ᱚᱜᱮᱨᱟ ᱢᱤᱱᱟ, ᱥᱟᱱᱟᱢ ᱨᱟᱡᱚᱥᱛᱷᱟᱱᱤ ᱠᱚ ᱛᱟᱦᱮᱸ ᱠᱟᱱᱟ, ST ᱠᱚ ᱛᱟᱦᱮᱸ ᱠᱟᱱᱟ᱾ ᱩᱱᱠᱩ ᱢᱤᱫᱴᱮᱱ ᱵᱟᱨ ᱦᱚᱲ ᱥᱚᱸᱜᱮ ᱞᱤᱧ ᱧᱟᱯᱟᱢ ᱞᱮᱱᱟ, ᱩᱱᱠᱩ ᱠᱚ ᱞᱟᱹᱭᱮᱫᱼᱟ, ᱢᱮᱱ ᱫᱟᱠᱚ, ᱟᱞᱮ ᱫᱚ ᱨᱟᱡᱚᱥᱛᱷᱟᱱ ᱨᱮᱱ ᱫᱚ ST ᱛᱤᱱᱟᱹᱜ ᱢᱮᱱᱟᱜ ᱞᱮᱭᱟ, ᱛᱤᱱᱟᱹᱜ IAS ᱢᱮᱱᱟᱜ ᱠᱚᱣᱟ ᱥᱮ ᱛᱤᱱᱟᱹᱜ ᱟᱨ ᱱᱮᱛᱟ ᱢᱮᱱᱟᱜ ᱠᱚᱣᱟ, ᱩᱱᱠᱩ ᱫᱚ ᱟᱞᱮ ᱯᱷᱟᱱᱰ ᱠᱚ ᱡᱮᱱᱟᱨᱮᱴ ᱟᱞᱮᱭᱟ, ᱟᱫᱚ ᱚᱲᱟᱜ ᱠᱚ ᱡᱤᱢᱟᱹ ᱞᱮᱭᱟ, ᱡᱚᱢ ᱠᱚ ᱮᱢᱟ ᱞᱮᱭᱟ᱾ ᱛᱩᱢᱠᱚ AC ᱢᱤᱞᱮᱜᱟ ᱱᱟᱦᱤ ᱢᱤᱞᱮᱜᱟ, ᱚᱱᱟ ᱫᱚ ᱵᱟᱠᱚ ᱧᱮᱞᱟ᱾ ᱟᱢ ᱚᱸᱰᱮ ᱛᱮᱭᱟᱨᱤ ᱢᱮ ᱪᱮᱫ ᱞᱮᱠᱟᱛᱮ, ᱠᱤᱛᱟᱹᱵ ᱚᱠᱟ ᱞᱮᱠᱟᱛᱮᱢ ᱧᱟᱢᱟ, ᱟᱢ ᱟᱢᱟᱜ ᱛᱮᱭᱟᱨᱤ ᱚᱠᱟ ᱞᱮᱠᱟᱛᱮ ᱦᱩᱭᱩᱜᱼᱟ, ᱟᱢ ᱚᱠᱟ ᱞᱮᱠᱟᱛᱮ IAS, IPS ᱮᱢ ᱛᱮᱭᱟᱨᱤᱭᱟ, ᱠᱳᱣᱟᱞᱤᱯᱷᱟᱭᱟ, JPSC ᱚᱠᱟ ᱞᱮᱠᱟᱛᱮᱢ ᱠᱳᱣᱟᱞᱤᱯᱷᱟᱭᱟ, ᱱᱚᱣᱟ ᱨᱮᱱᱟᱜ ᱪᱤᱱᱛᱟᱹ᱾ ᱟᱵᱚ ᱫᱚ ᱱᱩᱠᱩ ᱫᱚ ᱱᱚᱣᱟ ᱵᱟᱱᱟᱣ ᱞᱟᱹᱜᱤᱫ ᱫᱚ ᱵᱟᱠᱚ ᱫᱚᱦᱚ ᱟᱠᱟᱫ ᱵᱚᱱᱟ, ᱵᱟᱱᱟᱣ ᱦᱩᱫᱤᱥ ᱫᱟ᱾ ᱱᱩᱠᱩ ᱫᱚ ᱱᱚᱣᱟ ᱠᱚ ᱢᱮᱱᱫᱟ, ᱡᱮᱢᱚᱱ ᱜᱟᱯᱟ ᱫᱤᱱ ᱦᱚᱸ ᱱᱩᱠᱩ ᱚᱱᱟ ᱥᱤᱢ ᱟᱨ ᱦᱟᱺᱰᱤ ᱮᱢ ᱠᱟᱛᱮ ᱵᱷᱳᱴ ᱠᱚ ᱮᱢᱟ ᱞᱮ, ᱱᱚᱝᱠᱟᱱᱟᱜ ᱦᱩᱫᱤᱥ ᱠᱟᱛᱮ ᱢᱟᱱᱣᱟ ᱠᱚ ᱫᱚᱦᱚ ᱟᱠᱟᱫ ᱵᱚᱱᱟ᱾ ᱵᱟᱨ ᱵᱟᱨ ᱦᱩᱭᱩᱜ ᱨᱮᱦᱚᱸ ᱪᱮᱫᱟᱜ ᱵᱟᱠᱚ ᱪᱮᱫᱚᱜ ᱠᱟᱱᱟ? ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱱᱚᱣᱟ ᱛᱚ ᱦᱚᱲ ᱪᱮᱛᱟᱱ ᱨᱮ ᱢᱤᱢᱤᱫ ᱫᱷᱟᱣ ᱠᱩᱠᱞᱤ ᱨᱟᱠᱟᱵ ᱜᱮᱭᱟ᱾ ᱵᱟᱨ ᱵᱟᱨ ᱱᱚᱝᱠᱟᱱᱟᱜ ᱠᱟᱛᱷᱟ ᱦᱩᱭᱩᱜ ᱠᱟᱱᱟ, ᱵᱟᱨ ᱵᱟᱨ ᱨᱤᱯᱤᱴᱮᱥᱚᱱ ᱪᱮᱫᱟᱜ ᱦᱩᱭᱩᱜ ᱠᱟᱱᱟ? ᱱᱚᱜᱼᱚᱭ ᱱᱚᱣᱟ ᱤᱱᱟᱹ ᱜᱮ ᱦᱩᱭᱩᱜ ᱠᱟᱱᱟ᱾ ᱡᱟᱦᱟᱸ ᱛᱤᱱᱟᱹᱜ ᱵᱩᱡᱷᱟᱹᱣ ᱨᱮᱦᱚᱸ, ᱪᱤᱨᱜᱟᱹᱞ ᱠᱚ ᱨᱮᱦᱚᱸ, ᱢᱩᱪᱟᱹᱫ ᱨᱮ ᱡᱩᱫᱤ ᱧᱮᱞ ᱦᱩᱭᱩᱜᱼᱟ, ᱵᱟᱪᱷᱱᱟᱣ ᱥᱩᱨ ᱥᱩᱯᱩᱨ ᱫᱤᱱ ᱨᱮ ᱱᱚᱜᱼᱚᱭ ᱱᱚᱣᱟ ᱜᱷᱚᱴᱚᱱ ᱜᱮ ᱥᱟᱢᱟᱝ ᱨᱮ ᱦᱤᱡᱩᱜᱼᱟ᱾ ᱟᱹᱰᱤ ᱜᱟᱱ ᱱᱚᱝᱠᱟ ᱦᱩᱭ ᱠᱟᱱᱟ᱾ ᱪᱮᱫ ᱞᱮᱠᱟᱨᱮ ᱱᱚᱜᱼᱚᱭ ᱱᱚᱝᱠᱟᱱᱟᱜ ᱠᱟᱛᱷᱟ ᱦᱩᱭᱩᱜ ᱠᱟᱱᱟ? ᱱᱚᱣᱟ ᱫᱚ ᱪᱮᱫ ᱮᱴᱠᱮᱴᱚᱬᱮ ᱱᱤᱛᱚᱜ ᱫᱷᱟᱹᱵᱤᱡ ᱛᱮ ᱡᱟᱦᱟᱸ ᱢᱮᱱᱟᱜᱼᱟ, ᱡᱟᱦᱟᱸ ᱱᱤᱛᱚᱜ ᱫᱷᱟᱹᱵᱤᱡ ᱛᱮ ᱵᱟᱝ ᱥᱟᱦᱟ ᱫᱟᱲᱮ ᱟᱠᱟᱫᱼᱟ? ᱨᱟᱡᱽᱱᱮᱛᱟ ᱟᱠᱚᱣᱟᱜ ᱠᱟᱹᱢᱤ ᱟᱠᱚ ᱠᱚ ᱠᱚᱨᱟᱣᱟ, ᱮᱱᱛᱮ ᱨᱮᱦᱚᱸ ᱡᱟᱦᱟᱸ ᱛᱤᱱᱟᱹᱜ ᱦᱚᱲ ᱠᱚ ᱪᱤᱨᱜᱟᱹᱞᱚᱜ ᱞᱟᱹᱠᱛᱤ, ᱪᱮᱫ ᱞᱮᱠᱟᱨᱮ ᱵᱟᱠᱚ ᱦᱩᱭ ᱫᱟᱲᱮᱭᱟᱜ ᱠᱟᱱᱟ? ᱱᱚᱣᱟ ᱞᱟᱹᱜᱤᱫ ᱛᱮ ᱟᱹᱞᱤᱧ ᱱᱚᱣᱟ ᱞᱤᱧ ᱨᱚᱲᱟ᱾ ᱱᱚᱣᱟ ᱞᱟᱹᱜᱤᱫ ᱛᱮ ᱟᱵᱚ ᱡᱟᱦᱟᱸ ᱛᱤᱱᱟᱹᱜ ᱜᱮ ᱛᱮᱦᱮᱧ ᱡᱟᱦᱟᱸ ᱡᱮ ᱟᱹᱞᱤᱧ ᱵᱷᱟᱨᱚᱛ ᱡᱟᱠᱟᱛ ᱨᱮ ᱠᱟᱹᱢᱤ ᱠᱟᱱᱟ, ᱡᱮ ᱛᱮᱦᱮᱧ ᱵᱟᱝᱟ, 5 ᱥᱟᱞ ᱨᱮᱱᱟᱜ ᱢᱤᱫᱴᱤᱡ ᱴᱟᱨᱜᱮᱴ ᱦᱟᱛᱟᱣ ᱠᱟᱛᱮ ᱟᱹᱞᱤᱧ ᱚᱱᱟ ᱞᱟᱦᱟᱛᱮ ᱠᱤᱪᱷᱩ ᱜᱟᱱ IAS ᱠᱚ ᱥᱟᱶ ᱞᱤᱧ ᱜᱟᱞᱢᱟᱨᱟᱣ ᱛᱟᱦᱮᱱᱚᱜ, ᱟᱫᱚ ᱠᱚ ᱢᱮᱱᱟ, "ᱠᱨᱤᱥᱱᱟ, ᱡᱟᱵ ᱛᱟᱠ ᱦᱚᱲ, ᱟᱢᱨᱮᱱ ᱦᱚᱲ ᱚᱱᱟ ᱟᱡᱟᱜ ᱨᱟᱭᱤᱴᱥ ᱵᱟᱭ ᱴᱷᱤᱠᱟᱹᱭᱟᱭ, ᱩᱱ ᱵᱷᱳᱨ ᱫᱚ ᱩᱱᱤ ᱨᱟᱭᱤᱴᱥ ᱵᱟᱭ ᱧᱟᱢᱟ᱾" ᱟᱫᱚ ᱟᱹᱞᱤᱧ ᱚᱱᱟᱛᱮ ᱨᱟᱭᱤᱴᱥ ᱧᱟᱢ ᱞᱟᱹᱜᱤᱫ ᱛᱮ ᱩᱱᱠᱩ ᱨᱟᱭᱤᱴᱥ, ᱟᱵᱚᱣᱟᱜ ᱡᱟᱦᱟᱸ ᱛᱤᱱᱟᱹᱜ ᱜᱮ ᱚᱱᱠᱟᱱᱟᱜ ᱠᱚᱱᱥᱴᱤᱴᱤᱭᱩᱥᱚᱱᱟᱞ ᱨᱟᱭᱤᱴᱥ ᱢᱮᱱᱟᱜᱼᱟ, ᱡᱩᱰᱤᱥᱤᱭᱟᱨᱤ ᱨᱟᱭᱤᱴᱥ ᱢᱮᱱᱟᱜᱼᱟ, ᱱᱚᱣᱟ ᱥᱟᱱᱟᱢ ᱡᱤᱱᱤᱥ ᱞᱟᱹᱭ ᱨᱮᱱᱟᱜ ᱟᱹᱞᱤᱧ ᱞᱤᱧ ᱠᱟᱹᱢᱤ ᱠᱩᱨᱩᱢᱩᱴᱩᱭᱮᱫᱟ᱾ ᱟᱨ ᱚᱱᱠᱟ ᱠᱟᱛᱮᱫ ᱛᱮᱦᱮᱧ ᱟᱹᱞᱤᱧ ᱞᱤᱧ ᱞᱟᱹᱭ ᱟᱹᱵᱤᱱ ᱠᱟᱱᱟ, ᱟᱹᱰᱤ ᱫᱩᱠ ᱨᱮᱱᱟᱜ ᱠᱟᱛᱷᱟ, ᱦᱩᱭ ᱫᱟᱲᱮᱭᱟᱜᱼᱟ ᱥᱮᱢ ᱫᱚ ᱛᱤᱠᱤᱱ ᱡᱟᱦᱟᱸ ᱯᱟᱨᱴᱤ ᱠᱚ ᱥᱟᱶ ᱢᱮᱱᱟᱜ ᱠᱤᱱᱟ, ᱟᱹᱞᱤᱧ ᱫᱚ ᱵᱟᱹᱞᱤᱧ ᱵᱟᱲᱟᱭᱟ᱾ ᱞᱮᱠᱤᱱ ᱟᱹᱞᱤᱧ ᱫᱚ ᱯᱟᱨᱴᱤ ᱥᱟᱶ ᱵᱟᱹᱱᱩᱜ ᱞᱤᱧᱟ, ᱚᱱᱟᱛᱮ ᱟᱹᱰᱤ ᱮᱠᱫᱚᱢ ᱚᱱᱟ ᱵᱚᱞᱰᱞᱤ ᱞᱤᱧ ᱠᱟᱹᱢᱤᱭᱟ ᱟᱹᱫᱤᱢ ᱠᱚ ᱞᱟᱹᱜᱤᱫ᱾ ᱟᱹᱵᱤᱱ 2015-16 ᱠᱚᱨᱮ ᱱᱚᱰᱮ ᱡᱟᱢᱥᱮᱫᱽᱯᱩᱨ ᱨᱮ ᱟᱹᱰᱤᱜᱟᱱ ᱵᱟᱹᱞᱩᱜᱷᱟᱴ ᱱᱚᱰᱮ ᱢᱮᱱᱟᱜᱼᱟ, 23-24ᱴᱤ ᱵᱟᱹᱞᱩᱜᱷᱟᱴ ᱢᱮᱱᱟᱜᱼᱟ᱾ ᱟᱫᱚ ᱟᱹᱞᱤᱧ ᱡᱮᱛᱮ ᱨᱮ ᱥᱴᱮ ᱞᱮᱜᱼᱟ ᱞᱤᱧ, ᱦᱮᱸ᱾ ᱛᱟᱭᱱᱚᱢ ᱯᱩᱭᱥᱟᱹ ᱢᱟᱠᱚ ᱦᱟᱛᱟᱣ ᱞᱮᱜᱼᱟ ᱱᱚᱰᱮᱱ ᱠᱚ ᱰᱤᱥᱤ᱾ ᱛᱟᱭᱱᱚᱢ ᱡᱚᱠᱷᱚᱱ ᱟᱹᱞᱤᱧ ᱞᱤᱧ ᱥᱴᱮ ᱠᱮᱜᱼᱟ, ᱚᱱᱟ ᱦᱚᱸ ᱢᱟᱞᱠᱷᱟᱱ ᱥᱤᱝ ᱞᱮᱠᱟᱱᱟᱜ ᱠᱟᱹᱢᱤ, ᱡᱮᱢᱚᱱ ᱛᱮᱢᱚᱱ ᱫᱚ ᱵᱟᱝᱟ, ᱩᱱᱤ ᱢᱟᱨᱟᱝ ᱜᱩᱱᱰᱟᱹ ᱠᱟᱱᱟᱭ᱾ ᱱᱮᱛᱟ ᱦᱚᱸ ᱱᱮᱛᱟ, ᱱᱮᱛᱟ ᱥᱟᱶᱛᱮ ᱜᱩᱱᱰᱟᱹ ᱠᱟᱱᱟᱭ᱾ ᱞᱮᱠᱤᱱ ᱩᱱᱤᱭᱟᱜ ᱠᱟᱹᱢᱤ ᱡᱮᱛᱮ ᱠᱷᱚᱱ ᱢᱟᱲᱟᱝ ᱞᱤᱧ ᱟᱠᱚᱴ ᱠᱮᱜᱼᱟ ᱥᱳᱱᱟᱨᱤ ᱨᱮ, ᱢᱟᱨᱟᱝ ᱜᱷᱟᱴ ᱮ ᱦᱟᱛᱟᱣ ᱞᱮᱜᱼᱟ᱾ ᱦᱮᱸ, ᱢᱟᱱᱮ 3 ᱠᱟᱨᱳᱲ ᱯᱩᱭᱥᱟᱹ ᱠᱷᱚᱨᱪᱟ ᱠᱟᱛᱮ ᱦᱟᱛᱟᱣ ᱞᱮᱫᱟᱭ᱾ ᱛᱟᱭᱱᱚᱢ ᱟᱹᱞᱤᱧ ᱚᱸᱰᱮ ᱜᱨᱟᱢ ᱥᱚᱵᱷᱟ ᱠᱚ ᱮᱠᱴᱤᱵᱷᱮᱴ ᱠᱟᱛᱮ ᱚᱱᱟ ᱞᱤᱧ ᱨᱩᱠᱷᱟᱹᱣ ᱠᱮᱜᱼᱟ᱾ ᱨᱩᱠᱷᱟᱹᱣ ᱠᱮᱫ ᱛᱮ ᱛᱟᱭᱚᱢ ᱰᱤᱥᱤ ᱢᱮᱛᱟᱭ ᱠᱟᱱᱟ, "ᱭᱟᱨ, ᱯᱷᱟᱸᱥ ᱜᱮᱭᱟ ᱠᱟᱢ ᱛᱚ᱾" ᱛᱚ ᱯᱷᱟᱸᱥ ᱜᱮᱭᱟ ᱠᱟᱢ ᱛᱚ ᱢᱮᱱᱟ, ᱩᱥᱠᱳ ᱢᱮᱱᱮᱡᱽ ᱠᱟᱨᱱᱟ ᱯᱟᱲᱮᱜᱟ᱾ ᱛᱟᱭᱱᱚᱢ ᱢᱮᱱᱮᱡᱽ ᱞᱟᱹᱜᱤᱫ ᱪᱤᱞᱤ ᱵᱷᱮᱡᱟ ᱠᱮᱫ ᱠᱚᱣᱟ? ᱡᱮᱮᱢᱮᱢ ᱨᱮᱱᱮ ᱵᱷᱮᱡᱟ ᱠᱮᱫ ᱠᱚᱣᱟ᱾ ᱦᱟᱹᱱᱤ ᱵᱩᱡᱷᱟᱹᱣ ᱵᱤᱱ, ᱩᱱ ᱢᱟ ᱡᱮᱵᱤᱮᱢ ᱛᱟᱦᱮᱸᱫ ᱠᱚ, ᱱᱩᱠᱩ ᱢᱟ ᱵᱟᱵᱩᱞᱟᱞ ᱥᱟᱦ᱾ ᱛᱟᱭᱱᱚᱢ, ᱢᱟᱱᱮ ᱵᱤᱡᱮᱯᱤ ᱠᱟᱱᱟ ᱠᱚ ᱡᱮᱛᱮ᱾ ᱛᱟᱭᱱᱚᱢ ᱩᱱᱤ ᱵᱷᱮᱡᱟ ᱠᱮᱫᱮᱭᱟ ᱠᱚ ᱚᱠᱚᱭ? ᱡᱮᱮᱢᱮᱢ ᱨᱮᱱ᱾ ᱡᱮᱮᱢᱮᱢ ᱨᱮᱱ ᱟᱹᱫᱤᱵᱟᱹᱥᱤ ᱠᱚ ᱵᱷᱮᱡᱟ ᱠᱮᱫ ᱠᱚᱣᱟ, "ᱟᱨᱮ ᱠᱨᱤᱥᱱᱟ ᱜᱚᱢᱠᱮ, ᱚᱱᱠᱟ ᱱᱚᱝᱠᱟ, ᱱᱚᱣᱟ ᱠᱚᱫᱚ ᱵᱚᱱ ᱢᱮᱱᱮᱡᱟ, ᱟᱹᱵᱤᱱᱟᱜ ᱦᱤᱥᱥᱟ ᱦᱟᱛᱟᱣ ᱵᱤᱱ ᱥᱮ, ᱟᱨ ᱩᱱᱠᱩ ᱫᱚ ᱱᱟᱦᱟᱜ ᱵᱚᱱ ᱥᱟᱢᱡᱷᱟᱣ ᱠᱚᱣᱟ᱾" ᱟᱫᱚᱧ ᱢᱮᱛᱟᱭ ᱠᱟᱱᱟ, "ᱫᱮᱠᱷᱚ ᱜᱚᱢᱠᱮ, ᱟᱹᱵᱤᱱ ᱚᱠᱟ ᱞᱮᱠᱟ ᱵᱤᱱ ᱠᱟᱛᱷᱟᱭᱮᱫᱼᱟ? ᱟᱵᱚᱨᱮᱱ ᱱᱩᱠᱩ ᱛᱤᱱᱟᱹᱜ ᱢᱩᱥᱠᱤᱞ ᱛᱮ ᱠᱮᱰᱟᱨ ᱞᱤᱧ ᱵᱮᱱᱟᱣ ᱟᱠᱟᱫ ᱠᱚᱣᱟ, ᱥᱟᱝᱵᱤᱫᱷᱟᱱᱤᱠ ᱚᱫᱷᱤᱠᱟᱨ ᱞᱤᱧ ᱞᱟᱹᱭ ᱟᱠᱚ ᱠᱟᱱᱟ, ᱟᱨ ᱟᱹᱵᱤᱱ ᱩᱱᱠᱩ ᱥᱟᱢᱡᱷᱟᱣ ᱪᱟᱠᱠᱟᱨ ᱨᱮ ᱢᱮᱱᱟᱜ ᱵᱤᱱᱟ᱾ ᱟᱫᱚ ᱟᱹᱞᱤᱧ ᱛᱤᱱᱟᱹᱜ ᱵᱤᱱ ᱮᱢᱟᱞᱤᱧᱟ, ᱞᱟᱹᱭ ᱵᱤᱱ ᱥᱮ?" ᱢᱮᱱᱮᱫᱼᱟ, "ᱟᱹᱵᱤᱱᱟᱜ ᱦᱤᱥᱥᱟ ᱢᱮᱱᱟᱜᱼᱟ, ᱮᱢᱟ ᱵᱤᱱᱟ, 10-20 ᱞᱟᱠᱷ ᱫᱮ ᱫᱮᱸᱜᱮ᱾" ᱟᱫᱚᱧ ᱢᱮᱛᱟᱭ ᱠᱟᱱᱟ, "ᱵᱟᱝ, ᱵᱟᱝ," ᱢᱮᱱᱮᱫ ᱟᱹᱧ, "ᱤᱧ 10-20 ᱞᱟᱠᱷ ᱴᱟᱠᱟ ᱛᱮ ᱤᱧ ᱵᱟᱹᱧ ᱟᱹᱠᱷᱨᱤᱧᱚᱜᱼᱟ, ᱤᱧ ᱟᱹᱠᱷᱨᱤᱧᱚᱜ ᱞᱟᱹᱜᱤᱫ ᱫᱚ ᱱᱚᱣᱟ ᱵᱟᱹᱧ ᱠᱟᱹᱢᱤᱭᱮᱫᱟ᱾" ᱛᱚ ᱛᱮᱦᱮᱧ ᱟᱹᱞᱤᱧ ᱞᱤᱧ ᱞᱟᱹᱭ ᱟᱹᱵᱤᱱ ᱠᱟᱱᱟ, ᱥᱭᱟᱢᱫᱮᱣ ᱛᱤᱠᱤᱱ ᱡᱟᱦᱟᱸ ᱠᱤᱱ ᱞᱟᱹᱭ ᱮᱫᱟ, ᱟᱹᱰᱤ ᱫᱩᱠ ᱨᱮᱱᱟᱜ ᱠᱟᱛᱷᱟ᱾ ᱟᱞᱮ ᱱᱚᱰᱮ ᱫᱚ ᱥᱳᱱᱟ ᱢᱮᱱᱟᱜᱼᱟ, ᱤᱭᱩᱨᱮᱱᱤᱭᱟᱢ ᱢᱮᱱᱟᱜᱼᱟ, ᱦᱮᱸ, ᱟᱨ ᱟᱹᱵᱤᱱᱟᱜ ᱠᱳᱨᱡᱟᱭᱤᱴ ᱢᱮᱱᱟᱜᱼᱟ, ᱮᱢᱟᱱ ᱛᱮᱭᱟᱜ ᱢᱮᱱᱟᱜᱼᱟ᱾ ᱟᱞᱮ ᱠᱚᱞᱦᱟᱱ ᱨᱮ ᱟᱭᱨᱚᱱ ᱳᱨ ᱢᱮᱱᱟᱜᱼᱟ᱾ ᱛᱚ ᱡᱟᱹᱥᱛᱤ ᱠᱷᱚᱱ ᱢᱟᱱᱮ ᱥᱳᱱᱟ ᱜᱮᱞᱤᱧ ᱢᱮᱱᱟ, ᱡᱟᱦᱟᱸ ᱡᱮ ᱣᱟᱨᱞᱰ ᱨᱮᱱᱟᱜ ᱡᱮᱛᱮ ᱠᱷᱚᱱ ᱡᱟᱹᱥᱛᱤ ᱣᱟᱨᱞᱰ ᱨᱮ, ᱢᱟᱱᱮ ᱱᱤᱛᱚᱜ ᱣᱟᱨᱞᱰ ᱨᱮ ᱟᱢᱮᱨᱤᱠᱟ ᱴᱷᱮᱱ ᱡᱟᱦᱟᱸ 35,000 ᱴᱚᱱ ᱢᱮᱱᱟᱜᱼᱟ ᱥᱳᱱᱟ, ᱟᱵᱚ ᱵᱷᱟᱨᱚᱛ ᱨᱮ 8,500 ᱴᱚᱱ ᱢᱮᱱᱟᱜᱼᱟ᱾ ᱟᱹᱵᱤᱱ ᱱᱤᱛᱚᱜ ᱠᱷᱩᱸᱴᱤ ᱨᱮ 20 ᱞᱟᱠᱷ ᱴᱚᱱ ᱥᱳᱱᱟ ᱡᱟᱦᱟᱸ ᱧᱟᱢ ᱟᱠᱟᱱᱟ, 20 ᱞᱟᱠᱷ ᱴᱚᱱ, ᱢᱟᱱᱮ ᱟᱹᱵᱤᱱ ᱤᱢᱟᱡᱤᱱ ᱫᱟᱲᱮᱭᱟᱜᱼᱟ ᱵᱤᱱ ᱡᱮ ᱱᱚᱣᱟ ᱥᱳᱱᱟᱨ ᱵᱷᱟᱨᱚᱛ ᱠᱚ ᱢᱮᱱ ᱛᱟᱦᱮᱱᱚᱜ ᱪᱮᱫ ᱞᱮᱠᱟᱨᱮ, ᱡᱷᱟᱲᱠᱷᱚᱸᱰ ᱨᱮᱜᱮ ᱱᱚᱣᱟ ᱡᱤᱱᱤᱥ ᱧᱟᱢ ᱟᱠᱟᱱᱟ, 20 ᱞᱟᱠᱷ ᱴᱚᱱ᱾ ᱟᱨ ᱚᱱᱟ ᱨᱮ ᱛᱮᱦᱮᱧ ᱠᱟᱵᱽᱡᱟ ᱦᱚᱪᱚ ᱠᱮᱜᱼᱟ, ᱟᱹᱞᱤᱧ ᱞᱤᱧ ᱠᱟᱵᱽᱡᱟ ᱠᱮᱜᱼᱟ᱾ ᱟᱨ ᱚᱱᱟ ᱠᱟᱵᱽᱡᱟ ᱞᱟᱹᱜᱤᱫ ᱛᱮ ᱥᱤᱟᱨᱯᱤᱮᱯᱷ ᱯᱞᱟᱱᱴ ᱟᱠᱟᱱᱟ ᱠᱚ, ᱟᱨ ᱥᱤᱟᱨᱯᱤᱮᱯᱷ ᱚᱱᱟ ᱞᱟᱹᱜᱤᱫ ᱠᱚ ᱯᱞᱟᱱᱴ ᱟᱠᱟᱱᱟ, ᱢᱮᱱᱮᱫᱼᱟ ᱠᱚ ᱱᱚᱰᱮ ᱱᱟᱠᱥᱟᱞᱤ ᱟᱹᱰᱤ ᱰᱷᱮᱨ ᱠᱚ ᱵᱟᱲᱦᱟᱣ ᱟᱠᱟᱱᱟ᱾ ᱟᱫᱚ ᱟᱹᱞᱤᱧ ᱢᱤᱫ ᱫᱷᱟᱣ ᱮᱥᱯᱤ ᱞᱤᱧ ᱢᱮᱛᱟᱭ ᱠᱟᱱᱟ, "ᱭᱟᱨ, 10-15 ᱴᱷᱳ ᱛᱚ ᱦᱟᱭ, ᱟᱯᱠᱮ ᱯᱟᱥ ᱥᱟᱨᱟ ᱰᱮᱴᱟ ᱦᱟᱭ, ᱦᱮᱸ? ᱟᱯᱠᱮ ᱯᱟᱥ ᱥᱟᱨᱟ ᱰᱮᱴᱟ ᱦᱟᱭ, नक्सली को पकड़ नहीं पाते हैं और आप हर आधा किलोमीटर, 1 किलोमीटर में सीआरपीएफ कैंप बैठाए हैं, उसको मारने के लिए, मार भी नहीं पाते हैं।" ᱛᱚ ᱱᱚᱣᱟ ᱡᱤᱱᱤᱥ ᱠᱚ ᱵᱩᱡᱷᱟᱹᱣ ᱦᱩᱭᱩᱜᱼᱟ, ᱟᱵᱚᱨᱮᱱ ᱠᱚᱲᱟ ᱠᱚ ᱵᱩᱡᱷᱟᱹᱣ ᱦᱩᱭᱩᱜᱼᱟ ᱛᱮᱦᱮᱧ᱾ ᱟᱫᱚ ᱵᱟᱝ ᱵᱩᱡᱷᱟᱹᱣ ᱠᱷᱟᱹᱛᱤᱨ ᱛᱮ ᱛᱮᱦᱮᱧ ᱟᱵᱚ ᱢᱟ ᱱᱩᱠᱩ ᱴᱷᱮᱱ ᱰᱤᱢᱟᱱᱰ ᱵᱟᱵᱚᱱ ᱫᱚᱦᱚᱭᱮᱫᱼᱟ, ᱚᱱᱟᱛᱮ ᱦᱟᱺᱰᱤ ᱯᱟᱹᱨᱣᱟᱹ, ᱪᱟᱠᱷᱱᱟ, ᱯᱷᱩᱴᱵᱚᱞ ᱟᱨ ᱡᱟᱹᱨᱥᱤ ᱛᱮᱠᱚ ᱮᱲᱮᱭᱮᱫ ᱵᱚᱱᱟ᱾ ᱛᱚ ᱟᱵᱚᱨᱮᱱ ᱠᱚᱲᱟ ᱠᱚ ᱱᱤᱛᱚᱜᱟᱜ ᱥᱚᱢᱚᱭ ᱨᱮ ᱱᱚᱜᱼᱚᱭ ᱡᱮᱢᱚᱱ ᱛᱨᱤ ᱥᱛᱚᱨᱤᱭᱚ ᱯᱚᱧᱪᱟᱭᱮᱛ ᱪᱩᱱᱟᱣ ᱦᱤᱡᱩᱜ ᱠᱟᱱᱟ, ᱟᱹᱞᱤᱧ ᱱᱚᱜᱼᱚᱭ ᱟᱹᱰᱤ ᱜᱟᱱ ᱵᱚᱭᱟᱱ ᱞᱤᱧ ᱮᱢ ᱟᱠᱟᱫᱼᱟ, ᱟᱹᱞᱤᱧᱟᱜ ᱵᱷᱤᱰᱤᱭᱳ ᱠᱚ ᱡᱟᱹᱨᱤᱜ ᱠᱟᱱ ᱜᱮᱭᱟ ᱡᱮ ᱵᱷᱟᱭ ᱛᱨᱤ ᱥᱛᱚᱨᱤᱭᱚ ᱢᱟ ᱟᱞᱮᱭᱟᱜ ᱜᱮ ᱵᱮᱵᱚᱥᱛᱷᱟ ᱢᱮᱱᱟᱜᱼᱟ ᱨᱩᱲᱤ ᱯᱨᱚᱛᱷᱟ ᱨᱮ᱾ ᱛᱚ ᱟᱵᱚᱨᱮᱱ ᱠᱚᱲᱟ ᱱᱚᱣᱟ ᱡᱤᱱᱤᱥ ᱵᱟᱭ ᱵᱟᱲᱟᱭᱟ᱾ ᱛᱚ ᱱᱚᱣᱟ ᱡᱤᱱᱤᱥ ᱵᱟᱝ ᱵᱟᱲᱟᱭ ᱠᱷᱟᱹᱛᱤᱨ ᱛᱮ ᱟᱡ ᱢᱟ ᱮᱣᱟᱨᱱᱮᱥ ᱯᱨᱳᱜᱨᱟᱢ ᱵᱟᱭ ᱪᱟᱞᱟᱣᱟᱭ, ᱟᱞᱮ ᱯᱨᱳᱜᱨᱟᱢ ᱞᱮ ᱪᱟᱞᱟᱣᱟ, ᱤᱱᱟᱹᱠᱷᱟᱱ ᱥᱚᱨᱠᱟᱨ ᱟᱨ ᱱᱩᱠᱩ ᱯᱨᱚᱥᱟᱥᱚᱱ ᱠᱚ ᱟᱴᱚᱜᱼᱟ᱾ ᱛᱚ ᱟᱞᱮ ᱦᱚᱸ ᱵᱟᱭ ᱯᱨᱚᱴᱮᱠᱴ ᱞᱮᱭᱟᱭ ᱥᱚᱨᱠᱟᱨ᱾ ᱢᱟᱱᱮ ᱡᱮᱢᱮᱢ ᱥᱚᱨᱠᱟᱨ ᱠᱟᱱᱟᱭ, ᱟᱹᱫᱤᱵᱟᱹᱥᱤ ᱥᱚᱨᱠᱟᱨ ᱢᱮᱱ ᱜᱟᱱᱚᱜᱼᱟ, ᱛᱚ ᱮ ᱵᱷᱟᱭ ᱟᱞᱮ ᱯᱨᱚᱴᱮᱠᱴ ᱮᱢᱟ ᱞᱮᱢ, ᱢᱟᱱᱮ ᱤᱭᱟᱹ ᱮᱢᱟ ᱞᱮᱢ, ᱟᱞᱮ ᱥᱮᱯᱷᱜᱟᱨᱰ ᱮᱢᱟ ᱞᱮᱢ, ᱟᱞᱮ ᱞᱮ ᱠᱟᱹᱢᱤᱭᱮᱫᱟ ᱟᱹᱫᱤᱵᱟᱹᱥᱤ ᱪᱮᱸᱜᱷᱟ ᱞᱟᱹᱜᱤᱫ᱾ ᱟᱨ ᱟᱯᱮᱭᱟᱜ ᱜᱮᱛᱚ ᱯᱷᱟᱭᱫᱟ ᱦᱩᱭᱩᱜᱼᱟ, ᱟᱯᱮ ᱜᱮᱛᱚ ᱯᱮ ᱯᱚᱞᱤᱴᱤᱠᱥ ᱮᱜᱼᱟ᱾ ᱦᱮᱸ? ᱱᱚᱰᱮ ᱡᱟᱦᱟᱸᱭ ᱯᱚᱞᱤᱴᱤᱥᱤᱭᱟᱱ ᱢᱮᱱᱟᱜ ᱠᱚᱣᱟ, ᱢᱮᱱᱫᱚ ᱡᱟᱦᱟᱸᱭ ᱯᱚᱞᱤᱴᱤᱥᱤᱭᱟᱱ ᱢᱮᱱᱟᱜ ᱠᱚᱣᱟ, ᱡᱟᱦᱟᱸ ᱛᱤᱱᱟᱹᱜ ᱜᱮ ᱯᱚᱞᱤᱴᱤᱠᱟᱞ ᱯᱟᱨᱴᱤ ᱢᱮᱱᱟᱜ ᱠᱚᱣᱟ, ᱩᱱᱠᱩ ᱠᱚ ᱚᱠᱚᱭ ᱦᱚᱸ ᱱᱤᱛᱚᱜ ᱫᱷᱟᱹᱵᱤᱡ ᱛᱮ ᱱᱟᱯᱟᱭ ᱵᱟᱠᱚ ᱠᱟᱹᱢᱤ ᱟᱠᱟᱫᱼᱟ ᱡᱚᱠᱷᱚᱱ ᱢᱮᱱᱚᱜ ᱠᱟᱱᱟ, ᱛᱚ ᱱᱤᱭᱟᱹ ᱛᱟᱭᱚᱢ ᱛᱮ ᱪᱮᱫ ᱟᱨ ᱢᱤᱫᱴᱟᱝ ᱯᱷᱨᱚᱱᱴ ᱨᱮᱱᱟᱜ ᱠᱟᱛᱷᱟ ᱛᱤᱧ ᱡᱚᱠᱷᱚᱱ ᱞᱟᱹᱭᱟ, ᱛᱷᱟᱨᱰ ᱯᱷᱨᱚᱱᱴ ᱢᱟ ᱵᱮᱱᱟᱣ ᱞᱮᱱᱟ ᱢᱟᱲᱟᱝ ᱨᱮ, ᱚᱱᱟ ᱫᱚ ᱠᱷᱟᱛᱟ ᱠᱚᱞᱚᱢ ᱨᱮ, ᱢᱮᱱᱠᱷᱟᱱ ᱚᱱᱠᱟᱱᱟᱜ ᱢᱟᱨᱟᱝ ᱟᱜ ᱫᱚ ᱠᱮᱴᱮᱡ ᱥᱟᱺᱦᱤᱡ ᱵᱟᱝ ᱵᱮᱱᱟᱣ ᱟᱠᱟᱱᱟ᱾ ᱚᱱᱟ ᱡᱟᱦᱟᱸ ᱟᱨ ᱢᱤᱫᱴᱟᱝ ᱚᱯᱥᱚᱱ ᱦᱚᱲ ᱠᱚ ᱧᱟᱢ ᱞᱟᱹᱠᱛᱤᱜ ᱠᱟᱱᱟ, ᱪᱮᱫ ᱠᱚ ᱧᱟᱢ ᱫᱟᱲᱮᱭᱟᱜᱼᱟ, ᱱᱚᱜᱼᱚᱭ ᱱᱚᱣᱟ ᱠᱚ ᱢᱟᱨᱟᱝ ᱟᱜ ᱠᱟᱛᱷᱟ, ᱢᱟᱨᱟᱝ ᱟᱜ ᱠᱩᱠᱞᱤ ᱠᱟᱱᱟ᱾ ᱱᱚᱣᱟ ᱨᱮᱱᱟᱜ ᱛᱮᱞᱟᱧ ᱦᱟᱛᱟᱣᱟ, ᱦᱩᱰᱤᱧ ᱢᱟᱪᱷᱟ ᱡᱤᱨᱟᱹᱣ ᱞᱟᱹᱜᱤᱫ ᱱᱤᱛᱚᱜ ᱤᱧ ᱛᱟᱦᱮᱱ ᱠᱟᱱᱟ, ᱟᱨ ᱡᱤᱨᱟᱹᱣ ᱛᱟᱭᱚᱢ ᱱᱚᱣᱟ ᱠᱩᱠᱞᱤ ᱨᱮᱱᱟᱜ ᱛᱮᱞᱟ ᱤᱧ ᱥᱭᱟᱢᱫᱮᱵ ᱜᱚᱢᱠᱮ ᱴᱷᱮᱱ ᱠᱷᱚᱱᱤᱧ ᱠᱷᱚᱡᱚᱜᱼᱟ᱾ ᱦᱩᱰᱤᱧ ᱢᱟᱪᱷᱟ ᱡᱤᱨᱟᱹᱣ᱾ ᱡᱤᱨᱟᱹᱣ ᱛᱟᱭᱚᱢ ᱥᱟᱹᱜᱩᱱ ᱫᱟᱨᱟᱢ᱾ ᱥᱭᱟᱢᱫᱮᱵ ᱜᱚᱢᱠᱮ, ᱥᱚᱡᱷᱮ ᱠᱩᱠᱞᱤ ᱨᱮᱱᱟᱜ ᱛᱮᱞᱟᱧ ᱠᱷᱚᱡᱚᱜᱼᱟ᱾ ᱱᱤᱛᱚᱜ ᱚᱠᱛᱚ ᱨᱮ ᱱᱚᱣᱟ ᱡᱩᱫᱤ ᱦᱚᱲ ᱦᱚᱸᱠᱚ ᱵᱩᱡᱷᱟᱹᱣ ᱧᱟᱢᱮᱜᱼᱟ ᱠᱚ, ᱪᱤᱨᱜᱟᱹᱞᱚᱜ ᱠᱟᱱᱟ ᱠᱚ, ᱤᱱᱟᱹ ᱨᱮᱦᱚᱸ ᱟᱠᱚ ᱴᱷᱮᱱ ᱢᱟ ᱡᱟᱦᱟᱸ ᱚᱯᱥᱚᱱ ᱢᱮᱱᱟᱜᱼᱟ, ᱵᱟᱨᱭᱟ ᱯᱮᱭᱟ ᱢᱮᱱᱟᱜ ᱟᱠᱟᱫᱼᱟ, ᱠᱚᱝᱜᱨᱮᱥ ᱢᱮᱱᱟᱜ ᱟᱠᱟᱫᱮᱭᱟ, JMM ᱢᱮᱱᱟᱜ ᱟᱠᱟᱫᱮᱭᱟ, BJP ᱢᱮᱱᱟᱜ ᱟᱠᱟᱫᱮᱭᱟ, ᱟᱨ RJD ᱢᱟ ᱚᱠᱟᱨᱮ ᱟᱫᱷᱟ ᱥᱩᱫᱷᱟᱹ ᱢᱤᱫ ᱫᱷᱟᱨᱮ ᱨᱮᱜᱮ ᱚᱠᱟ ᱥᱮᱫ ᱨᱮ ᱢᱮᱱᱟᱜ ᱟᱠᱟᱫᱮᱭᱟ᱾ ᱠᱟᱛᱷᱟ ᱦᱩᱭᱩᱜ ᱠᱟᱱᱟ, ᱱᱤᱛᱚᱜᱟᱜ ᱚᱠᱛᱚ ᱨᱮ ᱥᱟᱱᱟᱢ ᱡᱟᱦᱟᱸᱭ ᱜᱮ ᱱᱤᱛᱚᱜ ᱫᱷᱟᱹᱵᱤᱡ ᱛᱮ ᱨᱟᱡᱽᱟᱹᱨᱤ ᱨᱟᱡᱽᱜᱟᱹᱫᱤ ᱠᱚ ᱥᱟᱢᱵᱲᱟᱣ ᱟᱠᱟᱫ ᱠᱚ, ᱚᱠᱚᱭ ᱦᱚᱸ ᱱᱤᱛᱚᱜ ᱫᱷᱟᱹᱵᱤᱡ ᱛᱮ ᱵᱷᱟᱹᱞᱟᱹᱭ ᱵᱟᱠᱚ ᱠᱟᱹᱢᱤ ᱟᱠᱟᱫ, ᱱᱚᱝᱠᱟ ᱧᱮᱞᱚᱜ ᱠᱟᱱᱟ, ᱵᱟᱝᱠᱷᱟᱱ ᱫᱚ ᱩᱛᱱᱟᱹᱣ ᱦᱩᱭ ᱠᱚᱜ ᱜᱮᱭᱟ ᱩᱱᱟᱹᱜ ᱠᱤᱪᱷᱩ ᱛᱟᱦᱮᱱ ᱛᱩᱞᱩᱡ ᱦᱚᱸ᱾ ᱪᱮᱫ ᱱᱤᱛᱚᱜᱟᱜ ᱚᱠᱛᱚ ᱨᱮ ᱱᱚᱝᱠᱟᱱᱟᱜ ᱞᱟᱹᱠᱛᱤ ᱠᱟᱱᱟ, ᱦᱚᱲ ᱠᱚ ᱪᱤᱨᱜᱟᱹᱞ ᱠᱟᱛᱮᱱ ᱟᱨ ᱵᱟᱝ ᱡᱟᱦᱟᱸᱭ ᱠᱚᱜᱮ ᱱᱤᱛᱚᱜ ᱚᱱᱠᱟᱱ ᱦᱚᱲ ᱢᱮᱱᱟᱜ ᱠᱚᱣᱟ, ᱛᱷᱟᱨᱰ ᱯᱷᱨᱚᱱᱴ ᱨᱮᱱᱟᱜ ᱠᱟᱛᱷᱟ ᱵᱚᱱ ᱞᱟᱹᱭ ᱠᱷᱟᱱ ᱫᱚ, ᱪᱮᱫ ᱱᱚᱝᱠᱟᱱᱟᱜ ᱱᱤᱛᱚᱜ ᱞᱟᱹᱠᱛᱤᱜ ᱠᱟᱱᱟ? ᱱᱤᱛᱚᱜᱟᱜ ᱚᱠᱛᱚ ᱨᱮ ᱱᱚᱣᱟ ᱧᱮᱞᱚᱜ ᱠᱟᱱᱟ, ᱪᱮᱫᱟᱜ ᱥᱮ ᱡᱟᱦᱟᱸ ᱞᱮᱠᱟ ᱱᱤᱛᱚᱜ ᱫᱷᱟᱹᱵᱤᱡ ᱛᱮ ᱧᱮᱞ ᱦᱮᱡ ᱟᱠᱟᱱᱟ, ᱱᱤᱭᱟᱹ ᱛᱟᱭᱚᱢ ᱛᱮ ᱯᱟᱞᱮᱱ ᱦᱚᱲ ᱠᱚᱣᱟᱜ ᱢᱚᱱᱮ ᱠᱷᱚᱱ ᱦᱚᱸ ᱠᱟᱹᱡ ᱛᱟᱞᱟᱝ ᱢᱚᱱᱮ ᱫᱚ ᱟᱹᱲᱤᱥ ᱟᱠᱟᱱ ᱜᱮᱭᱟ ᱱᱚᱣᱟ ᱠᱚ ᱥᱟᱱᱟᱢᱟᱜ ᱤᱫᱤ ᱠᱟᱛᱮᱱ᱾ ᱜᱚᱢᱠᱮ, ᱧᱮᱞ ᱵᱮᱱ, ᱛᱮᱦᱮᱧ ᱛᱷᱟᱨᱰ ᱯᱷᱨᱚᱱᱴ ᱨᱮᱱᱟᱜ ᱫᱚ ᱚᱱᱟ ᱫᱚ ᱢᱤᱫᱴᱮᱱ ᱨᱟᱡᱽᱱᱤᱛᱤᱠ ᱯᱟᱨᱴᱤ ᱠᱟᱱᱟ, ᱟᱨ ᱚᱱᱟ ᱛᱷᱟᱨᱰ ᱯᱷᱨᱚᱱᱴ ᱞᱟᱹᱜᱤᱫ ᱫᱚ ᱱᱤᱛᱚᱜ ᱥᱚᱢᱚᱭ ᱞᱟᱜᱟᱜᱼᱟ᱾ ᱞᱮᱠᱤᱱ ᱢᱮᱱ ᱫᱚ ᱱᱚᱣᱟᱴᱟᱜ ᱠᱟᱱᱟ ᱡᱮ ᱱᱚᱰᱮᱱ ᱠᱚ ᱚᱠᱟ ᱢᱩᱞᱵᱟᱥᱤ ᱟᱹᱫᱤᱵᱟᱹᱥᱤ ᱠᱟᱱᱟ, ᱛᱤᱱᱟᱹᱜ ᱚᱠᱟ ᱵᱚᱱ ᱡᱟᱜᱽᱨᱩᱠ, ᱡᱮᱭᱥᱮ ᱫᱟᱫᱟ ᱠᱨᱤᱥᱱᱟ ᱫᱟ ᱛᱟᱹᱠᱤᱱ ᱢᱮᱱᱟᱜ ᱠᱤᱱᱟ, ᱟᱞᱮ ᱱᱚᱛᱮ ᱨᱮ ᱟᱨᱦᱚᱸ ᱢᱮᱱᱟᱜ ᱠᱚᱣᱟ ᱟᱵᱚ ᱞᱮᱠᱟᱱ ᱠᱚ᱾ ᱞᱮᱠᱤᱱ ᱟᱵᱚ ᱛᱟᱞᱟᱨᱮ ᱚᱠᱟᱴᱟᱜ ᱯᱷᱩᱴ ᱵᱤᱵᱷᱮᱫ ᱠᱚ ᱡᱟᱱᱟᱢ ᱫᱟ, ᱚᱠᱚᱭ ᱡᱟᱱᱟᱢ ᱫᱟ? ᱩᱱᱠᱩ ᱵᱟᱦᱨᱮ ᱨᱮᱱ ᱤᱭᱟᱹ ᱜᱮ᱾ ᱡᱮᱭᱥᱮ ᱱᱤᱛ ᱵᱮᱱ ᱧᱮᱞ ᱞᱮᱠᱷᱟᱱ, ᱟᱵᱮᱱ ᱡᱩᱫᱤ ᱱᱚᱣᱟ ᱠᱟᱛᱷᱟ, ᱚᱠᱟ ᱠᱟᱛᱷᱟ ᱛᱮᱦᱮᱧ ᱠᱨᱤᱥᱱᱟ ᱫᱟ ᱛᱟᱹᱠᱤᱱ ᱞᱟᱹᱭ ᱫᱟ, ᱚᱠᱚᱭ ᱦᱮᱡ ᱮᱱᱟ? ᱚᱸᱰᱮ ᱜᱮ ᱢᱤᱫᱴᱮᱱ ᱟᱹᱫᱤᱵᱟᱹᱥᱤ ᱵᱚᱭᱦᱟ ᱠᱤᱱ ᱦᱮᱡ ᱮᱱᱟ ᱠᱨᱤᱥᱱᱟ ᱫᱟ ᱛᱟᱹᱠᱤᱱ ᱢᱮᱱᱮᱡᱽ ᱞᱟᱹᱜᱤᱫ, ᱥᱮ ᱵᱟᱝ? ᱟᱨᱦᱚᱸ ᱚᱱᱠᱟ ᱜᱮ ᱡᱩᱫᱤ ᱟᱹᱞᱤᱧ ᱡᱟᱦᱟᱱᱟᱜ ᱞᱤᱧ ᱢᱮᱱ ᱠᱷᱟᱱ, ᱟᱹᱞᱤᱧ ᱛᱟᱞᱟ ᱨᱮᱦᱚᱸ ᱚᱠᱚᱭ ᱦᱤᱡᱩᱜᱼᱟ? ᱩᱱᱠᱩ ᱮᱴᱟᱜ ᱠᱚᱫᱚ ᱵᱟᱠᱚ ᱦᱤᱡᱩᱜᱼᱟ, ᱞᱮᱠᱤᱱ ᱵᱩᱫᱽᱫᱷᱤ ᱫᱚ ᱚᱠᱚᱭᱟᱜ ᱠᱟᱱᱟ? ᱩᱱᱠᱩ ᱠᱚ ᱵᱟᱦᱨᱮ ᱠᱟᱱᱟ᱾ ᱟᱵᱚᱨᱮᱱ ᱨᱟᱡᱽᱱᱮᱛᱟ ᱦᱚᱸ ᱡᱩᱫᱤ ᱦᱮᱢᱚᱱᱛ ᱥᱚᱨᱮᱱ ᱦᱚᱸ, ᱵᱟᱵᱩᱞᱟᱞ ᱢᱟᱨᱟᱱᱰᱤ ᱦᱚᱸ, ᱥᱮ ᱟᱨ ᱚᱠᱚᱭ ᱠᱚ ᱢᱮᱱᱟᱜ ᱠᱚᱣᱟ, ᱪᱟᱢᱯᱟᱭ ᱥᱚᱨᱮᱱ ᱛᱟᱠᱚ ᱠᱚ, ᱥᱤᱛᱟ ᱥᱚᱨᱮᱱ ᱛᱟᱠᱚ ᱦᱮᱡ ᱠᱟᱛᱮ ᱡᱟᱦᱟᱱᱟᱜ ᱠᱟᱛᱷᱟᱭ ᱞᱟᱹᱭ ᱟᱠᱚ, ᱢᱤᱫᱴᱮᱱ ᱜᱚᱨᱚᱵᱽ ᱨᱮᱱᱟᱜ ᱠᱟᱛᱷᱟ ᱦᱩᱭᱩᱜᱼᱟ, ᱢᱤᱫᱴᱮᱱ ᱤᱭᱟᱹ ᱨᱮᱱᱟᱜ ᱜᱟᱞᱢᱟᱨᱟᱣ ᱨᱮᱱᱟᱜ ᱢᱤᱫᱴᱮᱱ ᱛᱚᱨ ᱟᱨ ᱛᱟᱹᱨᱤᱠᱟ ᱦᱚᱸ ᱦᱩᱭᱩᱜ ᱞᱮᱠᱟ᱾ ᱞᱮᱠᱤᱱ ᱚᱠᱚᱭ ᱫᱚ ᱡᱟᱦᱟᱸ ᱫᱚ ᱢᱤᱫᱴᱮᱱ ᱟᱵᱚᱨᱮᱱ ᱠᱟᱨᱭᱚᱠᱚᱨᱛᱟ, ᱢᱟᱱᱮ ᱟᱹᱫᱤᱵᱟᱹᱥᱤ, ᱡᱚᱵᱠᱤ ᱱᱤᱛᱚᱜ ᱠᱨᱤᱥᱱᱟ ᱫᱟ ᱚᱸᱰᱮᱱᱟᱜ ᱯᱩᱨᱟᱹ ᱦᱚᱠ ᱟᱨ ᱟᱭᱫᱟᱹᱨᱤ ᱨᱮᱱᱟᱜ ᱠᱟᱛᱷᱟᱭ ᱞᱟᱹᱭ ᱮᱫᱟ, ᱟᱨ ᱩᱱᱤ ᱢᱮᱱᱮᱡᱤᱝ ᱞᱟᱹᱜᱤᱫ, ᱢᱟᱱᱮ 20 ᱞᱟᱠᱷ ᱴᱟᱠᱟ ᱟᱯ ᱞᱮ ᱞᱤᱡᱤᱭᱮ, ᱟᱯᱠᱟ ᱦᱤᱥᱥᱟ ᱵᱟᱸᱴ ᱫᱤᱭᱟ ᱡᱟᱭᱮᱜᱟ᱾ ᱞᱮᱠᱤᱱ ᱛᱮᱦᱮᱧ ᱡᱩᱫᱤ ᱱᱚᱝᱠᱟᱱᱟᱜ ᱤᱭᱟᱹ ᱠᱟᱛᱮᱱ ᱟᱵᱚᱨᱮᱱ ᱦᱚᱲ ᱜᱮ ᱱᱚᱣᱟ ᱛᱮᱦᱮᱧ ᱚᱠᱟᱴᱟᱜ ᱟᱱᱫᱳᱞᱚᱱ ᱥᱮ ᱚᱠᱟ ᱟᱵᱚᱣᱟᱜ ᱟᱹᱫᱤᱵᱟᱹᱥᱤ ᱠᱚ ᱱᱮᱛᱟ ᱞᱟᱹᱜᱤᱫ ᱚᱠᱟ ᱜᱷᱟᱛᱚᱠ ᱵᱚᱱ ᱵᱮᱱᱟᱜ ᱠᱟᱱᱟ, ᱵᱟᱝ, ᱱᱚᱣᱟ ᱫᱚ ᱮᱠᱮᱱ ᱟᱵᱚᱨᱮᱱ ᱟᱹᱫᱤᱵᱟᱹᱥᱤᱭᱟᱜ ᱤᱭᱟᱹ ᱠᱟᱱ ᱜᱮᱭᱟ, ᱮᱡᱮᱱᱰᱟ ᱠᱟᱱ ᱜᱮᱭᱟ, ᱡᱮ ᱩᱱᱠᱩ ᱦᱚᱛᱮᱛᱮ ᱱᱩᱠᱩ ᱟᱵᱚ ᱠᱩᱞ ᱠᱟᱛᱮ ᱟᱵᱚᱣᱟᱜ ᱱᱚᱣᱟ ᱟᱣᱟᱡᱽ ᱠᱚ ᱫᱟᱵᱟᱣ ᱮᱫᱟ᱾ ᱟᱨ ᱛᱮᱦᱮᱧ ᱚᱠᱟ ᱦᱚᱲ ᱵᱚᱱ ᱡᱟᱜᱽᱨᱩᱠᱚᱜ ᱠᱟᱱ, ᱡᱟᱜᱽᱨᱩᱠ ᱨᱮᱱᱟᱜ ᱜᱮ ᱱᱚᱣᱟ ᱫᱚ, ᱱᱚᱣᱟ ᱫᱟᱫᱟ ᱴᱷᱮᱱ ᱛᱮᱦᱮᱧ ᱫᱚ ᱚᱱᱟ 20 ᱞᱟᱠᱷ ᱫᱚ, ᱫᱟᱫᱟ ᱴᱷᱮᱱ ᱫᱚ ᱡᱟᱦᱟᱱᱟᱜ ᱚᱱᱟ ᱥᱚᱱᱟ ᱥᱮ ᱪᱟᱸᱫᱤ ᱫᱚ ᱟᱭᱟᱜ ᱛᱤᱨᱮ ᱵᱟᱹᱱᱩᱜᱼᱟ᱾ ᱞᱮᱠᱤᱱ ᱱᱩᱭᱟᱜ ᱚᱱᱟ ᱦᱚᱠ ᱟᱨ ᱟᱭᱫᱟᱹᱨᱤ ᱨᱮᱱᱟᱜ ᱟᱨ ᱚᱱᱟ ᱟᱹᱱ ᱟᱹᱨᱤ ᱨᱮᱱᱟᱜ ᱠᱟᱛᱷᱟ ᱢᱮᱱᱟᱜᱼᱟ ᱱᱩᱭ ᱴᱷᱮᱱ᱾ ᱚᱱᱟ ᱫᱟᱲᱮ ᱢᱮᱱᱟᱜᱼᱟ ᱚᱸᱰᱮ, ᱱᱚᱰᱮ ᱟᱹᱫᱤᱵᱟᱹᱥᱤ ᱢᱩᱞᱵᱟᱥᱤ ᱠᱚᱣᱟᱜ ᱠᱟᱛᱷᱟ ᱢᱮᱱᱟᱜ ᱛᱟᱭ ᱠᱚ ᱩᱱᱤ ᱠᱚ ᱠᱤᱨᱤᱧ ᱤᱫᱤ ᱠᱟᱱᱟ᱾ ᱟᱫᱚ ᱱᱚᱜᱼᱚ ᱱᱚᱣᱟ ᱡᱤᱱᱤᱥ ᱜᱮ ᱱᱤᱛᱚᱜ ᱡᱚᱛᱚ ᱱᱚᱣᱟ ᱵᱩᱡᱷᱟᱹᱣ ᱞᱮᱠ ᱠᱟᱱᱟ᱾ ᱟᱨ ᱱᱩᱠᱩ ᱱᱮᱛᱟ ᱚᱠᱟ ᱞᱮᱠᱟ ᱛᱮᱵᱚᱱ ᱥᱤᱫᱷᱟᱹ ᱠᱚᱣᱟ, ᱚᱠᱟ ᱞᱮᱠᱟᱛᱮ ᱟᱵᱚ ᱠᱚ ᱟᱵᱚᱣᱟᱜ ᱦᱚᱠ ᱟᱨ ᱟᱹᱭᱫᱟᱹᱨᱤ ᱠᱚ ᱟᱫᱟ, ᱱᱚᱣᱟ ᱪᱤᱠᱟ ᱛᱷᱟᱨᱰ ᱯᱷᱨᱚᱱᱴ ᱵᱮᱱᱟᱣ ᱞᱟᱹᱜᱤᱫ ᱫᱚ ᱜᱚᱢᱠᱮ ᱱᱤᱛᱚᱜ ᱥᱚᱢᱚᱭ ᱞᱟᱜᱟᱜᱼᱟ᱾ ᱛᱷᱟᱨᱰ ᱯᱷᱨᱚᱱᱴ ᱞᱟᱹᱜᱤᱫ ᱡᱮᱭᱥᱮ ᱯᱟᱹᱦᱤᱞᱟᱜ ᱚᱠᱟ ᱤᱭᱟᱹ ᱠᱟᱱᱟ ᱯᱟᱨᱯᱷᱮᱠᱴ, ᱚᱱᱠᱟ ᱫᱚ ᱵᱟᱝ ᱦᱩᱭ ᱜᱚᱫᱚᱜᱼᱟ᱾ ᱛᱷᱟᱨᱰ ᱯᱷᱨᱚᱱᱴ ᱞᱟᱹᱜᱤᱫ ᱛᱮᱫᱚ ᱱᱤᱛᱚᱜ ᱚᱠᱟ ᱵᱟᱠᱚ ᱢᱮᱱᱟ ᱡᱮ ᱟᱵᱮᱱ ᱴᱷᱮᱱ ᱚᱠᱚᱭᱴᱟᱜ ᱰᱟᱹᱝᱨᱤ ᱢᱮᱱᱟᱭᱟ, ᱚᱠᱟ ᱞᱮᱠᱟ ᱪᱟᱥᱟ ᱥᱚᱢᱚᱭ ᱨᱮ ᱩᱱᱤ ᱜᱮ ᱴᱷᱮᱞᱟᱣ ᱠᱟᱛᱮ ᱛᱷᱚᱲᱟ ᱜᱟᱱ ᱫᱟᱞ ᱧᱚᱜ ᱠᱟᱛᱮ ᱪᱟᱞᱟᱣ ᱮᱢ, ᱛᱚ ᱱᱚᱣᱟ ᱟᱹᱰᱤ ᱵᱮᱦᱛᱚᱨ ᱦᱩᱭᱩᱜᱼᱟ᱾ ᱞᱮᱠᱤᱱ ᱱᱟᱣᱟ ᱰᱟᱝᱨᱟ ᱠᱤᱨᱤᱧ ᱟᱹᱜᱩ ᱠᱟᱛᱮ ᱟᱵᱮᱱ ᱥᱤᱭᱳᱜ ᱵᱮᱱ ᱡᱚᱲᱟᱣᱟ, ᱱᱚᱣᱟ ᱛᱷᱚᱲᱟ ᱫᱤᱠᱠᱟᱛ ᱧᱚᱜ ᱦᱩᱭᱩᱜ ᱠᱟᱱᱟ᱾ ᱦᱩᱭᱩᱜᱼᱟ ᱥᱚᱢᱚᱭ, ᱚᱱᱟ ᱫᱚ ᱥᱚᱢᱚᱭ ᱱᱤᱨᱱᱚᱭᱟ᱾ ᱛᱷᱟᱨᱰ ᱯᱷᱨᱚᱱᱴ ᱨᱮ ᱥᱚᱢᱚᱭ ᱱᱤᱨᱱᱚᱭ, ᱱᱚᱣᱟ ᱫᱚ ᱱᱤᱥᱪᱚᱭ ᱜᱮᱭᱟ᱾ ᱞᱮᱠᱤᱱ ᱱᱤᱛᱚᱜ ᱚᱠᱟ ᱟᱵᱚᱨᱮᱱ ᱦᱮᱱᱟᱜ ᱠᱚᱣᱟ, ᱱᱤᱛᱚᱜ ᱚᱠᱟ ᱵᱚᱱ ᱡᱚᱲᱟᱣ ᱴᱷᱤᱠ ᱠᱟᱜ ᱠᱚᱣᱟ ᱱᱟᱦᱮᱞ ᱨᱮ, ᱩᱱᱠᱩ ᱚᱠᱟ ᱞᱮᱠᱟ ᱫᱟᱞ ᱠᱟᱛᱮ ᱵᱚᱱ ᱠᱟᱹᱢᱤ ᱦᱚᱪᱚ ᱠᱚᱣᱟ ᱥᱮ ᱥᱤ ᱦᱚᱪᱚᱭᱮᱭᱟ, ᱱᱚᱣᱟ ᱟᱵᱚ ᱱᱚᱰᱮ ᱥᱚᱢᱟᱡᱽ ᱨᱮ ᱱᱚᱣᱟ ᱠᱟᱹᱢᱤ ᱦᱩᱭᱩᱜ ᱠᱟᱱᱟ᱾ ᱟᱹᱰᱤ ᱢᱟᱨᱟᱝ ᱠᱟᱛᱷᱟ ᱠᱟᱱᱟ᱾ ᱢᱤᱫ ᱦᱤᱥᱟᱹᱵ ᱛᱮ ᱚᱱᱟ ᱱᱚᱣᱟ ᱧᱮᱞ ᱦᱩᱭᱩᱜ ᱠᱟᱱᱟ, ᱰᱟᱹᱝᱨᱤ ᱢᱟᱭ ᱛᱟᱲᱟᱢ ᱟᱠᱟᱫ ᱜᱮᱭᱟ, ᱢᱮᱱᱠᱷᱟᱱ ᱱᱟᱦᱮᱞ ᱨᱮ ᱡᱟᱦᱟᱸᱭ ᱠᱟᱬᱵᱟ ᱥᱟᱥᱟᱵᱤᱡ ᱠᱟᱱᱟᱭ, ᱩᱱᱤ ᱠᱟᱬᱵᱟ ᱥᱟᱥᱟᱵᱤᱡ ᱜᱮ ᱪᱮᱫ ᱞᱮᱠᱟ ᱱᱟᱦᱟᱜ ᱟᱡ ᱮ ᱥᱤ ᱜᱟᱱᱮᱜᱼᱟᱭ ᱥᱮ ᱵᱟᱝᱟ, ᱚᱱᱟ ᱦᱚᱸ ᱢᱤᱫᱴᱟᱝ ᱢᱟᱨᱟᱝ ᱠᱟᱛᱷᱟ ᱠᱟᱱᱟ᱾ ᱢᱩᱪᱟᱹᱫ ᱵᱟᱨᱭᱟ ᱠᱚᱢᱮᱱᱴ ᱤᱧ, ᱢᱤᱢᱤᱫᱴᱤᱡ ᱠᱚᱢᱮᱱᱴ ᱤᱧ ᱤᱫᱤᱭᱟ᱾ ᱡᱚᱛᱚ ᱠᱷᱚᱱ ᱯᱩᱭᱞᱩ ᱨᱮ ᱠᱨᱤᱥᱱᱟ ᱦᱟᱸᱥᱫᱟ ᱜᱚᱢᱠᱮ, ᱱᱤᱛᱚᱜ ᱪᱮᱫ ᱠᱟᱱᱟ ᱡᱷᱚᱛᱚ ᱠᱷᱚᱱ ᱱᱟᱯᱟᱭ ᱰᱟᱦᱟᱨ ᱥᱟᱱᱟᱢ ᱢᱟᱱᱣᱟ ᱠᱚ ᱞᱟᱹᱜᱤᱫ? ᱡᱷᱟᱲᱠᱷᱚᱸᱰ ᱨᱮ ᱡᱷᱟᱲᱠᱷᱚᱸᱰᱤ ᱠᱚᱣᱟᱜ ᱱᱚᱣᱟ ᱠᱟᱛᱷᱟ ᱢᱟ ᱨᱟᱠᱟᱵ ᱠᱟᱱ ᱜᱮᱭᱟ, ᱡᱟᱦᱟᱸᱭ ᱠᱚ ᱦᱤᱡᱩᱜ ᱠᱟᱱᱟ ᱚᱫᱷᱤᱠᱟᱨᱤ ᱠᱚᱦᱚᱸ ᱱᱤᱛᱚᱜ ᱱᱚᱝᱠᱟᱱᱟᱜ ᱢᱟᱢᱞᱟ ᱨᱮ ᱥᱟᱢᱟᱝ ᱨᱮᱠᱚ ᱦᱮᱡ ᱮᱱᱟ ᱠᱚ ᱟᱨ ᱱᱩᱱᱟᱹᱜ ᱠᱳᱴᱤ ᱠᱳᱴᱤ ᱴᱟᱠᱟ ᱚᱰᱚᱠ ᱮᱱᱟ, ᱛᱤᱱᱟᱹᱜ ᱦᱚᱲᱟᱜ ᱠᱟᱱ ᱪᱚ, ᱛᱤᱱᱟᱹᱜ ᱨᱮᱸᱜᱮᱡ ᱦᱚᱲᱟᱜ᱾ ᱢᱟᱱᱨᱮᱜᱟ ᱞᱮᱠᱟᱱᱟᱜ ᱞᱟᱹᱭ ᱠᱷᱟᱱ ᱵᱚᱱ, ᱢᱟᱱᱨᱮᱜᱟ ᱡᱟᱦᱟᱸ ᱫᱚ ᱨᱮᱸᱜᱮᱡ ᱦᱚᱲᱟᱜ, ᱩᱱᱤ ᱚᱸᱰᱮ ᱠᱟᱹᱢᱤ ᱞᱮᱠᱷᱟᱱ ᱟᱡᱟᱜ ᱪᱩᱞᱦᱟᱹ ᱡᱩᱞᱩᱜ ᱠᱟᱱ ᱛᱟᱦᱮᱸᱱ, ᱡᱚᱢᱟᱜ ᱮ ᱧᱟᱢᱮᱫ ᱛᱟᱦᱮᱸᱱ, ᱢᱤᱫ ᱵᱮᱲᱟᱭ ᱡᱚᱢ ᱫᱟᱲᱮᱭᱟᱜᱼᱟ, ᱵᱟᱨ ᱵᱮᱲᱟᱭ ᱡᱚᱢ ᱫᱟᱲᱮᱭᱟᱜᱼᱟ, ᱚᱱᱟ ᱠᱚᱦᱚᱸ ᱨᱮᱡ ᱤᱫᱤ ᱠᱟᱛᱮᱱ ᱠᱚ ᱡᱚᱢᱮᱜᱼᱟ ᱠᱚ᱾ ᱱᱚᱝᱠᱟᱱ ᱚᱫᱷᱤᱠᱟᱨᱤ ᱡᱩᱫᱤ ᱠᱚ ᱛᱟᱦᱮᱱ ᱠᱷᱟᱱ ᱡᱟᱦᱟᱸ ᱦᱟᱞᱚᱛ ᱦᱩᱭᱩᱜᱼᱟ᱾ ᱢᱮᱱᱠᱷᱟᱱ ᱱᱤᱛᱚᱜᱟᱜ ᱚᱠᱛᱚ ᱨᱮ ᱪᱮᱫ ᱰᱟᱦᱟᱨ ᱦᱩᱭᱩᱜ ᱞᱟᱹᱠᱛᱤ ᱠᱟᱱᱟ ᱥᱟᱱᱟᱢ ᱦᱚᱲ ᱞᱟᱹᱜᱤᱫ? ᱪᱮᱫ ᱱᱚᱝᱠᱟᱱᱟᱜ ᱠᱟᱹᱢᱤ ᱞᱮᱠᱷᱟᱱ ᱫᱚ ᱢᱤᱫ ᱦᱤᱥᱟᱹᱵ ᱛᱮ ᱥᱟᱱᱟᱢ ᱦᱚᱲ ᱠᱚᱦᱚᱸ ᱡᱟᱦᱟᱸᱭ ᱱᱤᱛᱚᱜ ᱠᱚ ᱛᱮᱲᱦᱟ ᱜᱮᱭᱟ ᱠᱚ, ᱵᱟᱝᱠᱟ ᱜᱮᱭᱟ ᱠᱚ, ᱩᱱᱠᱩ ᱦᱚᱸᱠᱚ ᱥᱚᱡᱷᱮ ᱤᱫᱤᱜᱼᱟ ᱟᱨ ᱟᱠᱚᱣᱟᱜ ᱡᱟᱦᱟᱸ ᱦᱤᱛ ᱢᱮᱱᱟᱜᱼᱟ, ᱡᱟᱦᱟᱸ ᱦᱚᱠ ᱟᱹᱭᱫᱟᱹᱨ ᱢᱮᱱᱟᱜᱼᱟ, ᱚᱱᱟ ᱦᱚᱸᱠᱚ ᱧᱟᱢ ᱫᱟᱲᱮᱭᱟᱜᱼᱟ? ᱱᱚᱣᱟ ᱤᱫᱤ ᱠᱟᱛᱮ ᱫᱚ ᱟᱹᱞᱤᱧ ᱫᱚ ᱱᱚᱣᱟ ᱜᱮᱞᱤᱧ ᱢᱮᱱᱟ, ᱪᱮᱫᱟᱜ ᱥᱮ ᱱᱚᱝᱠᱟ ᱥᱟᱣᱩᱱᱰ ᱠᱟᱹᱡ ᱤᱠᱳᱜ ᱠᱟᱱᱟ, ᱚᱠᱟ ᱞᱮᱠᱟ? ᱮᱠᱟᱞ, ᱱᱚᱣᱟ ᱴᱷᱤᱠᱚᱜᱼᱟ᱾ ᱦᱮᱸ, ᱢᱟ ᱜᱚᱢᱠᱮ᱾ ᱦᱮᱸ, ᱟᱫᱚ ᱢᱮᱱᱮᱫᱼᱟ ᱞᱤᱧ, ᱟᱹᱞᱤᱧ ᱱᱚᱣᱟ ᱤᱫᱤ ᱠᱟᱛᱮ ᱫᱚ ᱟᱵᱚ ᱥᱟᱱᱟᱢ ᱜᱮ, ᱡᱟᱦᱟᱸ ᱜᱮ ᱟᱵᱮᱱ ᱥᱟᱱᱛᱟᱞ ᱯᱟᱨᱜᱟᱱᱟ ᱫᱩᱢᱠᱟ ᱯᱟᱥᱴᱟ ᱨᱮ ᱥᱭᱟᱢ ᱫᱟ ᱛᱤᱠᱤᱱ ᱢᱮᱱᱟᱜ ᱠᱤᱱᱟ, ᱟᱨᱦᱚᱸ ᱠᱚᱲᱟ ᱠᱚ, ᱟᱭᱢᱟ ᱠᱚᱲᱟ ᱚᱱᱛᱮᱱ ᱠᱚᱦᱚᱸ ᱠᱚ ᱡᱩᱲᱟᱹᱣ ᱟᱠᱟᱱᱟ, ᱱᱤᱛᱚᱜ ᱠᱟᱹᱢᱤ ᱮᱦᱚᱵᱚᱜ ᱠᱟᱱᱟ᱾ ᱪᱷᱚᱛᱛᱤᱥᱜᱚᱲ ᱨᱮ ᱟᱹᱞᱤᱧ ᱱᱚᱝᱠᱟ ᱜᱮ 10 ᱥᱟᱞ ᱨᱮᱱᱟᱜ ᱴᱟᱨᱜᱮᱴ ᱦᱟᱛᱟᱣ ᱠᱟᱛᱮ ᱞᱤᱧ ᱠᱟᱹᱢᱤ ᱞᱮᱫᱟ᱾ ᱟᱨ ᱟᱹᱞᱤᱧ ᱞᱤᱧ ᱯᱟᱹᱛᱭᱟᱹᱣᱮᱫᱼᱟ, ᱯᱟᱹᱛᱭᱟᱹᱣ ᱞᱤᱧ ᱫᱚᱦᱚᱭᱟ, ᱡᱩᱫᱤᱭᱳ ᱟᱵᱚ ᱱᱚᱰᱮ ᱤᱢᱟᱱᱫᱟᱨᱤ ᱛᱮ ᱡᱟᱦᱟᱸ ᱛᱤᱱᱟᱹᱜ ᱜᱮ ᱡᱩᱣᱟᱹᱱ ᱠᱚᱲᱟ ᱠᱚ ᱢᱮᱱᱟᱜ ᱠᱚᱣᱟ, ᱥᱭᱟᱢ ᱫᱟ ᱞᱮᱠᱟᱱ, ᱟᱹᱞᱤᱧ ᱞᱮᱠᱟᱱ ᱠᱚ, ᱟᱨᱦᱚᱸ ᱚᱱᱟ ᱟᱭᱢᱟ ᱠᱚ ᱢᱮᱱᱟᱜ ᱠᱚᱣᱟ, ᱤᱢᱟᱱᱫᱟᱨᱤ ᱛᱮ ᱡᱩᱫᱤ ᱵᱚᱱ ᱠᱟᱹᱢᱤᱭᱟ, ᱥᱟᱱᱟᱢ ᱡᱤᱱᱤᱥ ᱨᱮᱱᱟᱜ ᱥᱚᱞᱩᱥᱚᱱ ᱢᱮᱱᱟᱜᱼᱟ᱾ ᱡᱟᱦᱟᱸ ᱜᱮ ᱛᱮᱦᱮᱧ ᱯᱨᱚᱵᱞᱮᱢ ᱦᱩᱭᱩᱜ ᱠᱟᱱᱟ, ᱯᱚᱞᱤᱴᱤᱠᱟᱞ ᱱᱚᱣᱟ, ᱱᱚᱜᱼᱚᱭ ᱡᱮ ᱰᱤᱥᱵᱮᱞᱮᱱᱥ ᱦᱩᱭᱩᱜ ᱠᱟᱱᱟ, ᱱᱚᱣᱟ ᱦᱩᱭᱩᱜ ᱠᱟᱱᱟ, ᱭᱟ ᱥᱳᱥᱟᱞ ᱮᱢᱯᱟᱣᱟᱨᱢᱮᱱᱴ ᱦᱩᱭᱩᱜ ᱠᱟᱱᱟ, ᱤᱠᱳᱱᱚᱢᱤᱠᱟᱞ ᱮᱢᱯᱟᱣᱟᱨᱢᱮᱱᱴ, ᱡᱟᱦᱟᱸ ᱛᱤᱱᱟᱹᱜ ᱜᱮ ᱚᱱᱠᱟᱱᱟᱜ ᱢᱮᱱᱟᱜᱼᱟ, ᱥᱟᱱᱟᱢᱟᱜ ᱡᱤᱱᱤᱥ 5 ᱥᱟᱞ ᱛᱮ ᱟᱹᱞᱤᱧᱟᱜ ᱯᱟᱹᱛᱭᱟᱹᱣ ᱢᱮᱱᱟᱜᱼᱟ᱾ ᱟᱹᱞᱤᱧ ᱡᱚᱠᱷᱚᱱ ᱚᱸᱰᱮ 10 ᱥᱟᱞ ᱛᱮ ᱡᱟᱦᱟᱸ ᱡᱤᱨᱳ ᱠᱷᱚᱱ ᱛᱮᱦᱮᱧ ᱚᱸᱰᱮᱱ ᱠᱚ ᱦᱚᱲᱟᱜ ᱮᱣᱟᱨᱱᱮᱥ ᱞᱮᱵᱮᱞ ᱞᱤᱧ ᱟᱹᱜᱩ ᱫᱟᱲᱮᱭᱟᱫᱼᱟ, ᱢᱟᱱᱮ ᱜᱚᱸᱰ ᱠᱚ, ᱜᱚᱸᱰ ᱠᱚ ᱛᱟᱞᱟᱨᱮ᱾ ᱛᱚ ᱟᱹᱞᱤᱧ ᱟᱹᱫᱤᱵᱟᱹᱥᱤ ᱛᱟᱞᱟᱨᱮ ᱛᱮᱦᱮᱧ ᱟᱹᱰᱤ ᱩᱱᱟᱹᱜ 20 ᱥᱟᱞ ᱠᱷᱚᱱ ᱞᱤᱧ ᱫᱟᱬᱟᱱ ᱠᱟᱱᱟ, ᱠᱚᱞᱦᱟᱱ ᱨᱮᱫᱚ ᱢᱚᱴᱟᱢᱩᱴᱤ ᱞᱤᱧ ᱞᱟᱜᱽᱵᱷᱟᱜᱽ 90% ᱟᱹᱛᱩ ᱞᱤᱧ ᱫᱟᱬᱟ ᱟᱠᱟᱫᱼᱟ, ᱟᱹᱞᱤᱧ ᱫᱟᱬᱟᱱ ᱠᱟᱱᱟ᱾ ᱛᱚ ᱥᱟᱱᱛᱟᱞ ᱯᱟᱨᱜᱟᱱᱟ ᱱᱤᱛᱚᱜ ᱞᱤᱧ ᱵᱚᱞᱚ ᱮᱦᱚᱵ ᱟᱠᱟᱫᱼᱟ ᱱᱮᱥ ᱠᱷᱚᱱ᱾ ᱛᱚ ᱟᱹᱞᱤᱧᱟᱜ ᱯᱟᱹᱛᱭᱟᱹᱣ ᱦᱩᱭᱩᱜᱼᱟ, ᱡᱮ 5 ᱥᱟᱞ ᱨᱮᱱᱟᱜ ᱴᱟᱨᱜᱮᱴ ᱡᱩᱫᱤ ᱦᱟᱛᱟᱣ ᱠᱟᱛᱮᱱ ᱥᱟᱱᱟᱢ ᱦᱚᱲ ᱟᱞᱮ ᱤᱢᱟᱱᱫᱟᱨᱤ ᱛᱮᱞᱮ ᱠᱟᱹᱢᱤᱭᱟ, ᱟᱞᱮ ᱥᱟᱱᱟᱢ ᱠᱚ ᱱᱩᱠᱩ ᱱᱮᱛᱟ ᱥᱩᱫᱷᱨᱟᱹᱣ ᱫᱚ ᱟᱹᱰᱤ ᱫᱚ ᱵᱟᱭ ᱟᱸᱴᱟ᱾ ᱟᱹᱞᱤᱧ ᱱᱚᱰᱮ ᱡᱟᱦᱟᱸ ᱛᱤᱱᱟᱹᱜ ᱜᱮ ᱥᱟᱠᱥᱮᱥ ᱦᱩᱭᱩᱜ ᱠᱟᱱᱟ, ᱛᱮᱦᱮᱧ ᱫᱚ ᱟᱹᱞᱤᱧ ᱫᱚ ᱯᱚᱞᱤᱴᱤᱠᱟᱞ ᱯᱟᱣᱟᱨ ᱛᱮᱫᱚ ᱵᱟᱹᱞᱤᱧ ᱠᱟᱹᱢᱤᱭᱟ, ᱟᱹᱞᱤᱧ ᱥᱳᱥᱟᱞ, ᱱᱩᱠᱩ ᱮᱢᱯᱟᱣᱟᱨᱢᱮᱱᱴ ᱯᱟᱣᱟᱨ ᱛᱮᱞᱤᱧ ᱠᱟᱹᱢᱤ ᱠᱟᱱᱟ᱾ ᱢᱟᱱᱮ ᱥᱟᱢᱟᱡᱤᱠ ᱡᱟᱜᱽᱨᱩᱠᱛᱟ, ᱥᱚᱢᱟᱡᱽ ᱨᱮ ᱡᱟᱜᱽᱨᱩᱠ ᱞᱤᱧ ᱟᱹᱜᱩᱭᱮᱫᱼᱟ, ᱱᱩᱠᱩ ᱱᱮᱛᱟ ᱠᱚᱞᱤᱧ ᱴᱟᱭᱤᱴᱮᱫ ᱠᱚᱣᱟ, ᱚᱸᱰᱮ ᱵᱚᱞᱚᱱ ᱞᱤᱧ ᱵᱚᱱᱫᱚ ᱠᱚᱣᱟ, ᱤᱱᱟᱹ ᱠᱷᱟᱱ ᱜᱮ ᱠᱟᱹᱢᱤ ᱜᱟᱱᱚᱜ ᱠᱟᱱᱟ᱾ ᱵᱟᱝᱠᱷᱟᱱ ᱱᱩᱠᱩ ᱟᱹᱵᱤᱱ ᱯᱟᱨᱤᱥᱟᱱ ᱠᱟᱛᱮ ᱠᱚ ᱫᱚᱦᱚ ᱞᱮᱫ ᱞᱮᱭᱟ, ᱜᱚᱴᱟ ᱜᱮ ᱱᱚᱣᱟ ᱟᱹᱵᱤᱱᱟᱜ ᱞᱮᱱᱰ ᱮᱠᱩᱡᱤᱥᱚᱱ ᱦᱩᱭᱩᱜ ᱠᱟᱱᱟ, ᱰᱤᱥᱯᱞᱮᱥᱢᱮᱱᱴ ᱦᱩᱭᱩᱜ ᱠᱟᱱᱟ᱾ ᱛᱚ ᱱᱚᱣᱟ ᱠᱷᱚᱱ ᱱᱚᱣᱟ ᱢᱟᱨᱟᱝ ᱢᱤᱫᱴᱤᱡ ᱥᱚᱢᱚᱥᱭᱟ ᱢᱮᱱᱟᱜᱼᱟ, ᱰᱤᱥᱯᱞᱮᱥᱢᱮᱱᱴ᱾ ᱟᱵᱚ ᱟᱹᱫᱤᱵᱟᱹᱥᱤ ᱠᱚ ᱢᱮᱱᱟ ᱠᱚ, ᱨᱚᱥᱢᱤ ᱠᱟᱛᱤᱭᱟᱱᱟᱜ ᱠᱤᱛᱟᱹᱵ ᱭᱟ ᱪᱟᱦᱮ CNT SPT ᱟᱜ ᱠᱤᱛᱟᱹᱵ ᱯᱟᱲᱦᱟᱣ ᱵᱤᱱ, ᱪᱟᱦᱮ ᱞᱮᱱᱰ ᱨᱮᱵᱷᱮᱱᱤᱭᱩ ᱨᱩᱞᱥ ᱯᱟᱲᱦᱟᱣ ᱵᱤᱱ, ᱢᱮᱱᱟ ᱠᱚ ᱡᱟᱦᱟᱸᱭᱟᱜ ᱦᱟᱥᱟ ᱛᱟᱦᱮᱱᱟ ᱩᱱᱤᱭᱟᱜ ᱨᱮᱵᱷᱮᱱᱤᱭᱩ, ᱡᱟᱦᱟᱸᱭᱟᱜ ᱦᱟᱥᱟ ᱨᱮᱵᱷᱮᱱᱤᱭᱩ ᱩᱱᱤᱜᱮ ᱥᱚᱨᱠᱟᱨ ᱠᱚ ᱢᱮᱛᱟᱭᱟ᱾ ᱛᱚ ᱱᱚᱰᱮ ᱫᱚ ᱥᱚᱨᱠᱟᱨ ᱯᱞᱟᱱ ᱟᱠᱟᱫᱼᱟᱭ ᱡᱮ ᱟᱹᱫᱤᱵᱟᱹᱥᱤ ᱴᱷᱮᱱ ᱠᱷᱚᱱ ᱦᱟᱥᱟ ᱜᱤᱧ ᱪᱟᱵᱟᱭᱟ, ᱤᱱᱟᱹᱠᱷᱟᱱ ᱱᱩᱭ ᱰᱤᱥᱯᱞᱮᱥ ᱮᱭᱟᱹᱧ᱾ ᱡᱟᱦᱟᱸ ᱞᱮᱠᱟ ᱱᱩᱠᱩ ᱴᱤᱯᱩ ᱥᱩᱞᱛᱟᱱᱤᱧ ᱢᱮᱱᱮᱫᱼᱟ, ᱟᱨᱮ ᱱᱩᱠᱩ ᱨᱟᱡᱚᱥᱛᱷᱟᱱ ᱨᱮᱱ ᱡᱟᱦᱟᱸ ᱛᱤᱱᱟᱹᱜ ᱜᱮ ᱱᱩᱠᱩ ᱜᱩᱞᱜᱩᱞᱤᱭᱟ ᱢᱮᱱᱟᱜ ᱠᱚᱣᱟ, ᱦᱮᱸ, ᱱᱩᱠᱩ ᱫᱚ ᱨᱟᱱᱟ ᱯᱨᱚᱛᱟᱯ ᱨᱮᱱ ᱤᱭᱟᱹ ᱠᱟᱱᱟ ᱠᱚ, ᱵᱚᱝᱥᱚᱡᱽ ᱠᱟᱱᱟ ᱠᱚ᱾ ᱛᱚ ᱨᱟᱱᱟ ᱯᱨᱚᱛᱟᱯᱟᱜ ᱵᱚᱝᱥᱚᱡᱽ ᱞᱮᱠᱟ ᱟᱹᱫᱤᱵᱟᱹᱥᱤ ᱠᱮ ᱱᱚᱰᱮ ᱠᱷᱚᱱ ᱪᱟᱵᱟ ᱞᱟᱹᱜᱤᱫ ᱛᱮ ᱛᱮᱦᱮᱧ ᱱᱚᱣᱟ ᱟᱭᱰᱤᱭᱳᱞᱚᱡᱤ ᱫᱚ ᱡᱟᱦᱟᱸ ᱛᱤᱱᱟᱹᱜ ᱜᱮ ᱯᱚᱞᱤᱴᱤᱠᱟᱞ ᱯᱟᱨᱴᱤ ᱢᱮᱱᱟᱜ ᱠᱚᱣᱟ, ᱱᱩᱠᱩ ᱯᱚᱞᱤᱴᱤᱠᱟᱞ ᱯᱟᱨᱴᱤ ᱫᱚ ᱢᱟᱱᱩᱣᱟᱫ ᱢᱟᱱᱩᱥᱢᱨᱤᱛᱤ ᱛᱮ ᱪᱟᱞᱟᱜ ᱠᱟᱱᱟ᱾ ᱟᱫᱚ ᱟᱹᱞᱤᱧ ᱚᱱᱟ ᱛᱮᱞᱤᱧ ᱢᱮᱱᱟ, ᱱᱚᱜᱼᱚᱭ ᱡᱮ ᱛᱮᱦᱮᱧ ᱱᱚᱣᱟ ᱨᱮᱱᱟᱜ ᱵᱤᱠᱚᱞᱯ ᱫᱚ ᱢᱤᱫᱴᱤᱡ ᱜᱮ ᱢᱮᱱᱟᱜᱼᱟ, ᱡᱟᱜᱽᱣᱟᱨ᱾ ᱮᱠᱟᱞ᱾ ᱡᱟᱦᱟᱸ ᱛᱤᱥ ᱮᱣᱟᱨᱱᱮᱥ ᱦᱮᱡ ᱮᱱᱟ, ᱡᱟᱦᱟᱸ ᱛᱤᱥ ᱮᱣᱟᱨᱱᱮᱥ ᱦᱮᱡ ᱮᱱᱟ, ᱱᱩᱠᱩ ᱱᱮᱛᱟ ᱫᱚ ᱚᱱᱮᱧ ᱞᱟᱹᱭ ᱵᱤᱱ ᱠᱟᱱᱟ, ᱩᱴ ᱢᱮᱱ ᱞᱮᱠᱷᱟᱱ ᱩᱴ, ᱵᱚᱥ ᱢᱮᱱ ᱞᱮᱠᱷᱟᱱ ᱵᱚᱥ ᱠᱚᱣᱟᱞᱤᱧ᱾ ᱪᱮᱫᱟᱜ ᱥᱮ ᱞᱮᱠᱤᱱ ᱚᱱᱟ ᱞᱟᱹᱜᱤᱫ ᱛᱮ ᱢᱤᱫ ᱫᱷᱟᱣ ᱢᱮᱱᱮᱫ ᱞᱮᱠᱟ ᱵᱮᱠᱯᱷᱩᱴ ᱨᱮ ᱟᱵᱚᱨᱮᱱ ᱚᱞ ᱯᱟᱲᱦᱟᱣ ᱦᱚᱲ ᱦᱚᱸ, ᱟᱵᱚᱨᱮᱱ ᱚᱞ ᱯᱟᱲᱦᱟᱣ ᱦᱚᱲ, ᱪᱟᱹᱠᱨᱤ ᱵᱟᱹᱠᱨᱤ ᱦᱚᱲ ᱦᱚᱸ, ᱡᱮᱢᱚᱱ ᱟᱞᱮ ᱵᱤᱱ ᱜᱚᱲᱚ ᱛᱮᱞᱮ ᱠᱟᱹᱢᱤᱭᱮᱫᱟ ᱱᱤᱡᱮᱨᱟᱜ ᱠᱷᱚᱨᱪᱟ ᱛᱮ, ᱟᱞᱮ ᱚᱱᱠᱟᱱᱟᱜ ᱠᱟᱞᱮᱠᱥᱚᱱ ᱢᱟ ᱵᱟᱹᱱᱩᱜ ᱟᱱᱟᱝ ᱥᱚᱢᱟᱡᱽ ᱨᱮ, ᱟᱵᱚᱣᱟᱜ ᱡᱟᱦᱟᱸ ᱯᱷᱟᱱᱰ ᱦᱚᱸ ᱵᱟᱹᱱᱩᱜ ᱟᱱᱟᱝ᱾ ᱟᱹᱞᱤᱧ ᱱᱤᱛᱚᱜ ᱯᱷᱟᱱᱰ ᱨᱮᱱᱟᱜ, ᱟᱞᱮ ᱱᱤᱛᱚᱜ ᱯᱷᱟᱱᱰ ᱡᱮᱱᱟᱨᱮᱴ ᱨᱮᱱᱟᱜ ᱞᱮ ᱠᱟᱹᱢᱤᱭᱮᱫᱟ, ᱢᱟᱱᱮ ᱤᱱᱰᱤᱭᱟ ᱞᱮᱵᱮᱞ ᱨᱮ, ᱛᱟᱠᱤ ᱟᱹᱞᱤᱧ ᱞᱤᱧ ᱠᱟᱹᱢᱤ ᱫᱟᱲᱮᱭᱟᱜ ᱢᱟ ᱥᱚᱢᱟᱡᱽ ᱨᱮ ᱱᱚᱝᱠᱟᱱᱟᱜ ᱛᱮᱦᱮᱧ ᱡᱟᱜᱽᱣᱟᱨ ᱞᱮᱠᱟᱱ ᱠᱟᱹᱢᱤ, ᱪᱟᱦᱮ ᱡᱟᱦᱟᱱᱟᱜ ᱜᱮ ᱰᱤᱥᱯᱞᱮᱥᱢᱮᱱᱴ, ᱦᱟᱥᱟ ᱟᱠᱚᱴ ᱨᱮᱱᱟᱜ ᱠᱟᱹᱢᱤ ᱨᱮᱞᱤᱧ ᱠᱟᱹᱢᱤᱭᱮᱫᱼᱟ᱾ ᱛᱚ ᱱᱚᱣᱟ ᱡᱟᱵ ᱛᱟᱠ ᱟᱹᱵᱤᱱ ᱯᱷᱟᱭᱱᱟᱱᱥᱤᱭᱟᱞᱤ ᱵᱟᱹᱵᱤᱱ ᱥᱴᱨᱚᱝᱟ, ᱛᱮᱦᱮᱧ ᱯᱟᱧᱡᱟᱵᱤ ᱠᱚ ᱛᱮᱦᱮᱧ 9 ᱢᱟᱹᱦᱱᱟᱹ ᱠᱚ ᱟᱱᱫᱳᱞᱚᱱ ᱠᱮᱜᱼᱟ, 700ᱴᱤ ᱦᱚᱲ ᱠᱚ ᱜᱚᱡ ᱮᱱᱟ, ᱩᱱᱠᱩ ᱢᱟ ᱤᱱᱥᱩᱨᱮᱱᱥ ᱛᱟᱦᱮᱸ ᱠᱟᱱ ᱵᱟᱭ ᱛᱟᱦᱮᱸ ᱠᱟᱱ ᱥᱚᱢᱟᱡᱽ ᱠᱷᱚᱱ ᱠᱚ ᱮᱢ ᱟᱠᱟᱣᱟᱫ ᱠᱚᱣᱟ, ᱛᱚᱵᱮ ᱛᱚ ᱩᱱᱤ ᱛᱮᱦᱮᱧ ᱮᱠᱟᱞ, ᱟᱢ ᱢᱤᱫᱴᱟᱝ ᱟᱹᱰᱤ ᱞᱟᱹᱠᱛᱤᱭᱟᱱᱟᱜ ᱠᱟᱛᱷᱟᱢ ᱞᱟᱹᱭ ᱥᱚᱫᱚᱨ ᱠᱮᱜᱼᱟ᱾ ᱤᱧ ᱟᱨ ᱠᱤᱪᱷᱤ ᱜᱟᱱ ᱚᱠᱛᱚ ᱢᱮᱱᱟᱜᱼᱟ, ᱠᱨᱤᱥᱱᱟ ᱦᱟᱸᱥᱫᱟ ᱜᱚᱢᱠᱮ, ᱠᱟᱹᱡ ᱛᱟᱞᱟᱝ ᱱᱚᱰᱮ ᱥᱮ ᱨᱟᱢᱫᱮᱵ ᱜᱚᱢᱠᱮ ᱢᱮᱱᱟᱭᱟ, ᱩᱱᱤ ᱦᱚᱸ ᱠᱟᱹᱡ ᱛᱟᱞᱟᱝ ᱱᱚᱣᱟ ᱤᱫᱤ ᱠᱟᱛᱮᱱ ᱜᱮ ᱟᱡᱟᱜ ᱡᱟᱦᱟᱸ ᱩᱭᱦᱟᱹᱨ ᱢᱮᱱᱟᱜ ᱟᱠᱟᱫ, ᱚᱱᱟ ᱞᱟᱹᱭ ᱞᱟᱹᱠᱛᱤᱜ ᱠᱟᱱᱟ᱾ ᱪᱤᱨᱜᱟᱹᱞ ᱟᱹᱰᱤ ᱜᱟᱱ ᱞᱟᱹᱠᱛᱤ, ᱠᱨᱤᱥᱱᱟ ᱦᱟᱸᱥᱫᱟ ᱜᱚᱢᱠᱮ ᱞᱟᱹᱭ ᱥᱚᱫᱚᱨᱮᱫ ᱛᱟᱦᱮᱱᱮ, ᱥᱭᱟᱢᱫᱮᱵ ᱜᱚᱢᱠᱮ, ᱟᱨ ᱚᱱᱟ ᱥᱟᱶᱛᱮ ᱡᱟᱦᱟᱸ ᱛᱤᱱᱟᱹᱜ ᱡᱩᱣᱟᱹᱱ ᱢᱮᱱᱟᱜ ᱠᱚᱣᱟ, ᱩᱱᱠᱩ ᱜᱮ ᱱᱤᱛᱚᱜ ᱟᱜᱟᱢ ᱰᱟᱦᱟᱨ ᱠᱚ ᱴᱷᱟᱹᱣᱠᱟᱹ ᱫᱟᱲᱮᱭᱟᱜᱼᱟ᱾ ᱟᱢ ᱪᱮᱫ ᱞᱮᱠᱟᱢ ᱩᱭᱦᱟᱹᱨᱮᱜᱼᱟ ᱱᱚᱣᱟ ᱤᱫᱤ ᱠᱟᱛᱮᱱ, ᱟᱨ ᱚᱱᱟ ᱥᱟᱶ ᱥᱟᱶᱛᱮ ᱱᱤᱛᱚᱜ ᱪᱮᱫ ᱞᱮᱠᱟ ᱦᱤᱥᱟᱹᱵ ᱛᱮ ᱠᱟᱹᱢᱤ ᱦᱚᱨᱟ ᱞᱟᱹᱠᱛᱤ ᱠᱟᱱᱟ, ᱦᱚᱲ ᱠᱚ ᱪᱤᱨᱜᱟᱹᱞ ᱠᱚᱣᱟ ᱟᱨ ᱚᱱᱟ ᱥᱟᱶ ᱥᱟᱶᱛᱮ ᱥᱚᱨᱠᱟᱨ ᱦᱚᱸ ᱪᱤᱨᱜᱟᱹᱞᱮᱭᱟ? ᱮᱠᱫᱚᱢ ᱱᱚᱣᱟ ᱚᱠᱟ ᱠᱨᱤᱥᱱᱟ ᱜᱚᱢᱠᱮ ᱛᱟᱹᱠᱤᱱ ᱚᱠᱟ ᱠᱟᱛᱷᱟ ᱠᱤᱱ ᱞᱟᱹᱭ ᱦᱚᱪᱚ ᱠᱮᱫ, ᱱᱚᱣᱟ ᱨᱮᱫᱚ ᱟᱹᱞᱤᱧ ᱫᱚ ᱯᱩᱨᱟᱹ ᱢᱚᱱᱮ ᱠᱚ 100 ᱠᱷᱚᱱᱟᱜ ᱫᱚ 100 ᱱᱚᱣᱟ 0 ᱯᱚᱭᱮᱱᱴ ᱦᱚᱸ ᱵᱟᱹᱞᱤᱧ ᱠᱟᱴᱟᱣᱟ᱾ ᱮᱠᱫᱚᱢ ᱯᱷᱮᱠᱴ ᱠᱟᱛᱷᱟ ᱠᱟᱱᱟ ᱟᱨ ᱚᱱᱟᱜᱮ ᱦᱩᱭᱩᱜᱼᱟ᱾ ᱟᱨ ᱛᱮᱦᱮᱧ ᱥᱚᱢᱚᱭ ᱚᱱᱠᱟᱱᱟᱜ ᱦᱤᱡᱩᱜ ᱠᱟᱱᱟ ᱜᱚᱢᱠᱮ, ᱚᱠᱟ ᱞᱮᱠᱟ ᱛᱮᱦᱮᱧ ᱚᱠᱟ ᱱᱩᱠᱩ ᱱᱮᱛᱟ, ᱚᱠᱟ ᱠᱚᱫᱚ ᱛᱮᱦᱮᱧ ᱫᱚ ᱱᱩᱠᱩ ᱫᱮᱠᱚ, ᱛᱮᱦᱮᱧ ᱟᱵᱚᱣᱟᱜ ᱚᱱᱟ ᱮᱱᱟᱱ ᱠᱷᱚᱱ ᱞᱤᱧ ᱢᱮᱱᱫᱟ, ᱟᱵᱚᱣᱟᱜ ᱥᱚᱢᱟᱡᱽ ᱟᱨ ᱟᱵᱚᱣᱟᱜ ᱱᱚᱰᱮ ᱦᱚᱠ ᱟᱨ ᱚᱫᱷᱤᱠᱟᱨ ᱵᱟᱝ ᱧᱟᱢ ᱨᱮᱱᱟᱜ ᱠᱟᱨᱚᱱ ᱫᱚ ᱠᱟᱱᱟ ᱱᱩᱠᱩ ᱱᱮᱛᱟ᱾ ᱟᱨ ᱛᱮᱦᱮᱧ ᱡᱚᱵ ᱛᱚᱠ ᱩᱱᱠᱩ ᱵᱟᱵᱚᱱ ᱴᱟᱭᱤᱴ ᱠᱚᱣᱟ, ᱚᱠᱟ ᱜᱚᱢᱠᱮ ᱛᱟᱹᱠᱤᱱ ᱢᱮᱱ ᱠᱮᱫᱟ, ᱛᱤᱨᱮ ᱟᱵᱚᱣᱟᱜ ᱥᱟᱢᱟᱡᱤᱠ ᱦᱩᱫᱤᱥ ᱟᱨ ᱟᱛᱳ ᱨᱮ ᱚᱠᱟ ᱚᱱᱟ ᱢᱟᱱᱮ ᱡᱟᱜᱽᱨᱩᱠᱛᱟ ᱵᱟᱝ ᱤᱭᱟᱹᱜᱼᱟ᱾ ᱟᱨ ᱱᱤᱛᱚᱜ ᱠᱟᱹᱨᱤ ᱜᱟᱱ ᱟᱹᱞᱤᱧ ᱦᱚᱸ ᱮᱨᱤᱭᱟ ᱨᱮᱞᱤᱧ ᱠᱟᱹᱢᱤ ᱠᱟᱱᱟ, ᱟᱨ ᱪᱷᱚᱴᱤ ᱡᱮᱞᱟ ᱨᱮ ᱤᱭᱟᱹ ᱟᱥᱯᱟᱥ ᱨᱮᱞᱤᱧ ᱤᱭᱟᱹ ᱠᱟᱱᱟ, ᱫᱟᱬᱟᱱ ᱠᱟᱱᱟ, ᱢᱟᱱᱮ ᱯᱟᱵᱽᱞᱤᱠ ᱨᱮᱦᱚᱸ ᱟᱛᱳ ᱰᱤᱦᱟᱹᱛ ᱨᱮᱦᱚᱸ ᱱᱤᱛᱚᱜ ᱟᱹᱰᱤ ᱜᱟᱱ ᱡᱟᱜᱽᱨᱩᱠᱛᱟ, ᱡᱟᱜᱽᱨᱩᱠ ᱦᱩᱭ ᱠᱟᱱᱟ ᱦᱚᱲ ᱨᱮ᱾ ᱟᱨ ᱩᱱᱠᱩ ᱴᱟᱭᱤᱴ ᱠᱚ ᱞᱟᱹᱜᱤᱫ ᱫᱚ ᱱᱤᱭᱟᱹ ᱠᱟᱱᱟ, ᱫᱮᱠᱷᱚ, ᱟᱹᱞᱤᱧ ᱫᱚᱞᱤᱧ ᱢᱮᱱᱟ, ᱡᱟᱦᱟᱸᱭ ᱦᱚᱲ ᱡᱩᱫᱤᱢ ᱵᱷᱳᱴ ᱮᱢ ᱮᱢ ᱫᱟᱲᱮᱭᱟᱭ ᱠᱟᱱ ᱠᱷᱟᱱ, ᱩᱱᱤ ᱴᱷᱮᱱ ᱠᱟᱛᱷᱟ ᱫᱚᱦᱚᱭ ᱨᱮᱱᱟᱜ ᱦᱚᱸ ᱟᱢ ᱫᱟᱲᱮ ᱫᱚᱦᱚᱭ ᱛᱟᱢ᱾ ᱮᱠᱟᱞ᱾ ᱛᱮᱦᱮᱧ ᱫᱚ ᱟᱵᱚ ᱫᱚ ᱪᱮᱫ ᱢᱮᱱᱟᱜ ᱛᱟᱵᱚᱱᱟ? ᱵᱷᱳᱴ ᱫᱚᱵᱚᱱ ᱮᱢ ᱫᱟᱲᱮᱭᱟᱜ ᱠᱟᱱᱟ᱾ ᱟᱵᱚ ᱵᱚᱱ ᱠᱟᱛᱷᱟ ᱢᱤᱫᱴᱮᱱ ᱥᱟᱱᱛᱟᱲ ᱯᱟᱨᱜᱟᱱᱟ ᱚᱠᱟ ᱢᱤᱫᱴᱮᱱ ᱢᱮᱱᱴᱟᱞᱤᱴᱤ ᱢᱮᱱᱟᱜᱼᱟ, ᱡᱮ ᱟᱜᱼᱥᱟᱨ ᱫᱚ ᱚᱠᱚᱭᱟᱜ? ᱟᱵᱚᱣᱟᱜ᱾ ᱟᱜᱼᱥᱟᱨ ᱮᱠᱫᱚᱢ ᱯᱷᱮᱠᱴ ᱠᱟᱛᱷᱟ ᱠᱟᱱᱟ, ᱟᱵᱚᱣᱟᱜ ᱠᱟᱱᱟ᱾ ᱞᱮᱠᱤᱱ ᱚᱱᱟ ᱫᱚ ᱢᱤᱫᱴᱮᱱ ᱦᱚᱠ ᱤᱭᱟᱹ ᱨᱮᱱᱟᱜ, ᱚᱱᱟ ᱢᱤᱫᱴᱮᱱ ᱯᱟᱨᱚᱢᱯᱟᱨᱤᱠ ᱠᱟᱱ ᱛᱟᱵᱚᱱᱟ, ᱚᱱᱟ ᱢᱤᱫᱴᱮᱱ ᱥᱟᱝᱥᱠᱨᱤᱛᱤᱠ ᱨᱮᱱᱟᱜ ᱪᱤᱡᱽ ᱠᱟᱱᱟ, ᱢᱤᱫᱴᱮᱱ ᱨᱟᱡᱽᱱᱤᱛᱤᱠ ᱨᱮᱱᱟᱜ ᱤᱭᱟᱹ ᱫᱚ ᱵᱟᱝ ᱠᱟᱱᱟ, ᱵᱩᱡᱷᱟᱹᱣ? ᱮᱠᱟᱞ᱾ ᱞᱮᱠᱤᱱ ᱚᱱᱟ ᱥᱮᱱᱴᱤᱢᱮᱱᱴᱟᱞ ᱛᱟᱦᱮᱸ ᱠᱟᱱᱟ, ᱞᱮᱠᱤᱱ ᱱᱤᱛᱚᱜ ᱚᱱᱟ ᱠᱷᱚᱱ ᱤᱭᱟᱹᱣ ᱠᱟᱱᱟ᱾ ᱟᱨ ᱚᱱᱟ ᱠᱟᱛᱷᱟ ᱜᱮ ᱱᱤᱛᱚᱜ ᱟᱛᱳ ᱨᱮ ᱚᱠᱟ ᱡᱮᱮᱢᱮᱢ ᱚᱠᱟ ᱦᱩᱫᱤᱥ ᱵᱤᱪᱟᱹᱨ ᱛᱟᱦᱮᱸ ᱠᱟᱱᱟ, ᱟᱵᱮᱱ ᱵᱮᱱ ᱧᱮᱞ ᱠᱮᱭᱟ, ᱱᱤᱛᱚᱜ ᱚᱠᱟ ᱞᱟᱦᱟ ᱨᱮᱥᱤᱭᱳ ᱛᱟᱦᱮᱸ ᱠᱟᱱ ᱛᱟᱭᱟ ᱵᱷᱳᱴ ᱵᱮᱝᱠ ᱨᱮᱭᱟᱜ, ᱟᱵᱮᱱ ᱦᱩᱫᱤᱥ ᱵᱮᱱ ᱦᱟᱸᱜ ᱜᱚᱢᱠᱮ, ᱛᱮᱦᱮᱧ ᱠᱷᱚᱱᱟᱜ ᱟᱵᱮᱱ 5-10 ᱵᱚᱪᱷᱚᱨ ᱨᱮᱱᱟᱜ ᱨᱮᱥᱤᱭᱳ ᱚᱠᱟ ᱵᱮᱱ ᱧᱮᱞ ᱞᱮᱫ ᱛᱟᱭᱟ, ᱡᱤᱛ ᱨᱮᱭᱟᱜ, ᱫᱩᱢᱠᱟᱹ ᱨᱮᱱᱟᱜ ᱜᱮ ᱦᱟᱛᱟᱣ ᱵᱮᱱ ᱩᱫᱟᱦᱚᱨᱚᱱ, ᱚᱱᱟ ᱠᱚᱢ ᱟᱠᱟᱱᱟ, ᱚᱱᱟ ᱡᱟᱦᱟᱸ ᱠᱟᱨᱤᱵᱚᱱ 50,000, 60,000᱾ ᱮᱠᱟᱞ, ᱮᱠᱟᱞ, ᱱᱚᱣᱟ ᱠᱟᱛᱷᱟᱧ ᱵᱩᱡᱷᱟᱹᱣ ᱫᱟᱲᱮᱭᱟᱜ ᱠᱟᱱᱟ᱾ ᱦᱮᱸ᱾ ᱚᱠᱛᱚ ᱦᱚᱸ ᱱᱤᱱᱟᱹᱜ ᱜᱮ ᱫᱟᱣ ᱮ ᱤᱢᱟᱹᱧ ᱠᱟᱱᱟ᱾ ᱵᱟᱱᱟ ᱦᱚᱲ ᱥᱟᱞᱟᱜ ᱜᱟᱞᱢᱟᱨᱟᱣ ᱠᱟᱛᱮ ᱟᱹᱰᱤ ᱱᱟᱯᱟᱭᱤᱧ ᱵᱩᱡᱷᱟᱹᱣ ᱠᱮᱜᱼᱟ, ᱠᱨᱤᱥᱱᱟ ᱦᱟᱸᱥᱫᱟ ᱜᱚᱢᱠᱮ, ᱥᱭᱟᱢᱫᱮᱵ ᱦᱮᱢᱵᱨᱚᱢ ᱜᱚᱢᱠᱮ᱾ ᱟᱨ ᱪᱮᱫᱟᱜ ᱥᱮ ᱚᱠᱛᱚ ᱩᱱᱟᱹᱜ ᱵᱟᱹᱱᱩᱜᱼᱟ, ᱵᱟᱹᱧ ᱮᱢ ᱫᱟᱲᱮᱭᱟᱵᱤᱱᱟ ᱟᱨ ᱡᱟᱹᱥᱛᱤ ᱚᱠᱛᱚ᱾ ᱛᱟᱭᱚᱢ ᱵᱤᱫᱟᱹᱞ ᱛᱮ ᱮᱠᱟᱞ ᱜᱮ ᱜᱟᱯᱟᱞᱢᱟᱨᱟᱣ ᱛᱚᱸᱜᱮ ᱛᱟᱦᱮᱱᱟ, ᱢᱮᱱᱠᱷᱟᱱ ᱟᱹᱵᱤᱱᱟᱜ ᱞᱟᱹᱠᱛᱤᱭᱟᱱᱟᱜ ᱟᱨ ᱩᱱᱟᱹᱜ ᱫᱟᱢᱟᱱᱟᱜ ᱠᱟᱛᱷᱟ ᱮᱠᱟᱞ ᱜᱮ ᱦᱚᱲ ᱠᱚᱣᱟᱜ ᱞᱩᱛᱩᱨ ᱨᱮ ᱛᱟᱨᱠᱚᱜ ᱜᱮᱭᱟ ᱯᱟᱞᱮᱱ᱾ ᱟᱨ ᱱᱚᱣᱟ ᱤᱫᱤ ᱠᱟᱛᱮ ᱡᱩᱫᱤ ᱧᱮᱞ ᱦᱩᱭᱩᱜ ᱠᱷᱟᱱ ᱫᱚ, ᱢᱤᱫ ᱦᱤᱥᱟᱹᱵ ᱛᱮ ᱡᱟᱦᱟᱸ ᱢᱤᱢᱤᱫ ᱫᱷᱟᱣ ᱠᱚ ᱢᱮᱱᱟ ᱥᱳᱥᱤᱭᱟᱞ ᱨᱤᱯᱷᱚᱨᱢ ᱠᱚ ᱢᱮᱱᱟ, ᱟᱨ ᱵᱟᱝᱠᱷᱟᱱ ᱫᱚ ᱢᱤᱢᱤᱫ ᱫᱷᱟᱣ ᱠᱚ ᱢᱮᱱᱟ ᱠᱚ ᱮᱣᱟᱨᱱᱮᱥ ᱡᱟᱦᱟᱸ ᱢᱮᱱᱟᱜᱼᱟ, ᱚᱱᱟ ᱢᱤᱫ ᱫᱤᱱ ᱵᱟᱝ ᱢᱤᱫ ᱫᱤᱱ ᱥᱮᱴᱮᱨᱚᱜ ᱜᱮᱭᱟ ᱢᱮᱱᱛᱮ ᱟᱹᱵᱤᱱᱟᱜ ᱡᱟᱦᱟᱸ ᱟᱥ ᱢᱮᱱᱟᱜᱼᱟ, ᱟᱨ ᱨᱟᱡᱽᱟᱹᱨᱤ ᱤᱫᱤ ᱠᱟᱛᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱟᱠᱚᱣᱟᱜ ᱦᱚᱠ ᱟᱹᱭᱫᱟᱹᱨ ᱟᱠᱚ ᱴᱷᱮᱱ ᱠᱷᱚᱱ ᱵᱟᱝ ᱥᱟᱺᱜᱤᱧᱚᱜᱼᱟ ᱢᱮᱱᱛᱮ ᱟᱥ ᱛᱟᱦᱮᱱ ᱠᱟᱱᱟ᱾ ᱟᱭᱢᱟ ᱥᱟᱨᱦᱟᱣ ᱠᱨᱤᱥᱱᱟ ᱜᱚᱢᱠᱮ, ᱟᱭᱢᱟ ᱥᱟᱨᱦᱟᱣ ᱥᱭᱟᱢᱫᱮᱵ ᱜᱚᱢᱠᱮ᱾ ᱡᱚᱦᱟᱨ᱾ ᱟᱨ ᱱᱚᱣᱟ ᱡᱟᱦᱟᱸ ᱠᱟᱛᱷᱟ ᱠᱤᱱ ᱞᱟᱹᱭ ᱥᱚᱫᱚᱨᱮᱫ ᱛᱟᱦᱮᱱ ᱠᱤᱱ ᱵᱟᱱᱟ ᱦᱚᱲ, ᱵᱟᱱᱟᱨ ᱥᱳᱥᱤᱭᱟᱞ ᱮᱠᱴᱤᱵᱷᱤᱥᱴ, ᱚᱱᱟ ᱥᱟᱶᱛᱮ ᱠᱨᱤᱥᱱᱟ ᱦᱟᱸᱥᱫᱟ ᱜᱚᱢᱠᱮ ᱢᱟ ᱯᱚᱞᱤᱴᱤᱠᱟᱞ ᱮᱱᱟᱞᱤᱥᱴ, ᱚᱱᱟ ᱥᱟᱶ ᱥᱟᱶᱛᱮ ᱥᱳᱥᱤᱭᱟᱞ ᱮᱠᱴᱤᱵᱷᱤᱥᱴ᱾ ᱢᱤᱫᱴᱟᱝ ᱢᱟᱨᱟᱝ ᱠᱟᱛᱷᱟ ᱱᱚᱰᱮ ᱢᱮᱱᱟᱜᱼᱟ, ᱢᱟᱨᱟᱝ ᱪᱤᱱᱛᱟᱹ ᱨᱮᱱᱟᱜ ᱠᱟᱛᱷᱟ ᱢᱮᱱᱟᱜᱼᱟ᱾ ᱡᱩᱣᱟᱹᱱ ᱠᱚ ᱱᱤᱛᱚᱜ ᱵᱷᱳᱨ ᱛᱮ ᱟᱠᱚᱣᱟᱜ ᱨᱳᱞ ᱡᱟᱦᱟᱸ ᱢᱮᱱᱟᱜᱼᱟ, ᱚᱱᱟ ᱠᱚ ᱟᱠᱚ ᱠᱚ ᱱᱤᱛᱚᱜ ᱠᱚ ᱴᱷᱟᱹᱣᱠᱟᱹᱭ ᱢᱟ ᱠᱚ, ᱪᱮᱫ ᱠᱚ ᱪᱤᱠᱟᱹᱭᱟ ᱟᱠᱚ ᱪᱮᱛᱟᱱ ᱨᱮ ᱟᱹᱰᱤ ᱠᱤᱪᱷᱩ ᱜᱟᱱ ᱡᱷᱟᱲᱠᱷᱚᱸᱰ ᱨᱮᱱᱟᱜ, ᱟᱨ ᱢᱮᱱ ᱫᱟᱲᱮᱭᱟᱜᱼᱟ ᱵᱚᱱ ᱡᱟᱦᱟᱸ ᱛᱤᱱᱟᱹᱜ ᱜᱮ ᱥᱚᱢᱟᱡᱽ ᱨᱮᱱᱟᱜ, ᱢᱮᱱᱫᱚ ᱡᱟᱦᱟᱸ ᱛᱤᱱᱟᱹᱜ ᱟᱹᱫᱤᱵᱟᱹᱥᱤ ᱥᱚᱢᱟᱡᱽ ᱨᱮᱱᱟᱜ ᱢᱮᱱᱟᱜᱼᱟ, ᱩᱱᱠᱩ ᱠᱚ ᱟᱹᱜᱩᱣᱟᱹᱱ ᱫᱟᱭᱵᱷᱟᱨ ᱦᱟᱛᱟᱣ ᱦᱩᱭ ᱟᱠᱚᱣᱟ, ᱞᱟᱦᱟ ᱥᱮᱱ ᱥᱮᱱ ᱦᱩᱭ ᱟᱠᱚᱣᱟ, ᱟᱠᱚ ᱵᱩᱡᱷᱟᱹᱣ ᱞᱟᱹᱠᱛᱤ ᱠᱟᱱᱟ᱾ ᱟᱨ ᱟᱠᱚ ᱜᱮ ᱚᱱᱟ ᱜᱚᱜ ᱵᱷᱟᱹᱨᱭᱟᱹ ᱠᱟᱛᱮᱱ ᱥᱚᱢᱟᱡᱽ ᱞᱟᱦᱟ ᱤᱫᱤ ᱞᱟᱹᱠᱛᱤᱜ ᱠᱟᱱᱟ, ᱡᱟᱛᱮ ᱩᱛᱱᱟᱹᱣ ᱦᱩᱭᱩᱜᱼᱟ ᱥᱟᱱᱟᱢ ᱦᱚᱲᱟᱜ᱾ ᱟᱨ ᱱᱚᱣᱟ ᱤᱫᱤ ᱠᱟᱛᱮᱱ ᱫᱷᱤᱱᱟᱹᱝ ᱵᱤᱫᱟᱹᱞ ᱛᱮ ᱯᱟᱞᱮᱱ ᱢᱟᱨᱟᱝ ᱮᱴᱠᱮᱴᱚᱬᱮ ᱥᱤᱨᱡᱟᱹᱜ ᱢᱟᱲᱟᱝ ᱨᱮ ᱱᱚᱣᱟ ᱴᱮᱠᱟᱣ ᱫᱟᱨᱟᱢ ᱜᱟᱱᱚᱜᱼᱟ᱾ ᱱᱤᱛᱚᱜ ᱛᱷᱩᱠᱟᱹᱢ ᱤᱧ ᱫᱚᱨᱵᱟᱨ, ᱧᱮᱞ ᱞᱮᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾